ᱡᱟᱦᱟᱱᱟᱜ ᱜᱮᱯᱮ ᱮᱰᱤᱴ, ᱯᱳᱭᱞᱳ ᱦᱚᱸ ᱚᱸᱰᱮ ᱥᱟᱨᱪ ᱨᱮ ᱦᱮᱡ ᱠᱟᱛᱮ ᱚᱱᱟ ᱵᱟᱨᱮᱛᱮ ᱟᱯᱮ ᱮᱰᱤᱴ, ᱢᱟᱱᱮ ᱥᱟᱨᱪ ᱦᱩᱭᱩᱜ ᱛᱟᱯᱮᱭᱟ᱾ ᱡᱮᱢᱚᱱ ᱟᱵᱚ ᱡᱩᱫᱤ ᱯᱷᱮᱥᱵᱩᱠ ᱞᱟᱹᱜᱤᱫ ᱵᱷᱤᱰᱤᱭᱳ ᱵᱚᱱ ᱵᱮᱱᱟᱣᱟ, ᱛᱟᱦᱚᱞᱮ ᱱᱚᱰᱮ ᱦᱮᱡ ᱠᱟᱛᱮ ᱯᱷᱮᱥᱵᱩᱠ ᱵᱷᱤᱰᱤᱭᱳ ᱵᱚᱱ ᱥᱟᱨᱪ ᱞᱮᱱᱠᱷᱟᱱ ᱜᱮ ᱯᱷᱮᱥᱵᱩᱠ ᱵᱷᱤᱰᱤᱭᱳ ᱨᱮᱱᱟᱜ ᱡᱟᱦᱟᱸ ᱯᱷᱚᱨᱢᱮᱴ ᱠᱟᱱᱟ, ᱚᱱᱟ ᱯᱷᱚᱨᱢᱮᱴ ᱦᱮᱡ ᱟᱵᱚᱱᱟ᱾ ᱱᱚᱜᱼᱚᱭ ᱧᱮᱞ ᱯᱮ, ᱦᱮᱡ ᱮᱱᱟ, ᱦᱮᱸ ᱥᱮ᱾ ᱚᱞᱨᱮᱰᱤ ᱡᱟᱦᱟᱸ ᱵᱟᱭ ᱰᱤᱯᱷᱚᱞᱴ ᱵᱷᱤᱰᱤᱭᱳ ᱠᱚ ᱢᱮᱱᱟᱜᱼᱟ, ᱚᱱᱟ ᱠᱚᱫᱚ ᱟᱵᱚ ᱫᱚ ᱵᱟᱵᱚᱱ ᱤᱭᱩᱡᱟ, ᱟᱵᱚ ᱫᱚ ᱱᱟᱣᱟ ᱛᱮᱵᱚᱱ ᱵᱮᱱᱟᱣᱟ᱾ ᱠᱨᱤᱭᱮᱴ ᱟ ᱵᱞᱮᱝᱠ, ᱱᱚᱜᱼᱚᱭ ᱢᱤᱫᱴᱟᱝ ᱦᱮᱡ ᱮᱱᱟ᱾ ᱱᱚᱣᱟ ᱫᱚ ᱦᱩᱭᱩᱜ ᱠᱟᱱᱟ ᱯᱷᱮᱥᱵᱩᱠ ᱯᱷᱚᱨᱢᱮᱴ ᱨᱮᱱᱟᱜ ᱵᱷᱤᱰᱤᱭᱳ ᱠᱟᱱᱟ᱾ ᱟᱫᱚ ᱯᱷᱮᱥᱵᱩᱠ ᱯᱷᱚᱨᱢᱮᱴ ᱨᱮᱱᱟᱜ ᱵᱷᱤᱰᱤᱭᱳ ᱠᱟᱱᱟ, ᱟᱫᱚ ᱢᱤᱫᱴᱟᱝ ᱤᱧ ᱠᱮᱱᱵᱷᱟ ᱨᱮ ᱢᱤᱫᱴᱟᱝ ᱥᱯᱮᱥᱟᱞ ᱤᱭᱟᱹ ᱢᱮᱱᱟᱜᱼᱟ, ᱪᱮᱫ ᱠᱚ ᱞᱟᱹᱭᱟ, ᱥᱯᱮᱥᱟᱞ ᱯᱷᱤᱪᱟᱨᱥ ᱢᱮᱱᱟᱜᱼᱟ, ᱚᱱᱟᱧ ᱩᱫᱩᱜ ᱟᱯᱮ ᱠᱟᱱᱟ, ᱧᱮᱞ ᱯᱮ, ᱦᱮᱸ᱾ ᱥᱟᱯᱳᱡ ᱥᱟᱵ ᱠᱟᱜ ᱯᱮ, ᱦᱚᱸ, ᱱᱚᱣᱟ ᱫᱚ ᱤᱧ ᱦᱩᱭᱩᱜ ᱠᱟᱱᱟ, ᱱᱚᱣᱟ ᱡᱟᱦᱟᱸ ᱯᱷᱚᱨᱢᱮᱴ ᱵᱷᱤᱰᱤᱭᱳᱧ ᱵᱮᱱᱟᱣ ᱠᱟᱫᱟ, ᱱᱚᱣᱟ ᱫᱚ ᱦᱩᱭᱩᱜ ᱠᱟᱱᱟ, ᱱᱚᱣᱟ ᱫᱚ ᱤᱭᱩᱴᱤᱭᱩᱵ ᱯᱷᱚᱨᱢᱮᱴ ᱛᱮ ᱠᱟᱱᱟ, ᱢᱮᱱᱠᱷᱟᱱ ᱱᱚᱣᱟ ᱜᱤᱧ ᱤᱭᱟᱹ ᱠᱮᱫᱟ, ᱯᱷᱮᱥᱵᱩᱠ ᱯᱷᱚᱨᱢᱮᱴ ᱛᱮ ᱦᱩᱭᱱᱟ, ᱦᱮᱸ ᱵᱟᱝ? ᱚᱱᱟ ᱫᱚ ᱯᱷᱮᱥᱵᱩᱠ ᱯᱷᱚᱨᱢᱮᱴ ᱦᱩᱭᱱᱟ, ᱦᱮᱸ ᱥᱮ? ᱟᱫᱚ ᱪᱮᱫ ᱪᱤᱠᱟᱹᱭ ᱦᱩᱭᱩᱜᱼᱟ? ᱟᱫᱚ ᱱᱚᱣᱟ ᱫᱚ ᱯᱷᱮᱥᱵᱩᱠ, ᱱᱚᱣᱟ ᱡᱟᱦᱟᱸ ᱯᱷᱮᱥᱵᱩᱠ ᱯᱷᱚᱨᱢᱮᱴ ᱛᱮ ᱱᱚᱣᱟ ᱵᱷᱤᱰᱤᱭᱳ ᱰᱟᱣᱩᱱᱞᱳᱰ ᱠᱟᱛᱮ ᱱᱚᱣᱟ ᱵᱷᱤᱰᱤᱭᱳ ᱛᱚ ᱱᱚᱣᱟ ᱥᱮᱢ ᱯᱷᱚᱨᱢᱮᱴ ᱨᱮᱱᱟᱜ ᱛᱚ ᱟᱨ ᱤᱭᱩᱴᱤᱭᱩᱵ ᱨᱮᱫᱚ ᱯᱳᱥᱴ ᱵᱟᱝ ᱜᱟᱱᱚᱜᱼᱟ, ᱦᱮᱸ ᱥᱮ ᱵᱟᱝ? ᱚᱱᱟ ᱫᱚ ᱚᱸᱰᱮ ᱫᱚ ᱵᱟᱝ ᱜᱟᱱᱚᱜᱼᱟ᱾ ᱛᱟᱦᱚᱞᱮ ᱪᱮᱫ ᱵᱚᱱ ᱪᱤᱠᱟᱹᱭᱟ? ᱱᱚᱣᱟ ᱦᱩᱭᱩᱜ ᱠᱟᱱᱟ ᱟᱵᱚ ᱤᱭᱩᱴᱤᱭᱩᱵ ᱯᱷᱚᱨᱢᱮᱴ ᱨᱮᱵᱚᱱ ᱟᱹᱜᱩᱭᱟᱵᱚᱱ᱾ ᱟᱫᱚ ᱪᱮᱫ ᱞᱟᱹᱜᱤᱫ ᱵᱚᱱ, ᱪᱮᱫ ᱵᱚᱱ ᱪᱤᱠᱟᱹᱭᱟ? ᱞᱮᱯᱷᱴ ᱠᱚᱨᱱᱟᱨ ᱨᱮ, ᱞᱮᱯᱷᱴ ᱢᱟᱱᱮ ᱪᱮᱛᱟᱱ ᱠᱚᱨᱱᱟᱨ ᱨᱮ ᱧᱮᱞ ᱯᱮ, ᱦᱚᱸᱜᱼᱚᱭ ᱛᱚᱨᱟ ᱨᱤᱥᱟᱭᱤᱡᱽ ᱚᱞ ᱢᱮᱱᱟᱜᱼᱟ, ᱦᱮᱸ ᱥᱮ? ᱟᱯᱮᱭᱟᱜ ᱚᱱᱟ ᱢᱳᱵᱟᱭᱤᱞ ᱨᱮᱦᱚᱸ ᱚᱱᱟ ᱠᱚᱨᱮ ᱢᱮᱱᱟᱜᱼᱟ, ᱚᱱᱟᱧ ᱩᱫᱩᱜ ᱟᱯᱮᱭᱟ᱾ ᱨᱤᱥᱟᱭᱤᱡᱽ ᱚᱞ ᱢᱮᱱᱟᱜᱼᱟ, ᱨᱤᱥᱟᱭᱤᱡᱽ ᱨᱮ ᱠᱞᱤᱠ ᱞᱮᱱᱠᱷᱟᱱ ᱜᱮ ᱚᱴᱳᱢᱮᱴᱤᱠ ᱤᱧ ᱴᱷᱮᱱ ᱫᱚ ᱢᱟᱱᱮ ᱥᱟᱡᱮᱥᱴᱮᱰ ᱯᱮᱭᱟ ᱮᱢᱟᱹᱧ ᱠᱟᱱᱟᱭ, ᱤᱭᱩᱴᱤᱭᱩᱵ ᱛᱷᱟᱢᱵᱱᱮᱞ ᱮ ᱮᱢᱟᱹᱧ ᱠᱟᱱᱟᱭ, ᱯᱷᱮᱥᱵᱩᱠ ᱵᱷᱤᱰᱤᱭᱳ ᱮᱢᱟᱹᱧ ᱠᱟᱱᱟᱭ, ᱤᱱᱥᱴᱟᱜᱨᱟᱢ ᱯᱳᱥᱴ ᱮ ᱮᱢᱟᱹᱧ ᱠᱟᱱᱟᱭ᱾ ᱤᱧ ᱫᱚ ᱱᱚᱣᱟ ᱠᱚ ᱫᱚᱢᱮᱧ ᱤᱭᱩᱡᱽ ᱜᱮᱭᱟ᱾ ᱟᱨ ᱛᱟᱨᱯᱚᱨᱮ ᱠᱟᱥᱴᱚᱢ ᱥᱟᱭᱤᱡᱽ ᱦᱚᱸ ᱢᱮᱱᱟᱜᱼᱟ, ᱟᱢ ᱚᱠᱟ ᱞᱮᱠᱟᱱ ᱥᱟᱭᱤᱡᱽ ᱞᱟᱜᱟᱜ ᱛᱟᱢᱟ ᱱᱚᱰᱮ᱾ ᱟᱫᱚ ᱟᱵᱚᱣᱟᱜ ᱫᱚ ᱞᱟᱜᱟᱜ ᱛᱟᱵᱚᱱᱟ ᱤᱭᱩᱴᱤᱭᱩᱵ ᱵᱷᱤᱰᱤᱭᱳ, ᱦᱮᱸ ᱥᱮ ᱵᱟᱝ? ᱤᱭᱩᱴᱤᱭᱩᱵ ᱵᱷᱤᱰᱤᱭᱳ ᱟᱫᱚᱧ ᱚᱞ ᱠᱤᱫᱟᱹᱧ ᱱᱚᱰᱮ, ᱤᱭᱩᱴᱤᱭᱩᱵ ᱵᱷᱤᱰᱤᱭᱳ ᱯᱷᱚᱨᱢᱮᱴ ᱤᱧ ᱚᱞ ᱠᱮᱫᱟ᱾ ᱤᱭᱩᱴᱤᱭᱩᱵ ᱵᱷᱤᱰᱤᱭᱳ ᱯᱷᱚᱨᱢᱮᱴ ᱚᱞ ᱠᱟᱛᱮ ᱟᱫᱚ ᱦᱚᱸᱜᱼᱚᱭ ᱛᱚᱨᱟ ᱦᱮᱡ ᱮᱱᱟ, ᱧᱮᱞ ᱠᱮᱫᱟ ᱯᱮ? ᱤᱭᱩᱴᱤᱭᱩᱵ ᱯᱷᱚᱨᱢᱮᱴ ᱦᱮᱡ ᱮᱱᱟ᱾ ᱟᱫᱚ ᱤᱱᱟᱹ ᱛᱟᱭᱚᱢ ᱦᱩᱭᱩᱜ ᱠᱟᱱᱟ ᱨᱤᱥᱟᱭᱤᱡᱽ᱾ ᱦᱚᱸᱜᱼᱚᱭ ᱛᱚᱨᱟ ᱦᱚᱸᱜᱼᱚᱭ ᱦᱮᱡ ᱮᱱᱟ, ᱦᱮᱸ ᱥᱮ? ᱟᱫᱚ ᱦᱚᱸᱜᱼᱚ ᱱᱟ ᱤᱭᱩᱴᱤᱭᱩᱵ ᱯᱷᱚᱨᱢᱮᱴ, ᱨᱤᱥᱟᱭᱤᱡᱽ ᱫᱤᱥ ᱰᱤᱡᱟᱭᱤᱱ ᱟᱨ ᱵᱟᱠᱷᱟᱱ ᱠᱚᱯᱤ ᱮᱱᱰ ᱨᱤᱥᱟᱭᱤᱡᱽ᱾ ᱠᱚᱯᱤ ᱠᱷᱟᱱ ᱫᱚ ᱱᱚᱣᱟ ᱢᱤᱫᱴᱟᱝ ᱠᱚᱯᱤ ᱠᱟᱛᱮ ᱛᱟᱦᱮᱱ ᱛᱟᱢᱟ, ᱤᱭᱩᱴᱤᱭᱩᱵ ᱵᱷᱤᱰᱤᱭᱳ ᱠᱚᱯᱤ ᱠᱟᱛᱮ ᱛᱟᱦᱮᱱ ᱛᱟᱢᱟ, ᱟᱨ ᱨᱤᱥᱟᱭᱤᱡᱽ ᱫᱤᱥ ᱰᱤᱡᱟᱭᱤᱱ ᱠᱷᱟᱱ ᱫᱚ ᱯᱩᱨᱟᱹ ᱱᱚᱣᱟ ᱰᱤᱡᱟᱭᱤᱱ ᱜᱮ ᱤᱭᱟᱹ᱾ ᱤᱧ ᱫᱚ ᱵᱟᱨᱭᱟ ᱜᱤᱧ ᱩᱫᱩᱜ ᱟᱯᱮ ᱠᱟᱱᱟ, ᱦᱮᱸ, copy and resize this design ᱠᱟᱛᱮ ᱧᱮᱞ ᱫᱟᱹᱧ ᱪᱮᱫ ᱪᱤᱠᱟᱹᱜ ᱠᱟᱱᱟ, ᱧᱮᱞ ᱛᱟᱵᱚᱱ ᱢᱮ᱾ ᱦᱚᱸᱜᱼᱚᱭ ᱛᱚᱨᱟ ᱢᱤᱫᱴᱟᱝ ᱠᱚᱯᱤᱜ ᱠᱟᱱᱟ᱾ ᱦᱚᱸᱜᱼᱚᱭ ᱳᱯᱮᱱ ᱵᱷᱤᱰᱤᱭᱳ ᱨᱮᱧ ᱠᱞᱤᱠ ᱞᱮᱱᱠᱷᱟᱱ ᱜᱮ ᱧᱮᱞ ᱯᱮ, ᱢᱤᱫᱴᱟᱝ ᱦᱚᱸᱜᱼᱚᱭ ᱱᱤᱛᱚᱜ ᱚᱠᱟᱨᱮ ᱪᱮᱫ ᱨᱮ ᱪᱟᱞᱟᱣᱱᱟ ᱧᱮᱞ, ᱪᱮᱫ ᱯᱷᱚᱨᱢᱮᱴ ᱨᱮ ᱪᱟᱞᱟᱣᱱᱟ ᱧᱮᱞ ᱞᱟᱹᱭ ᱯᱮᱥᱮ᱾ ᱱᱚᱣᱟ ᱫᱚ ᱤᱭᱩᱴᱤᱭᱩᱵ ᱯᱷᱚᱨᱢᱮᱴ ᱨᱮ, ᱦᱮᱸ ᱥᱮ? ᱦᱳᱭ᱾ ᱧᱮᱞ ᱠᱮᱫᱟ ᱯᱮ, ᱢᱟᱱᱮ ᱠᱮᱱᱵᱷᱟ ᱛᱤᱱᱟᱹᱜ ᱵᱷᱟᱜᱮᱭᱟ ᱟᱨ ᱪᱮᱫ ᱞᱟᱹᱜᱤᱫ ᱠᱮᱱᱵᱷᱟ ᱥᱮᱬᱟ ᱞᱤᱧ ᱢᱮᱛᱟ ᱯᱮ ᱠᱟᱱᱟ, ᱩᱱᱟᱹᱜ ᱞᱤᱧ ᱞᱟᱹᱭᱫᱟ ᱪᱮᱫᱟᱜ? ᱠᱮᱱᱵᱷᱟ ᱫᱚ ᱢᱮᱱ ᱞᱟᱹᱭ ᱠᱟᱜ ᱯᱮᱭᱟ ᱞᱤᱧ, ᱢᱟᱱᱮ ᱯᱩᱨᱟᱹ ᱮᱠᱫᱚᱢ ᱡᱩᱜᱟᱲ, ᱱᱚᱣᱟ ᱨᱮᱱᱟᱜ ᱡᱚᱛᱚ ᱠᱤᱪᱷᱩ ᱮᱢᱚᱱ ᱯᱷᱤᱪᱟᱨᱥ ᱩᱱᱟᱹᱜ ᱵᱷᱟᱜᱮᱭᱟ, ᱢᱟᱱᱮ ᱠᱮᱱᱵᱷᱟ ᱠᱷᱚᱱᱟᱜ ᱟᱯᱮ ᱮᱴᱟᱜ ᱥᱮᱫ ᱪᱟᱞᱟᱣ ᱜᱮ ᱵᱟᱝ ᱵᱩᱡᱷᱟᱹᱣ ᱯᱮᱭᱟ᱾ ᱱᱚᱣᱟ ᱠᱚᱫᱚ ᱮᱴᱟᱜ ᱡᱟᱦᱟᱸ ᱥᱚᱯᱷᱴᱣᱮᱭᱟᱨ ᱠᱚ ᱢᱮᱱᱟᱜᱼᱟ, ᱵᱷᱤᱰᱤᱭᱳ ᱮᱰᱤᱴᱤᱝ ᱥᱚᱯᱷᱴᱣᱮᱭᱟᱨ ᱠᱚ ᱢᱮᱱᱟᱜᱼᱟ, ᱚᱱᱟ ᱨᱮᱫᱚ ᱢᱮᱵᱤ ᱱᱚᱣᱟ ᱯᱷᱤᱪᱟᱨᱥ ᱫᱚ ᱵᱟᱹᱱᱩᱜᱼᱟ᱾ ᱟᱫᱚ ᱱᱮᱛᱟᱨ ᱠᱤ ᱡᱟᱹᱱᱤ ᱟᱯᱰᱮᱴ ᱫᱟᱠᱚ ᱥᱮ ᱪᱤᱠᱟᱹᱭ ᱫᱟᱠᱚ, ᱵᱟᱹᱧ ᱵᱟᱲᱟᱭᱟ᱾ ᱢᱮᱱᱠᱷᱟᱱ ᱱᱚᱣᱟ ᱫᱚ ᱠᱤᱱᱛᱩ ᱠᱮᱱᱵᱷᱟ ᱨᱮ ᱟᱹᱰᱤ ᱫᱤᱱ ᱠᱷᱚᱱ ᱜᱮ ᱛᱟᱦᱮᱸ ᱠᱟᱱᱟ᱾ ᱢᱟᱱᱮ ᱱᱚᱣᱟ ᱞᱟᱹᱜᱤᱫ ᱟᱢ ᱫᱚ ᱟᱞᱟᱫᱟ ᱛᱮ ᱡᱮ ᱟᱨᱚ ᱵᱷᱤᱰᱤᱭᱳ ᱮᱰᱤᱴ ᱦᱩᱭᱩᱜ ᱛᱟᱢᱟ, ᱚᱱᱠᱟ ᱫᱚ ᱵᱟᱝ᱾ ᱥᱮᱢ ᱚᱱᱟ ᱵᱷᱤᱰᱤᱭᱳ ᱜᱮ ᱠᱤᱱᱛᱩ ᱚᱱᱟ ᱯᱷᱚᱨᱢᱮᱴ ᱨᱮ ᱠᱚᱱᱵᱷᱟᱨᱴ ᱮᱱᱟ᱾ ᱵᱩᱡᱷᱟᱹᱣ ᱠᱮᱫᱟ ᱯᱮ? ᱟᱫᱚ ᱧᱮᱞ ᱯᱮ, ᱤᱧ ᱟᱨ ᱦᱟᱱᱟᱴᱟᱜ ᱡᱟᱦᱟᱸ ᱯᱷᱚᱨᱢᱮᱴ ᱛᱟᱦᱮᱸ ᱠᱟᱱᱟ, ᱱᱚᱜᱼᱚᱭ ᱱᱚᱣᱟ ᱫᱚ ᱠᱚᱯᱤ ᱮᱱᱰ ᱨᱤᱥᱟᱭᱤᱡᱽ ᱞᱤᱫᱟᱹᱧ᱾ ᱟᱨ ᱤᱧ ᱡᱩᱫᱤ ᱠᱚᱯᱤ ᱮᱱᱰ ᱨᱤᱥᱟᱭᱤᱡᱽ ᱵᱟᱹᱧ ᱠᱚᱨᱟᱣᱟ, ᱤᱧ ᱡᱩᱫᱤ ᱯᱩᱨᱟᱹᱯᱩᱨᱤ ᱢᱟᱱᱮ ᱤᱭᱩᱴᱤᱭᱩᱵᱽ ᱵᱷᱤᱰᱤᱭᱳ ᱜᱤᱧ ᱠᱚᱨᱟᱣᱟ, ᱧᱮᱞ ᱯᱮ, ᱦᱮᱸ, ᱤᱭᱩᱴᱤᱭᱩᱵᱽ ᱵᱷᱤᱰᱤᱭᱳ ᱚᱞ ᱠᱟᱛᱮ ᱱᱚᱰᱮᱧ ᱥᱟᱨᱪ ᱠᱮᱫᱟ᱾ ᱟᱫᱚ ᱨᱤᱥᱟᱭᱤᱡᱽ ᱫᱤᱥ ᱰᱤᱡᱟᱭᱤᱱ, ᱫᱤᱥ ᱰᱤᱡᱟᱭᱤᱱ ᱜᱚᱫ ᱠᱟᱹᱫᱟᱹᱧ, ᱢᱟᱱᱮ ᱱᱚᱣᱟ ᱰᱤᱡᱟᱭᱤᱱ ᱜᱮ ᱯᱩᱨᱟᱹ ᱦᱟᱱᱮ ᱯᱷᱚᱨᱢᱮᱴ ᱨᱮ ᱪᱟᱞᱟᱣ ᱮᱱᱟ᱾ ᱦᱮᱸ, ᱧᱮᱞ ᱯᱮ, ᱪᱟᱞᱟᱣ ᱮᱱᱟ ᱛᱚ᱾ ᱟᱫᱚ ᱤᱧ ᱫᱚ ᱦᱟᱱᱮ ᱮᱴᱟᱜᱟᱜ ᱨᱤᱧ ᱤᱭᱟᱹ ᱠᱟᱜ ᱛᱮ ᱱᱚᱝᱠᱟ ᱴᱷᱤᱠ, ᱠᱤᱱᱛᱩ ᱴᱷᱤᱠ ᱜᱮᱭᱟ, ᱚᱱᱟ ᱡᱟᱦᱟᱸ ᱡᱤᱱᱤᱥᱴᱟ ᱤᱧ ᱩᱫᱩᱜ ᱦᱚᱪᱚᱭᱮᱫ ᱯᱮ ᱛᱟᱦᱮᱸᱫ, ᱚᱱᱟ ᱜᱮ ᱦᱩᱭ ᱠᱟᱱᱟ᱾ ᱧᱮᱞ ᱯᱮ, ᱦᱮᱸ ᱥᱮ ᱵᱟᱝ? ᱦᱮᱸ᱾ ᱨᱤᱥᱟᱭᱤᱡᱽ ᱫᱤᱥ ᱰᱤᱡᱟᱭᱤᱱ᱾ ᱛᱚ ᱦᱚᱸᱜᱼᱚ ᱱᱟ ᱦᱩᱭᱩᱜ ᱠᱟᱱᱟ ᱟᱹᱰᱤ ᱢᱟᱨᱟᱝ ᱯᱷᱤᱪᱟᱨᱥ᱾ ᱡᱟᱦᱟᱱᱟᱜ ᱜᱮᱯᱮ ᱮᱰᱤᱴ, ᱯᱳᱭᱞᱳ ᱦᱚᱸ ᱚᱸᱰᱮ ᱥᱟᱨᱪ ᱨᱮ ᱦᱮᱡ ᱠᱟᱛᱮ ᱚᱱᱟ ᱵᱟᱨᱮᱛᱮ ᱟᱯᱮ ᱮᱰᱤᱴ, ᱢᱟᱱᱮ ᱥᱟᱨᱪ ᱦᱩᱭᱩᱜ ᱛᱟᱯᱮᱭᱟ᱾ ᱡᱮᱢᱚᱱ ᱟᱵᱚ ᱡᱩᱫᱤ ᱯᱷᱮᱥᱵᱩᱠ ᱞᱟᱹᱜᱤᱫ ᱵᱷᱤᱰᱤᱭᱳ ᱵᱚᱱ ᱵᱮᱱᱟᱣᱟ, ᱛᱟᱦᱚᱞᱮ ᱱᱚᱰᱮ ᱦᱮᱡ ᱠᱟᱛᱮ ᱯᱷᱮᱥᱵᱩᱠ ᱵᱷᱤᱰᱤᱭᱳ ᱵᱚᱱ ᱥᱟᱨᱪ ᱞᱮᱱᱠᱷᱟᱱ ᱜᱮ ᱯᱷᱮᱥᱵᱩᱠ ᱵᱷᱤᱰᱤᱭᱳ ᱨᱮᱱᱟᱜ ᱡᱟᱦᱟᱸ ᱯᱷᱚᱨᱢᱮᱴ ᱠᱟᱱᱟ, ᱚᱱᱟ ᱯᱷᱚᱨᱢᱮᱴ ᱦᱮᱡ ᱟᱵᱚᱱᱟ᱾ ᱱᱚᱜᱼᱚᱭ ᱧᱮᱞ ᱯᱮ, ᱦᱮᱡ ᱮᱱᱟ, ᱦᱮᱸ ᱥᱮ? ᱚᱞᱨᱮᱰᱤ ᱡᱟᱦᱟᱸ ᱵᱟᱭ ᱰᱤᱯᱷᱚᱞᱴ ᱵᱷᱤᱰᱤᱭᱳ ᱠᱚ ᱢᱮᱱᱟᱜᱼᱟ, ᱚᱱᱟ ᱠᱚᱫᱚ ᱟᱵᱚ ᱫᱚ ᱵᱟᱵᱚᱱ ᱤᱭᱩᱡᱟ, ᱟᱵᱚ ᱫᱚ ᱱᱟᱣᱟ ᱛᱮᱵᱚᱱ ᱵᱮᱱᱟᱣᱟ᱾ ᱠᱨᱤᱭᱮᱴ ᱟ ᱵᱞᱮᱝᱠ, ᱱᱚᱜᱼᱚᱭ ᱢᱤᱫᱴᱟᱝ ᱦᱮᱡ ᱮᱱᱟ᱾ ᱱᱚᱣᱟ ᱫᱚ ᱦᱩᱭᱩᱜ ᱠᱟᱱᱟ ᱯᱷᱮᱥᱵᱩᱠ ᱯᱷᱚᱨᱢᱮᱴ ᱨᱮᱱᱟᱜ ᱵᱷᱤᱰᱤᱭᱳ ᱠᱟᱱᱟ᱾ ᱟᱫᱚ ᱯᱷᱮᱥᱵᱩᱠ ᱯᱷᱚᱨᱢᱮᱴ ᱨᱮᱱᱟᱜ ᱵᱷᱤᱰᱤᱭᱳ ᱠᱟᱱᱟ, ᱟᱫᱚ ᱢᱤᱫᱴᱟᱝ ᱤᱧ ᱠᱮᱱᱵᱷᱟ ᱨᱮ ᱢᱤᱫᱴᱟᱝ ᱥᱯᱮᱥᱟᱞ ᱤᱭᱟᱹ ᱢᱮᱱᱟᱜᱼᱟ, ᱪᱮᱫ ᱠᱚ ᱞᱟᱹᱭᱟ, ᱥᱯᱮᱥᱟᱞ ᱯᱷᱤᱪᱟᱨᱥ ᱢᱮᱱᱟᱜᱼᱟ, ᱚᱱᱟᱧ ᱩᱫᱩᱜ ᱟᱯᱮ ᱠᱟᱱᱟ, ᱧᱮᱞ ᱯᱮ, ᱦᱮᱸ᱾ ᱥᱟᱯᱳᱡ ᱥᱟᱵ ᱠᱟᱜ ᱯᱮ, ᱦᱚᱸ ᱱᱚᱣᱟ ᱫᱚ ᱤᱧ ᱦᱩᱭᱩᱜ ᱠᱟᱱᱟ, ᱱᱚᱣᱟ ᱡᱟᱦᱟᱸ ᱯᱷᱚᱨᱢᱮᱴ ᱵᱷᱤᱰᱤᱭᱳᱧ ᱵᱮᱱᱟᱣ ᱠᱮᱫᱟ, ᱱᱚᱣᱟ ᱫᱚ ᱦᱩᱭᱩᱜ ᱠᱟᱱᱟ, ᱱᱚᱣᱟ ᱫᱚ ᱤᱭᱩᱴᱤᱭᱩᱵᱽ ᱯᱷᱚᱨᱢᱮᱴ ᱛᱮ ᱠᱟᱱᱟ, ᱢᱮᱱᱠᱷᱟᱱ ᱱᱚᱣᱟ ᱜᱤᱧ ᱤᱭᱟᱹ ᱠᱮᱫᱟ, ᱯᱷᱮᱥᱵᱩᱠ ᱯᱷᱚᱨᱢᱮᱴ ᱛᱮ ᱦᱩᱭᱱᱟ, ᱦᱮᱸ ᱵᱟᱝ? ᱚᱱᱟ ᱫᱚ ᱯᱷᱮᱥᱵᱩᱠ ᱯᱷᱚᱨᱢᱮᱴ ᱦᱩᱭᱱᱟ, ᱦᱮᱸ ᱥᱮ? ᱟᱫᱚ ᱪᱮᱫ ᱪᱤᱠᱟᱹᱭ ᱦᱩᱭᱩᱜᱼᱟ? ᱟᱫᱚ ᱱᱚᱣᱟ ᱫᱚ ᱯᱷᱮᱥᱵᱩᱠ, ᱱᱚᱣᱟ ᱡᱟᱦᱟᱸ ᱯᱷᱮᱥᱵᱩᱠ ᱯᱷᱚᱨᱢᱮᱴ ᱛᱮ ᱱᱚᱣᱟ ᱵᱷᱤᱰᱤᱭᱳ ᱰᱟᱣᱩᱱᱞᱳᱰ ᱠᱟᱛᱮ ᱱᱚᱣᱟ ᱵᱷᱤᱰᱤᱭᱳ ᱛᱚ ᱱᱚᱣᱟ ᱥᱮᱢ ᱯᱷᱚᱨᱢᱮᱴ ᱨᱮᱱᱟᱜ ᱛᱚ ᱟᱨ ᱤᱭᱩᱴᱤᱭᱩᱵᱽ ᱨᱮᱫᱚ ᱯᱳᱥᱴ ᱵᱟᱝ ᱜᱟᱱᱚᱜᱼᱟ, ᱦᱮᱸ ᱥᱮ ᱵᱟᱝ? ᱚᱱᱟ ᱫᱚ ᱚᱸᱰᱮ ᱫᱚ ᱵᱟᱝ ᱜᱟᱱᱚᱜᱼᱟ᱾ ᱛᱟᱦᱚᱞᱮ ᱪᱮᱫ ᱵᱚᱱ ᱪᱤᱠᱟᱹᱭᱟ? ᱱᱚᱣᱟ ᱦᱩᱭᱩᱜ ᱠᱟᱱᱟ ᱟᱵᱚ ᱤᱭᱩᱴᱤᱭᱩᱵᱽ ᱯᱷᱚᱨᱢᱮᱴ ᱨᱮᱵᱚᱱ ᱟᱹᱜᱩᱭᱟᱵᱚᱱ᱾ ᱟᱫᱚ ᱪᱮᱫ ᱞᱟᱹᱜᱤᱫ ᱵᱚᱱ, ᱪᱮᱫ ᱵᱚᱱ ᱪᱤᱠᱟᱹᱭᱟ? ᱞᱮᱯᱷᱴ ᱠᱚᱨᱱᱟᱨ ᱨᱮ, ᱞᱮᱯᱷᱴ ᱢᱟᱱᱮ ᱪᱮᱛᱟᱱ ᱠᱚᱨᱱᱟᱨ ᱨᱮ ᱧᱮᱞ ᱯᱮ, ᱦᱚᱸᱜᱼᱚᱭ ᱛᱚᱨᱟ ᱨᱤᱥᱟᱭᱤᱡᱽ ᱚᱞ ᱢᱮᱱᱟᱜᱼᱟ, ᱦᱮᱸ ᱥᱮ? ᱟᱯᱮᱭᱟᱜ ᱚᱱᱟ ᱢᱳᱵᱟᱭᱤᱞ ᱨᱮᱦᱚᱸ ᱚᱱᱟ ᱠᱚᱨᱮ ᱢᱮᱱᱟᱜᱼᱟ, ᱚᱱᱟᱧ ᱩᱫᱩᱜ ᱟᱯᱮᱭᱟ᱾ ᱨᱤᱥᱟᱭᱤᱡᱽ ᱚᱞ ᱢᱮᱱᱟᱜᱼᱟ, ᱨᱤᱥᱟᱭᱤᱡᱽ ᱨᱮ ᱠᱞᱤᱠ ᱞᱮᱱᱠᱷᱟᱱ ᱜᱮ ᱚᱴᱳᱢᱮᱴᱤᱠ ᱤᱧ ᱴᱷᱮᱱ ᱫᱚ ᱢᱟᱱᱮ ᱥᱟᱡᱮᱥᱴᱮᱰ ᱯᱮᱭᱟ ᱮᱢᱟᱹᱧ ᱠᱟᱱᱟᱭ, ᱤᱭᱩᱴᱤᱭᱩᱵᱽ ᱛᱷᱟᱢᱵᱽᱱᱮᱞ ᱮ ᱮᱢᱟᱹᱧ ᱠᱟᱱᱟᱭ, ᱯᱷᱮᱥᱵᱩᱠ ᱵᱷᱤᱰᱤᱭᱳ ᱮᱢᱟᱹᱧ ᱠᱟᱱᱟᱭ, ᱤᱱᱥᱴᱟᱜᱨᱟᱢ ᱯᱳᱥᱴ ᱮ ᱮᱢᱟᱹᱧ ᱠᱟᱱᱟᱭ᱾ ᱤᱧ ᱫᱚ ᱱᱚᱣᱟ ᱠᱚ ᱫᱚᱢᱮᱧ ᱤᱭᱩᱡᱽ ᱜᱮᱭᱟ᱾ ᱟᱨ ᱛᱟᱨᱯᱚᱨᱮ ᱠᱟᱥᱴᱚᱢ ᱥᱟᱭᱤᱡᱽ ᱦᱚᱸ ᱢᱮᱱᱟᱜᱼᱟ, ᱟᱢ ᱚᱠᱟ ᱞᱮᱠᱟᱱ ᱥᱟᱭᱤᱡᱽ ᱞᱟᱜᱟᱜ ᱛᱟᱢᱟ ᱱᱚᱰᱮ᱾ ᱟᱫᱚ ᱟᱵᱚᱣᱟᱜ ᱫᱚ ᱞᱟᱜᱟᱜ ᱛᱟᱵᱚᱱᱟ ᱤᱭᱩᱴᱤᱭᱩᱵᱽ ᱵᱷᱤᱰᱤᱭᱳ, ᱦᱮᱸ ᱥᱮ ᱵᱟᱝ? ᱤᱭᱩᱴᱤᱭᱩᱵᱽ ᱵᱷᱤᱰᱤᱭᱳ ᱟᱫᱚᱧ ᱚᱞ ᱠᱤᱫᱟᱹᱧ ᱱᱚᱰᱮ, ᱤᱭᱩᱴᱤᱭᱩᱵᱽ ᱵᱷᱤᱰᱤᱭᱳ ᱯᱷᱚᱨᱢᱮᱴ ᱤᱧ ᱚᱞ ᱠᱮᱫᱟ᱾ ᱤᱭᱩᱴᱤᱭᱩᱵᱽ ᱵᱷᱤᱰᱤᱭᱳ ᱯᱷᱚᱨᱢᱮᱴ ᱚᱞ ᱠᱟᱛᱮ ᱟᱫᱚ ᱦᱚᱸᱜᱼᱚᱭ ᱛᱚᱨᱟ ᱦᱮᱡ ᱮᱱᱟ, ᱧᱮᱞ ᱠᱮᱫᱟ ᱯᱮ? ᱤᱭᱩᱴᱤᱭᱩᱵᱽ ᱯᱷᱚᱨᱢᱮᱴ ᱦᱮᱡ ᱮᱱᱟ᱾ ᱟᱫᱚ ᱤᱱᱟᱹ ᱛᱟᱭᱚᱢ ᱦᱩᱭᱩᱜ ᱠᱟᱱᱟ ᱨᱤᱥᱟᱭᱤᱡᱽ᱾ ᱦᱚᱸᱜᱼᱚᱭ ᱛᱚᱨᱟ ᱦᱚᱸᱜᱼᱚᱭ ᱦᱮᱡ ᱮᱱᱟ, ᱦᱮᱸ ᱥᱮ? ᱟᱫᱚ ᱚᱱᱟ ᱤᱭᱩᱴᱤᱭᱩᱵᱽ ᱯᱷᱚᱨᱢᱮᱴ ᱨᱤᱥᱟᱭᱤᱡᱽ ᱫᱤᱥ ᱰᱤᱡᱟᱭᱤᱱ ᱟᱨ ᱵᱟᱠᱷᱟᱱ ᱠᱚᱯᱤ ᱮᱱᱰ ᱨᱤᱥᱟᱭᱤᱡᱽ᱾ ᱠᱚᱯᱤ ᱠᱷᱟᱱ ᱫᱚ ᱱᱚᱣᱟ ᱢᱤᱫᱴᱟᱝ ᱠᱚᱯᱤ ᱠᱟᱛᱮ ᱛᱟᱦᱮᱱ ᱛᱟᱢᱟ, ᱤᱭᱩᱴᱤᱭᱩᱵᱽ ᱵᱷᱤᱰᱤᱭᱳ ᱠᱚᱯᱤ ᱠᱟᱛᱮ ᱛᱟᱦᱮᱱ ᱛᱟᱢᱟ, ᱟᱨ ᱨᱤᱥᱟᱭᱤᱡᱽ ᱫᱤᱥ ᱰᱤᱡᱟᱭᱤᱱ ᱠᱷᱟᱱ ᱫᱚ ᱯᱩᱨᱟᱹ ᱱᱚᱣᱟ ᱰᱤᱡᱟᱭᱤᱱ ᱜᱮ ᱤᱭᱟᱹ᱾ ᱤᱧ ᱫᱚ ᱵᱟᱨᱭᱟ ᱜᱤᱧ ᱩᱫᱩᱜ ᱟᱯᱮ ᱠᱟᱱᱟ, ᱦᱮᱸ, ᱠᱚᱯᱤ ᱮᱱᱰ ᱨᱤᱥᱟᱭᱤᱡᱽ ᱫᱤᱥ ᱰᱤᱡᱟᱭᱤᱱ ᱠᱟᱛᱮ ᱧᱮᱞ ᱫᱟᱹᱧ ᱪᱮᱫ ᱪᱤᱠᱟᱹᱜ ᱠᱟᱱᱟ, ᱧᱮᱞ ᱛᱟᱵᱚᱱ ᱢᱮ᱾ ᱦᱚᱸᱜᱼᱚᱭ ᱛᱚᱨᱟ ᱢᱤᱫᱴᱟᱝ ᱠᱚᱯᱤᱜ ᱠᱟᱱᱟ᱾ ᱦᱚᱸᱜᱼᱚᱭ ᱳᱯᱮᱱ ᱵᱷᱤᱰᱤᱭᱳ ᱨᱮᱧ ᱠᱞᱤᱠ ᱞᱮᱱᱠᱷᱟᱱ ᱜᱮ ᱧᱮᱞ ᱯᱮ, ᱢᱤᱫᱴᱟᱝ ᱦᱚᱸᱜᱼᱚᱭ ᱱᱤᱛᱚᱜ ᱚᱠᱟᱨᱮ ᱪᱮᱫ ᱨᱮ ᱪᱟᱞᱟᱣᱱᱟ ᱧᱮᱞ, ᱪᱮᱫ ᱯᱷᱚᱨᱢᱮᱴ ᱨᱮ ᱪᱟᱞᱟᱣᱱᱟ ᱧᱮᱞ ᱞᱟᱹᱭ ᱯᱮᱥᱮ᱾ ᱱᱚᱣᱟ ᱫᱚ ᱤᱭᱩᱴᱤᱭᱩᱵᱽ ᱯᱷᱚᱨᱢᱮᱴ ᱨᱮ, ᱦᱮᱸ ᱥᱮ? ᱦᱳᱭ᱾ ᱧᱮᱞ ᱠᱮᱫᱟ ᱯᱮ, ᱢᱟᱱᱮ ᱠᱮᱱᱵᱷᱟ ᱛᱤᱱᱟᱹᱜ ᱵᱷᱟᱜᱮᱭᱟ ᱟᱨ ᱪᱮᱫ ᱞᱟᱹᱜᱤᱫ ᱠᱮᱱᱵᱷᱟ ᱥᱮᱬᱟ ᱞᱤᱧ ᱢᱮᱛᱟ ᱯᱮ ᱠᱟᱱᱟ, ᱩᱱᱟᱹᱜ ᱞᱤᱧ ᱞᱟᱹᱭᱫᱟ ᱪᱮᱫᱟᱜ? ᱠᱮᱱᱵᱷᱟ ᱫᱚ ᱢᱮᱱ ᱞᱟᱹᱭ ᱠᱟᱜ ᱯᱮᱭᱟ ᱞᱤᱧ, ᱢᱟᱱᱮ ᱯᱩᱨᱟᱹ ᱮᱠᱫᱚᱢ ᱡᱩᱜᱟᱲ᱾ ᱱᱚᱣᱟ ᱨᱮᱱᱟᱜ ᱡᱚᱛᱚ ᱠᱤᱪᱷᱩ ᱮᱢᱚᱱ ᱯᱷᱤᱪᱟᱨᱥ ᱩᱱᱟᱹᱜ ᱵᱷᱟᱜᱮᱭᱟ, ᱢᱟᱱᱮ ᱠᱮᱱᱵᱷᱟ ᱠᱷᱚᱱᱟᱜ ᱟᱯᱮ ᱮᱴᱟᱜ ᱥᱮᱫ ᱪᱟᱞᱟᱣ ᱜᱮ ᱵᱟᱝ ᱵᱩᱡᱷᱟᱹᱣ ᱯᱮᱭᱟ᱾ ᱱᱚᱣᱟ ᱠᱚᱫᱚ ᱮᱴᱟᱜ ᱮᱴᱟᱜ ᱡᱟᱦᱟᱸ ᱥᱚᱯᱷᱴᱣᱮᱭᱟᱨ ᱠᱚ ᱢᱮᱱᱟᱜᱼᱟ, ᱵᱷᱤᱰᱤᱭᱳ ᱮᱰᱤᱴᱤᱝ ᱥᱚᱯᱷᱴᱣᱮᱭᱟᱨ ᱠᱚ ᱢᱮᱱᱟᱜᱼᱟ, ᱚᱱᱟ ᱨᱮᱫᱚ ᱢᱮᱵᱤ ᱱᱚᱣᱟ ᱯᱷᱤᱪᱟᱨᱥ ᱫᱚ ᱵᱟᱹᱱᱩᱜᱼᱟ᱾ ᱟᱫᱚ ᱱᱮᱛᱟᱨ ᱠᱤ ᱡᱟᱹᱱᱤ ᱟᱯᱰᱮᱴ ᱫᱟᱠᱚ ᱥᱮ ᱪᱤᱠᱟᱹᱭ ᱫᱟᱠᱚ, ᱵᱟᱹᱧ ᱵᱟᱲᱟᱭᱟ᱾ ᱢᱮᱱᱠᱷᱟᱱ ᱱᱚᱣᱟ ᱫᱚ ᱠᱤᱱᱛᱩ ᱠᱮᱱᱵᱷᱟ ᱨᱮ ᱟᱹᱰᱤ ᱫᱤᱱ ᱠᱷᱚᱱ ᱜᱮ ᱛᱟᱦᱮᱸ ᱠᱟᱱᱟ᱾ ᱢᱟᱱᱮ ᱱᱚᱣᱟ ᱞᱟᱹᱜᱤᱫ ᱟᱢ ᱫᱚ ᱟᱞᱟᱫᱟ ᱛᱮ ᱡᱮ ᱟᱨᱚ ᱵᱷᱤᱰᱤᱭᱳ ᱮᱰᱤᱴ ᱦᱩᱭᱩᱜ ᱛᱟᱢᱟ, ᱚᱱᱠᱟ ᱫᱚ ᱵᱟᱝ᱾ ᱥᱮᱢ ᱚᱱᱟ ᱵᱷᱤᱰᱤᱭᱳ ᱜᱮ ᱠᱤᱱᱛᱩ ᱚᱱᱟ ᱯᱷᱚᱨᱢᱮᱴ ᱨᱮ ᱠᱚᱱᱵᱷᱟᱨᱴ ᱮᱱᱟ᱾ ᱵᱩᱡᱷᱟᱹᱣ ᱠᱮᱫᱟ ᱯᱮ? ᱟᱫᱚ ᱧᱮᱞ ᱯᱮ, ᱤᱧ ᱟᱨ ᱦᱟᱱᱟᱴᱟᱜ ᱡᱟᱦᱟᱸ ᱯᱷᱚᱨᱢᱮᱴ ᱛᱟᱦᱮᱸ ᱠᱟᱱᱟ, ᱱᱚᱜᱼᱚᱭ ᱱᱚᱣᱟ ᱫᱚ ᱠᱚᱯᱤ ᱮᱱᱰ ᱨᱤᱥᱟᱭᱤᱡᱽ ᱞᱤᱫᱟᱹᱧ᱾ ᱟᱨ ᱤᱧ ᱡᱩᱫᱤ ᱠᱚᱯᱤ ᱮᱱᱰ ᱨᱤᱥᱟᱭᱤᱡᱽ ᱵᱟᱹᱧ ᱠᱚᱨᱟᱣᱟ, ᱤᱧ ᱡᱩᱫᱤ ᱯᱩᱨᱟᱹᱯᱩᱨᱤ ᱢᱟᱱᱮ ᱤᱭᱩᱴᱤᱭᱩᱵᱽ ᱵᱷᱤᱰᱤᱭᱳ ᱜᱤᱧ ᱠᱚᱨᱟᱣᱟ, ᱧᱮᱞ ᱯᱮ, ᱦᱮᱸ, ᱤᱭᱩᱴᱤᱭᱩᱵᱽ ᱵᱷᱤᱰᱤᱭᱳ ᱚᱞ ᱠᱟᱛᱮ ᱱᱚᱰᱮᱧ ᱥᱟᱨᱪ ᱠᱮᱫᱟ᱾ ᱟᱫᱚ ᱨᱤᱥᱟᱭᱤᱡᱽ ᱫᱤᱥ ᱰᱤᱡᱟᱭᱤᱱ, ᱫᱤᱥ ᱰᱤᱡᱟᱭᱤᱱ ᱜᱚᱫ ᱠᱟᱹᱫᱟᱹᱧ, ᱢᱟᱱᱮ ᱱᱚᱣᱟ ᱰᱤᱡᱟᱭᱤᱱ ᱜᱮ ᱯᱩᱨᱟᱹ ᱦᱟᱱᱮ ᱯᱷᱚᱨᱢᱮᱴ ᱨᱮ ᱪᱟᱞᱟᱣ ᱮᱱᱟ᱾ ᱦᱮᱸ, ᱧᱮᱞ ᱯᱮ, ᱪᱟᱞᱟᱣ ᱮᱱᱟ ᱛᱚ᱾ ᱟᱫᱚ ᱤᱧ ᱫᱚ ᱦᱟᱱᱮ ᱮᱴᱟᱜᱟᱜ ᱨᱤᱧ ᱤᱭᱟᱹ ᱠᱟᱫ ᱛᱮ ᱱᱚᱝᱠᱟ ᱴᱷᱤᱠ, ᱠᱤᱱᱛᱩ ᱴᱷᱤᱠ ᱜᱮᱭᱟ, ᱚᱱᱟ ᱡᱟᱦᱟᱸ ᱡᱤᱱᱤᱥᱴᱟ ᱤᱧ ᱩᱫᱩᱜ ᱦᱚᱪᱚᱭᱮᱫ ᱯᱮ ᱛᱟᱦᱮᱸᱫ, ᱚᱱᱟ ᱜᱮ ᱦᱩᱭ ᱠᱟᱱᱟ᱾ ᱧᱮᱞ ᱯᱮ, ᱦᱮᱸ ᱥᱮ ᱵᱟᱝ? ᱦᱮᱸ᱾ ᱨᱤᱥᱟᱭᱤᱡᱽ ᱫᱤᱥ ᱰᱤᱡᱟᱭᱤᱱ᱾ ᱛᱚ ᱦᱚᱸᱜᱼᱚ ᱱᱟ ᱦᱩᱭᱩᱜ ᱠᱟᱱᱟ ᱟᱹᱰᱤ ᱢᱟᱨᱟᱝ ᱯᱷᱤᱪᱟᱨᱥ᱾ ᱚᱱᱟᱜᱮ ᱥᱮᱢ ᱚᱱᱟ ᱯᱷᱤᱪᱟᱨᱥ ᱜᱤᱧ ᱥᱮᱬᱟ ᱟᱯᱮ ᱠᱟᱱᱟ᱾ ᱤᱭᱩᱴᱤᱭᱩᱵᱽ ᱛᱷᱟᱢᱵᱽᱱᱮᱞ ᱤᱧ ᱵᱮᱱᱟᱣ ᱮᱫᱟ᱾ ᱫᱚ ᱵᱟᱝ, ᱱᱚᱣᱟ ᱫᱚ ᱜᱨᱤᱱ ᱜᱨᱮᱰᱤᱭᱮᱱᱴ, ᱜᱨᱤᱱ ᱜᱨᱮᱰᱤᱭᱮᱱᱴ ᱱᱚᱰᱮᱧ ᱟᱹᱜᱩ ᱠᱮᱫᱟ, ᱟᱹᱜᱩ ᱠᱟᱛᱮ ᱱᱚᱰᱮᱧ ᱫᱚᱦᱚ ᱠᱮᱫᱟ᱾ ᱱᱚᱰᱮ ᱫᱚᱦᱚ ᱠᱟᱛᱮ ᱟᱨᱦᱚᱸ ᱱᱚᱣᱟ ᱜᱤᱧ ᱰᱩᱯᱞᱤᱠᱮᱴ ᱠᱮᱫᱟ᱾ ᱰᱩᱯᱞᱤᱠᱮᱴ ᱠᱟᱛᱮ ᱧᱮᱞ ᱯᱮ, ᱚᱱᱟ ᱪᱮᱛᱟᱱ ᱨᱮ ᱱᱚᱣᱟ ᱟᱨ ᱢᱤᱫᱴᱟᱝ ᱞᱮᱭᱟᱨ ᱵᱟᱹᱭᱥᱟᱹᱣ ᱮᱱᱟ, ᱟᱨ ᱢᱤᱫᱴᱟᱝ ᱤᱧ ᱰᱩᱯᱞᱤᱠᱮᱴ ᱠᱮᱫᱟ᱾ ᱟᱪᱪᱷᱟ, ᱱᱚᱣᱟ ᱜᱮ ᱦᱩᱭᱱᱟ᱾ ᱟᱫᱚ ᱤᱧ ᱢᱤᱫᱴᱟᱝ ᱡᱤᱱᱤᱥᱤᱧ ᱵᱮᱱᱟᱣ ᱮᱫᱟ, ᱧᱮᱞ ᱯᱮ, ᱢᱤᱫᱴᱟᱝ ᱡᱤᱱᱤᱥᱤᱧ ᱚᱞ ᱮᱫᱟ ᱟᱜᱮ᱾ ᱚᱞᱪᱤᱠᱤ ᱛᱤᱧ, ᱟᱪᱪᱷᱟ, ᱚᱞᱪᱤᱠᱤ ᱛᱮᱫᱚ ᱵᱟᱝ, ᱤᱭᱟᱹ ᱛᱮᱜᱮ, ᱤᱝᱞᱤᱥ ᱛᱮᱜᱮᱧ ᱵᱮᱱᱟᱣ ᱟᱯᱮ ᱠᱟᱱᱟ᱾ How to earn money online, ᱱᱚᱣᱟ ᱨᱮᱱᱟᱜ ᱢᱤᱫᱴᱟᱝ ᱵᱷᱤᱰᱤᱭᱳ ᱵᱚᱱ ᱵᱮᱱᱟᱣ ᱮᱫᱟ᱾ ᱮᱠᱫᱚᱢ ᱯᱟᱨᱯᱷᱮᱠᱴ ᱢᱤᱫᱴᱟᱝ ᱤᱧ ᱵᱮᱱᱟᱣ ᱟᱯᱮ ᱠᱟᱱᱟ, ᱦᱮᱸ ᱥᱮ᱾ ᱤᱧ ᱡᱩᱫᱤ ᱠᱚ ᱮᱢ ᱠᱤᱧᱟ, ᱤᱧ ᱫᱚ ᱪᱮᱫᱠᱟᱱ ᱛᱷᱟᱢᱵᱱᱮᱞ ᱤᱧ ᱵᱮᱱᱟᱣ ᱜᱮᱭᱟ, ᱚᱱᱟᱧ ᱩᱫᱩᱜ ᱟᱯᱮ ᱠᱟᱱᱟ᱾ ᱚᱱᱟ ᱦᱩᱭᱱᱟ, ᱱᱚᱝᱠᱟ ᱦᱩᱭᱱᱟ, ᱦᱮᱸ ᱵᱟᱝ? ᱟᱨ ᱞᱟᱛᱟᱨ ᱨᱮ ᱦᱩᱭᱩᱜ ᱠᱟᱱᱟ ᱚᱞ ᱤᱛᱩᱱ ᱨᱮᱱᱟᱜ ᱤᱭᱟᱹᱧ ᱮᱢᱟᱜ ᱠᱟᱱᱟ, ᱚᱞ ᱤᱛᱩᱱ᱾ ᱱᱚᱣᱟ ᱫᱚ ᱦᱩᱭᱩᱜ ᱠᱟᱱᱟ, ᱪᱮᱫ ᱠᱟᱱᱟ ᱢᱟᱥᱮ ᱞᱟᱹᱭ ᱯᱮᱥᱮ? ᱱᱚᱣᱟ ᱫᱚ ᱣᱟᱴᱟᱨᱢᱟᱨᱠ, ᱦᱮᱸ ᱥᱮ? ᱱᱚᱰᱮᱧ ᱫᱚᱦᱚ ᱠᱮᱫᱟ᱾ ᱪᱮᱫ ᱦᱩᱭᱱᱟ ᱱᱚᱣᱟ ᱫᱚ? ᱦᱮᱸ, ᱴᱩᱠᱩ ᱫᱚ ᱵᱟᱝ ᱦᱩᱭᱩᱜ᱾ ᱱᱚᱣᱟ ᱫᱚ ᱪᱮᱫ ᱦᱩᱭᱱᱟ ᱞᱟᱹᱭ ᱯᱮᱥᱮ? ᱱᱚᱣᱟ ᱫᱚ ᱤᱭᱩᱴᱤᱭᱩᱵ ᱛᱷᱟᱢᱵᱱᱮᱞ ᱦᱮᱡ ᱮᱱᱟ, ᱦᱮᱸ ᱥᱮ? ᱧᱮᱞ ᱧᱟᱢ ᱫᱟᱯᱮ ᱛᱚ? ᱡᱚᱛᱚ ᱦᱚᱲ ᱯᱮ ᱧᱮᱞ ᱧᱟᱢ ᱫᱟ? ᱧᱮᱞᱚᱜ ᱠᱟᱱᱟ᱾ ᱦᱮᱸ, ᱤᱭᱩᱴᱤᱭᱩᱵ ᱛᱷᱟᱢᱵᱱᱮᱞ ᱦᱩᱭᱱᱟ᱾ ᱟᱫᱚ ᱤᱭᱩᱴᱤᱭᱩᱵ ᱨᱮᱵᱚᱱ ᱮᱢ ᱠᱮᱫᱟ᱾ ᱟᱫᱚ ᱤᱧ ᱫᱩᱧ ᱞᱟᱹᱭᱫᱟ ᱱᱚᱣᱟ ᱥᱮᱢ ᱰᱤᱡᱟᱭᱤᱱ ᱜᱮ ᱟᱫᱚ ᱯᱷᱮᱥᱵᱩᱠ ᱵᱷᱤᱰᱤᱭᱳ ᱞᱟᱹᱜᱤᱫ ᱱᱚᱣᱟ ᱯᱷᱚᱨᱢᱮᱴ ᱨᱮ, ᱟᱫᱚ ᱯᱷᱮᱥᱵᱩᱠ ᱵᱷᱤᱰᱤᱭᱳ ᱞᱟᱹᱜᱤᱫ ᱱᱚᱣᱟ ᱛᱷᱟᱢᱵᱱᱮᱞ ᱛᱚ ᱮᱢ ᱞᱮᱠᱷᱟᱱ ᱛᱚ ᱟᱨ ᱵᱟᱝ ᱜᱟᱱᱚᱜᱼᱟ ᱥᱮ᱾ ᱟᱫᱚ ᱨᱤᱥᱟᱭᱤᱡᱽ ᱨᱤᱧ ᱪᱟᱞᱟᱣᱱᱟ, ᱨᱤᱥᱟᱭᱤᱡᱽ ᱨᱮ ᱪᱟᱞᱟᱣ ᱠᱟᱛᱮ ᱟᱨᱦᱚᱸ ᱱᱚᱜᱼᱚᱭ ᱤᱧ ᱫᱚ ᱚᱞᱨᱮᱰᱤ ᱵᱟᱭ ᱰᱤᱯᱷᱚᱞᱴ ᱛᱟᱦᱮᱸ ᱠᱟᱱ ᱛᱤᱧ ᱜᱮᱭᱟ ᱯᱷᱮᱥᱵᱩᱠ ᱵᱷᱤᱰᱤᱭᱳ᱾ ᱟᱯᱮ ᱫᱚ ᱵᱟᱝ ᱛᱟᱦᱮᱱ ᱛᱟᱯᱮ, ᱟᱯᱮ ᱫᱚ ᱱᱚᱰᱮ ᱚᱞ ᱯᱮ ᱯᱷᱮᱥᱵᱩᱠ ᱵᱷᱤᱰᱤᱭᱳ᱾ ᱯᱷᱮᱥᱵᱩᱠ ᱵᱷᱤᱰᱤᱭᱳ ᱦᱮᱡ ᱞᱮᱠᱷᱟᱱ ᱜᱮ ᱯᱳᱭᱞᱳ ᱨᱮᱱᱟᱜ ᱱᱚᱣᱟ ᱠᱮᱫᱟ ᱯᱮ ᱟᱨ ᱨᱤᱥᱟᱭᱤᱡᱽ ᱫᱤᱥ ᱰᱤᱡᱟᱭᱤᱱ ᱠᱮᱫᱟ ᱯᱮ᱾ ᱟᱫᱚ ᱧᱮᱞ ᱯᱮ ᱠᱟᱭᱫᱟ, ᱧᱮᱞ ᱠᱮᱫᱟ ᱯᱮ ᱪᱮᱫ ᱪᱤᱠᱟᱹᱭᱮᱱᱟ? ᱦᱚᱸ᱾ ᱦᱮᱸ᱾ ᱟᱫᱚ ᱦᱚᱸᱜᱼᱚ ᱱᱟ ᱠᱚ ᱡᱟᱦᱟᱸ ᱪᱮᱛᱟᱱ ᱨᱮ ᱛᱟᱦᱮᱸ ᱠᱟᱱᱟ, ᱟᱫᱚ ᱱᱚᱣᱟ ᱠᱚ ᱞᱟᱛᱟᱨ ᱨᱮ ᱱᱚᱝᱠᱟ ᱜᱚᱦᱚᱲ ᱟᱬᱜᱚᱭ ᱦᱩᱭᱩᱜᱼᱟ᱾ ᱡᱟᱦᱟᱸ ᱠᱟᱱᱟ, ᱚᱱᱟ ᱠᱟᱹᱴᱤᱡ ᱪᱩᱞᱩᱝ ᱠᱟᱹᱢᱤ ᱠᱟᱱᱟ᱾ ᱵᱟᱹᱠᱤ ᱡᱷᱚᱛᱚ ᱠᱷᱚᱱᱟᱜ ᱡᱟᱦᱟᱸ ᱢᱟᱨᱟᱝ ᱠᱟᱹᱢᱤ, ᱚᱱᱟ ᱛᱚ ᱦᱩᱭᱮᱱ ᱛᱟᱵᱚᱱᱟ ᱥᱮ? ᱟᱨ ᱱᱚᱣᱟ ᱫᱚ ᱱᱚᱰᱮ ᱵᱚᱱ ᱟᱹᱜᱩ ᱠᱮᱫᱟ, ᱦᱮᱸ ᱥᱮ ᱵᱟᱝ? ᱟᱨ ᱱᱚᱣᱟ ᱡᱟᱦᱟᱸ ᱠᱟᱱᱟ, ᱱᱚᱣᱟ ᱱᱚᱰᱮ ᱵᱚᱱ ᱟᱹᱜᱩ ᱠᱮᱫᱟ᱾ ᱪᱮᱫ ᱯᱷᱚᱨᱢᱮᱴ ᱨᱮ ᱦᱩᱭᱱᱟ ᱢᱟᱥᱮ ᱞᱟᱹᱭ ᱯᱮᱥᱮ ᱱᱚᱣᱟ ᱫᱚ? Facebook, Facebook. Facebook video size ᱨᱮ ᱦᱩᱭᱱᱟ, ᱦᱮᱸ ᱥᱮ? ᱚᱱᱟ ᱦᱚᱸ ᱡᱟᱥᱴ ᱢᱤᱫᱴᱟᱝ ᱠᱞᱤᱠ ᱛᱮᱜᱮ ᱦᱩᱭᱱᱟ᱾ ᱩᱫᱩᱜ ᱟᱯᱮ ᱠᱟᱱᱟ᱾ ᱱᱚᱰᱮ ᱦᱮᱡ ᱠᱟᱛᱮ ᱪᱮᱫ ᱵᱚᱱ, ᱤᱧ ᱫᱚ ᱯᱷᱮᱥᱵᱩᱠ ᱥᱟᱭᱤᱡᱽ ᱨᱮ ᱵᱷᱤᱰᱤᱭᱳᱧ ᱵᱮᱱᱟᱣᱟ, ᱚᱱᱟ ᱠᱷᱟᱹᱛᱤᱨ ᱯᱷᱮᱥᱵᱩᱠ ᱞᱟᱹᱜᱤᱫ ᱤᱧ ᱵᱮᱱᱟᱣ ᱮᱫᱟ, ᱤᱭᱩᱴᱤᱭᱩᱵᱽ ᱞᱟᱹᱜᱤᱫ ᱤᱧ ᱵᱮᱱᱟᱣ ᱜᱮᱭᱟ᱾ ᱯᱷᱮᱥᱵᱩᱠ ᱥᱟᱭᱤᱡᱽ ᱨᱤᱧ ᱪᱟᱞᱟᱣ ᱮᱱᱟ, ᱠᱨᱤᱭᱮᱴ ᱵᱞᱮᱝᱠ ᱨᱤᱧ ᱦᱮᱡ ᱮᱱᱟ᱾ ᱠᱨᱤᱭᱮᱴ ᱵᱞᱮᱝᱠ ᱦᱮᱡ ᱛᱚᱨᱟ ᱟᱫᱚ ᱪᱮᱫ ᱤᱧ ᱪᱤᱠᱟᱹᱭᱟ, ᱟᱯᱞᱳᱰ ᱨᱮ ᱪᱟᱞᱟᱣ ᱠᱟᱛᱮ ᱪᱮᱫ ᱤᱧ ᱪᱤᱠᱟᱹᱭᱟ, ᱤᱧ ᱫᱚ ᱚᱰᱤᱭᱳ ᱞᱟᱜᱟᱜ ᱛᱤᱧᱟᱹ, ᱦᱮᱸ ᱥᱮ? ᱤᱧ ᱫᱚ ᱡᱟᱥᱴ, ᱤᱧ ᱫᱚ ᱵᱷᱤᱰᱤᱭᱳ ᱫᱚ ᱵᱟᱹᱱᱩᱜ ᱛᱤᱧᱟᱹ, ᱚᱰᱤᱭᱳ ᱞᱟᱜᱟᱜ ᱛᱤᱧᱟᱹ᱾ ᱚᱰᱤᱭᱳ ᱟᱫᱚ ᱱᱚᱜᱼᱚᱭ ᱦᱮᱡ ᱮᱱᱟᱹᱧ, ᱱᱚᱣᱟᱧ ᱟᱯᱞᱳᱰ ᱠᱮᱫᱟ, ᱦᱮᱸ ᱥᱮ? ᱚᱱᱟ ᱟᱯᱞᱳᱰᱚᱜ ᱠᱟᱱ ᱛᱤᱧᱟᱹ, ᱧᱮᱞ ᱯᱮ᱾ ᱯᱷᱟᱭᱤᱞ ᱟᱯᱞᱳᱰ ᱞᱮᱠᱷᱟᱱ ᱜᱮ ᱱᱚᱜᱼᱚᱭ ᱦᱩᱭᱱᱟ, ᱦᱮᱸ, 33 ᱥᱮᱠᱮᱱᱰ ᱨᱮᱱᱟᱜ ᱦᱩᱭᱱᱟ᱾ ᱟᱫᱚ ᱱᱚᱣᱟᱧ ᱠᱞᱤᱠ ᱠᱮᱫᱟ, ᱠᱞᱤᱠ ᱠᱟᱛᱮ ᱧᱮᱞ ᱯᱮ ᱟᱹᱰᱤ ᱢᱟᱨᱟᱝ ᱦᱩᱭ ᱠᱟᱱᱟ ᱟᱨ ᱱᱚᱣᱟ ᱫᱚ ᱥᱟᱭᱤᱡᱽ ᱦᱩᱰᱤᱧ ᱜᱮᱛᱤᱧᱟ᱾ ᱟᱫᱚ ᱱᱚᱱᱛᱮ ᱜᱚᱦᱚᱲ ᱠᱟᱛᱮᱧ ᱢᱟᱨᱟᱝ ᱠᱮᱫᱟ᱾ ᱟᱨᱦᱚᱸ ᱡᱩᱫᱤ ᱚᱱᱠᱟ ᱡᱩᱫᱤ ᱠᱷᱟᱱ ᱫᱚ ᱤᱧ ᱦᱩᱭᱩᱜ ᱠᱟᱱᱟ ᱱᱚᱣᱟ ᱜᱮ ᱟᱨᱦᱚᱸᱧ ᱰᱩᱯᱞᱤᱠᱮᱴ ᱠᱮᱫᱟ᱾ ᱰᱩᱯᱞᱤᱠᱮᱴ ᱠᱟᱛᱮ ᱧᱮᱞ ᱯᱮ ᱯᱩᱨᱟᱹ ᱢᱤᱫᱴᱟᱝ ᱥᱟᱭᱤᱡᱽ ᱨᱮ ᱦᱩᱭᱱᱟ᱾ ᱟᱫᱚ ᱯᱳᱭᱞᱳ ᱟᱸᱡᱚᱢ ᱦᱩᱭᱩᱜ ᱛᱤᱧᱟᱹ ᱪᱮᱫ ᱠᱟᱛᱷᱟᱧ ᱞᱟᱹᱭ ᱠᱮᱫᱟ᱾ ᱟᱫᱚ ᱧᱮᱞ ᱯᱮᱥᱮ, ᱟᱸᱡᱚᱢ ᱫᱟᱯᱮ ᱥᱮ ᱵᱟᱝ? ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ᱾ ᱟᱸᱡᱚᱢ ᱫᱟᱯᱮ? ᱵᱟᱝ ᱟᱸᱡᱚᱢᱚᱜ ᱠᱟᱱᱟ᱾ ᱵᱟᱝ ᱟᱸᱡᱚᱢᱚᱜ ᱠᱟᱱᱟ᱾ ᱵᱟᱝ ᱴᱷᱤᱠ, ᱟᱸᱡᱚᱢᱚᱜ᱾ ᱟᱫᱚ ᱯᱮ ᱟᱸᱡᱚᱢᱟ, ᱧᱮᱞ ᱯᱮ, ᱦᱮᱸ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ, ᱱᱟᱜᱟᱢ, ᱞᱟᱠᱪᱟᱨ, ᱥᱮᱨᱣᱟ᱾ ᱟᱸᱡᱚᱢ ᱠᱮᱫᱟ ᱯᱮ ᱥᱮ? ᱦᱚᱸ᱾ ᱦᱳᱭ ᱥᱟᱨ, ᱟᱸᱡᱚᱢᱚᱜ ᱠᱟᱱᱟ᱾ ᱦᱳᱭ᱾ ᱟᱫᱚ ᱦᱚᱸᱜᱼᱚᱝᱠᱟ ᱤᱧ ᱫᱚ ᱱᱤᱛᱚᱜ ᱫᱚ ᱚᱱᱞᱤ ᱢᱤᱭᱩᱡᱤᱠ ᱟᱛᱮ ᱵᱷᱤᱰᱤᱭᱳᱧ ᱮᱰᱤᱴ ᱮᱫᱟ, ᱦᱮᱸ ᱥᱮ? ᱢᱤᱭᱩᱡᱤᱠ ᱟᱛᱮ, ᱢᱟᱱᱮ ᱚᱱᱞᱤ ᱟᱵᱚ ᱚᱰᱤᱭᱳ ᱢᱮᱱᱟᱜ ᱛᱟᱵᱚᱱᱟ, ᱢᱮᱱᱠᱷᱟᱱ ᱵᱷᱤᱰᱤᱭᱳ ᱫᱚ ᱵᱟᱹᱱᱩᱜ ᱛᱟᱵᱚᱱᱟ᱾ ᱟᱫᱚ ᱵᱷᱤᱰᱤᱭᱳ ᱵᱮᱱᱟᱣ ᱦᱩᱭᱩᱜ ᱛᱟᱵᱚᱱᱟ᱾ ᱟᱫᱚ ᱪᱮᱫ ᱤᱧ ᱞᱟᱹᱭ ᱠᱮᱫᱟ? ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱢᱤᱫ ᱚᱠᱛᱚ ᱥᱟᱱᱛᱟᱲ ᱠᱚ ᱵᱷᱟᱨᱚᱛ ᱫᱤᱥᱚᱢ ᱨᱮ ᱢᱟᱱᱮ ᱵᱤᱥᱟᱞ ᱢᱟᱨᱟᱝ ᱢᱤᱫᱴᱟᱝ ᱡᱟᱹᱛᱤ ᱫᱤᱜᱽᱜᱚᱡᱽ ᱞᱮᱠᱟ ᱵᱚᱱ ᱛᱟᱦᱮᱸ ᱠᱟᱱᱟ᱾ ᱟᱫᱚ ᱚᱱᱟ ᱦᱤᱥᱟᱹᱵ ᱛᱮ ᱱᱚᱰᱮ ᱮᱞᱤᱢᱮᱱᱴ ᱨᱮ ᱦᱮᱡ ᱠᱟᱛᱮ ᱯᱟᱸᱡᱟ ᱦᱩᱭᱩᱜ ᱛᱤᱧᱟᱹ, ᱟᱨ ᱵᱟᱝᱠᱷᱟᱱ ᱡᱩᱫᱤ ᱡᱟᱦᱟᱸᱭ ᱮᱟᱭ ᱯᱮ ᱵᱟᱲᱟᱭᱟ, ᱡᱟᱦᱟᱸᱭ ᱢᱟᱨᱮ ᱥᱴᱩᱰᱮᱱᱴ ᱠᱟᱱᱟ ᱯᱮ, ᱩᱱᱠᱩ ᱫᱚ ᱮᱟᱭ ᱛᱮᱦᱚᱸ ᱥᱟᱱᱛᱟᱲ ᱠᱚᱣᱟᱜ ᱵᱷᱤᱰᱤᱭᱳ ᱠᱚ ᱵᱮᱱᱟᱣ ᱠᱟᱛᱮ ᱥᱮ ᱩᱱᱠᱩᱣᱟᱜ ᱯᱷᱩᱴᱮᱡᱽ ᱠᱚ ᱵᱮᱱᱟᱣ ᱠᱟᱛᱮ ᱟᱯᱮ ᱱᱚᱰᱮ ᱯᱮ ᱵᱮᱱᱟᱣ ᱫᱟᱲᱮᱭᱟᱜᱼᱟ᱾ ᱟᱫᱚ ᱤᱧ ᱴᱷᱮᱱ ᱫᱚ ᱪᱮᱫ ᱪᱮᱫ ᱯᱷᱩᱴᱮᱡᱽ ᱢᱮᱱᱟᱜᱼᱟ, ᱤᱧ ᱟᱜᱮᱧ ᱧᱮᱞ ᱞᱮᱜᱮ᱾ ᱚᱱᱠᱟᱱ ᱴᱟᱭᱤᱯ ᱡᱩᱫᱤ ᱯᱷᱩᱴᱮᱡᱽ ᱢᱮᱱᱟᱜ ᱠᱷᱟᱱ, ᱢᱤᱫ ᱚᱠᱛᱚ ᱥᱟᱱᱛᱟᱲ ᱠᱚ ᱵᱤᱥᱟᱞ ᱠᱤᱪᱷᱩ ᱠᱷᱟᱸᱰᱟᱣ ᱞᱮᱫᱟ ᱵᱚᱱ ᱡᱤᱭᱚᱱ᱾ ᱟᱫᱚ ᱤᱧ ᱫᱚ ᱚᱱᱟ ᱠᱷᱟᱹᱛᱤᱨ ᱛᱮ ᱢᱟᱱᱮ, ᱟᱫᱚ ᱱᱚᱰᱮ ᱢᱟᱱᱮ ᱥᱟᱱᱛᱟᱲ ᱠᱚᱣᱟᱜ ᱯᱷᱳᱴᱳ ᱮᱢ ᱦᱩᱭᱩᱜᱼᱟ᱾ ᱟᱢ ᱡᱚᱠᱷᱚᱱ ᱥᱟᱱᱛᱟᱲ ᱠᱚᱣᱟᱜ ᱠᱟᱛᱷᱟᱢ ᱞᱟᱹᱭᱫᱟ, ᱩᱱ ᱫᱚ ᱥᱟᱱᱛᱟᱲ ᱠᱚᱣᱟᱜ ᱯᱷᱳᱴᱳ ᱜᱮ ᱱᱚᱰᱮ ᱮᱢ ᱦᱩᱭᱩᱜᱼᱟ᱾ ᱟᱨ ᱡᱚᱠᱷᱚᱱ ᱢᱟᱱᱮ ᱚᱱᱟ ᱡᱮ ᱢᱟᱱᱮ ᱪᱮᱫ ᱤᱧ ᱞᱟᱹᱭᱟ, ᱵᱤᱥᱟᱞ ᱠᱤᱪᱷᱩ ᱠᱟᱛᱮ ᱥᱟᱱᱛᱟᱲ ᱠᱚ ᱠᱷᱟᱸᱰᱟᱣ ᱞᱮᱫᱟ ᱡᱤᱭᱚᱱ, ᱟᱫᱚ ᱚᱱᱠᱟᱱ ᱴᱟᱭᱤᱯ ᱜᱮ ᱱᱚᱰᱮ ᱯᱷᱩᱴᱮᱡᱽ ᱠᱚ ᱮᱢ ᱦᱩᱭᱩᱜᱼᱟ᱾ ᱯᱷᱩᱴᱮᱡᱽ, ᱟᱪᱪᱷᱟ, ᱤᱧ ᱫᱚ ᱱᱩᱠᱩ ᱜᱤᱧ ᱥᱤᱞᱮᱠᱴ ᱠᱮᱫ ᱠᱚᱣᱟ, ᱦᱮᱸ ᱥᱮ᱾ ᱱᱩᱠᱩᱧ ᱥᱤᱞᱮᱠᱴ ᱠᱮᱫ ᱠᱚᱣᱟ ᱟᱨ ᱱᱚᱰᱮ ᱱᱚᱝᱠᱟ ᱠᱟᱛᱮ ᱱᱚᱰᱮ ᱯᱩᱨᱟᱹᱧ ᱯᱷᱤᱞ ᱠᱮᱫ ᱠᱚᱣᱟ, ᱦᱮᱸ ᱥᱮ᱾ ᱯᱷᱤᱞ ᱠᱟᱛᱮ ᱤᱧ ᱮᱱᱤᱢᱮᱴ ᱠᱮᱫ ᱠᱚᱣᱟᱧ᱾ ᱮᱱᱤᱢᱮᱴ ᱠᱟᱛᱮ ᱤᱧ ᱦᱩᱭᱩᱜ ᱠᱟᱱᱟ, ᱡᱟᱥᱴ ᱚᱱᱟ ᱵᱟᱝ ᱨᱮᱦᱚᱸ ᱤᱧ ᱱᱚᱣᱟ ᱫᱚ ᱵᱟᱝ, ᱤᱧ ᱫᱚ ᱦᱩᱭᱩᱜ ᱠᱟᱱᱟ ᱵᱨᱤᱛᱷ ᱤᱧ ᱤᱭᱩᱡᱽ ᱠᱮᱫᱟ᱾ ᱦᱚᱸᱜᱼᱚᱭ ᱧᱮᱞ ᱯᱮ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱵᱷᱟᱨᱚᱛ ᱫᱤᱥᱚᱢ ᱨᱮᱱ, ᱟᱫᱚ ᱵᱷᱟᱨᱚᱛ ᱫᱤᱥᱚᱢ ᱠᱟᱛᱷᱟᱧ ᱞᱟᱹᱭ ᱠᱮᱫᱟ, ᱟᱫᱚ ᱱᱚᱰᱮᱧ ᱠᱟᱴ ᱠᱮᱫᱟ, ᱢᱤᱫᱴᱟᱝ ᱟᱞᱟᱫᱟ ᱢᱤᱫᱴᱟᱝ ᱤᱭᱟᱹᱧ ᱵᱮᱱᱟᱣ ᱠᱮᱫᱟ ᱟᱨ ᱱᱚᱣᱟᱴᱟᱜ ᱫᱚ ᱟᱨᱦᱚᱸᱧ ᱰᱤᱞᱤᱴ ᱠᱮᱫᱟ᱾ ᱰᱤᱞᱤᱴ ᱠᱟᱛᱮ ᱟᱨ ᱢᱤᱫᱴᱟᱝ ᱵᱷᱟᱨᱚᱛ ᱫᱤᱥᱚᱢ ᱠᱟᱛᱷᱟ ᱡᱚᱠᱷᱚᱱᱤᱧ ᱞᱟᱹᱭ ᱠᱮᱫᱟ, ᱟᱫᱚ ᱱᱚᱰᱮ ᱦᱮᱡ ᱠᱟᱛᱮ ᱤᱧ ᱥᱟᱨᱪᱟ ᱤᱱᱰᱤᱭᱟ ᱢᱮᱯ᱾ ᱤᱱᱰᱤᱭᱟ ᱢᱮᱯ ᱨᱤᱧ ᱥᱟᱨᱪ ᱠᱮᱫᱟ᱾ ᱤᱱᱰᱤᱭᱟ ᱢᱮᱯ ᱨᱮ ᱟᱫᱚ ᱡᱟᱦᱟᱸ ᱵᱷᱤᱰᱤᱭᱳ ᱠᱟᱱᱟ, ᱟᱫᱚ ᱵᱷᱤᱰᱤᱭᱳ ᱠᱟᱱᱟ, ᱵᱷᱤᱰᱤᱭᱳ ᱯᱷᱩᱴᱮᱡᱽ ᱧᱮᱞ ᱦᱩᱭᱩᱜ ᱛᱟᱵᱚᱱᱟ ᱡᱮ ᱚᱠᱟᱴᱟᱜ ᱤᱧ ᱮᱢ ᱞᱮᱠᱷᱟᱱ ᱵᱷᱟᱜᱮᱜᱼᱟ, ᱦᱮᱸ ᱥᱮ᱾ ᱱᱚᱣᱟ ᱫᱚ ᱟᱫᱚ ᱱᱤᱡᱮ ᱪᱮᱛᱟᱱ, ᱯᱟᱸᱡᱟ ᱪᱮᱛᱟᱱ ᱰᱤᱯᱮᱱᱰᱚᱜ ᱠᱟᱱᱟ ᱚᱠᱟ ᱞᱮᱠᱟᱱ ᱢᱮᱯ ᱮᱢ ᱞᱮᱠᱷᱟᱱ ᱱᱚᱰᱮ ᱵᱷᱟᱜᱮᱜᱼᱟ᱾ ᱵᱷᱟᱨᱚᱛ ᱫᱤᱥᱚᱢ ᱨᱮ ᱢᱤᱫ ᱚᱠᱛᱚ ᱵᱤᱥᱟᱞ ᱠᱤᱪᱷᱩ ᱵᱚᱱ ᱤᱭᱟᱹ ᱞᱮᱫᱟ ᱵᱚᱱ, ᱚᱱᱠᱟ ᱦᱤᱥᱟᱹᱵ ᱛᱮ ᱤᱧ ᱢᱤᱫᱴᱟᱝ ᱢᱮᱯ ᱤᱧ ᱮᱢ ᱮᱫᱟ, ᱦᱮᱸ ᱥᱮ᱾ ᱚᱱᱟ ᱦᱤᱥᱟᱹᱵ ᱛᱮ ᱤᱧ ᱮᱢᱫᱟᱹᱧ ᱥᱟᱱᱛᱟᱲ ᱠᱚ᱾ ᱚᱱᱟ ᱪᱮᱛᱟᱱ ᱨᱮ ᱡᱟᱦᱟᱸ 9 ᱥᱮᱠᱮᱱᱰ ᱨᱮᱱᱟᱜ ᱛᱟᱦᱮᱸ ᱠᱟᱱᱟ, ᱚᱱᱟᱴᱟᱜ ᱵᱷᱟᱜᱮ ᱧᱮᱞᱚᱜ᱾ ᱮᱠᱫᱚᱢ ᱚᱱᱟ ᱪᱮᱛᱟᱱ᱾ 9 ᱥᱮᱠᱮᱱᱰ᱾ ᱚᱱᱟ ᱞᱟᱛᱟᱨ᱾ ᱦᱚᱸ, ᱱᱚᱣᱟᱴᱟᱜ᱾ ᱚᱱᱟ, ᱦᱳᱭ, ᱦᱳᱭ᱾ ᱟᱪᱪᱷᱟ, ᱟᱫᱚ ᱱᱚᱰᱮ ᱧᱮᱞ ᱦᱩᱭᱩᱜᱼᱟ, ᱯᱷᱤᱱᱞᱮᱱᱰ ᱠᱚ ᱮᱢ ᱠᱟᱫᱟ ᱛᱚ, ᱟᱫᱚ ᱡᱩᱫᱤ ᱤᱱᱰᱤᱭᱟ ᱡᱩᱫᱤ ᱦᱩᱭ ᱠᱚᱜᱼᱟ, ᱛᱟᱦᱚᱞᱮ ᱠᱷᱟᱱ ᱫᱚ ᱦᱩᱭ ᱠᱚᱜᱼᱟ᱾ ᱤᱱᱰᱤᱭᱟ ᱧᱮᱞᱚᱜ ᱠᱟᱱᱟ ᱥᱮ ᱵᱟᱝ, ᱚᱱᱟ ᱦᱳᱭ, ᱤᱱᱰᱤᱭᱟ ᱫᱚ ᱵᱟᱹᱱᱩᱜᱼᱟ ᱠᱤᱱᱛᱩ, ᱦᱮᱸ ᱥᱮ? ᱤᱧ ᱚᱱᱠᱟᱧ ᱧᱮᱞ ᱠᱟᱫᱟ᱾ ᱟᱪᱪᱷᱟ, ᱢᱤᱫᱴᱟᱝ ᱵᱷᱟᱜᱮ ᱧᱚᱜ, ᱢᱟᱱᱮ ᱚᱱᱠᱟᱱ ᱴᱟᱭᱤᱯ ᱵᱷᱤᱰᱤᱭᱳ ᱨᱮ ᱚᱱᱠᱟᱱ ᱤᱭᱩᱡᱽ ᱦᱩᱭᱩᱜᱼᱟ᱾ ᱢᱤᱫ ᱚᱠᱛᱚ, ᱢᱟᱱᱮ ᱢᱟᱨᱮ᱾ ᱦᱳᱭ, ᱢᱟᱨᱮ ᱠᱚ ᱛᱚ, ᱟᱫᱚ ᱚᱱᱟ ᱠᱷᱟᱹᱛᱤᱨ ᱚᱱᱟ ᱢᱟᱨᱮ ᱢᱟᱨᱮ ᱮᱢ ᱞᱮᱠᱷᱟᱱ ᱫᱚ ᱵᱷᱟᱜᱮ᱾ ᱟᱫᱚ ᱚᱱᱟ ᱫᱚ ᱤᱭᱩᱨᱳᱯ ᱠᱚ ᱮᱢ ᱠᱟᱫᱟ᱾ ᱟᱫᱚ ᱦᱟᱯᱮ ᱤᱧ ᱧᱮᱞ ᱫᱟᱹᱧ, ᱡᱩᱫᱤ ᱚᱱᱠᱟ ᱡᱩᱫᱤ ᱛᱟᱦᱮᱱᱟ᱾ ᱟᱨ ᱩᱱᱫᱚ ᱡᱚᱠᱷᱚᱱ ᱟᱹᱰᱤ ᱢᱟᱨᱮ ᱨᱮᱱᱟᱜ ᱠᱟᱛᱷᱟ ᱠᱟᱱᱟ, ᱩᱱᱫᱚ ᱢᱮᱵᱤ ᱵᱷᱟᱨᱚᱛ ᱫᱤᱥᱚᱢ ᱨᱮᱱᱟᱜ ᱢᱮᱯ, ᱢᱟᱱᱮ ᱤᱭᱟᱹ, ᱯᱷᱞᱮᱜᱽ ᱵᱟᱝ ᱤᱭᱟᱹ ᱠᱟᱱᱟ, ᱤᱱᱵᱷᱮᱱᱴ ᱠᱟᱱᱟ, ᱢᱟᱨᱮ ᱢᱟᱨᱮ ᱡᱩᱜᱽ ᱨᱮᱱᱟᱜ ᱠᱟᱛᱷᱟ ᱠᱟᱱᱟ᱾ ᱟᱫᱚ ᱚᱱᱟ ᱦᱤᱥᱟᱹᱵ ᱛᱮ ᱚᱱᱠᱟ ᱠᱟᱛᱮ ᱵᱩᱡᱽ ᱦᱩᱭᱩᱜ ᱛᱟᱵᱚᱱᱟ, ᱵᱩᱡᱽ ᱠᱮᱫᱟ ᱯᱮ? ᱚᱱᱠᱟᱱ ᱢᱮᱯ ᱠᱚᱦᱚᱸ ᱚᱸᱰᱮ ᱦᱮᱡ ᱞᱮᱠᱷᱟᱱ ᱯᱟᱸᱡᱟ ᱛᱮ ᱧᱟᱢ ᱫᱚᱯᱮ ᱧᱟᱢᱟᱯᱮ, ᱟᱹᱰᱤ ᱨᱚᱠᱚᱢᱟᱜ ᱢᱮᱱᱟᱜ ᱫᱚ ᱢᱮᱱᱟᱜᱼᱟ, ᱦᱮᱸ ᱥᱮ? ᱪᱮᱛᱟᱱ ᱢᱟᱱᱮ ᱮᱠᱫᱚᱢ ᱰᱨᱳᱱ ᱵᱷᱤᱭᱩ, ᱵᱩᱡᱽ ᱫᱟᱯᱮ? ᱚᱱᱠᱟᱱ ᱰᱨᱳᱱ ᱵᱷᱤᱭᱩ ᱢᱮᱯ᱾ ᱟᱪᱪᱷᱟ, ᱱᱚᱰᱮ ᱤᱱᱰᱤᱭᱟᱱ ᱢᱮᱯ ᱰᱨᱳᱱ ᱵᱷᱤᱭᱩᱧ ᱚᱞ ᱞᱮᱜᱤᱧ, ᱦᱮᱸ ᱥᱮ, ᱰᱨᱳᱱ, VIEW, drone ᱵᱷᱤᱭᱩ᱾ ᱪᱮᱛᱟᱱ ᱠᱷᱚᱱᱟᱜ ᱱᱚᱣᱟ ᱫᱚ ᱮᱴᱟᱜ ᱠᱤᱪᱷᱩ ᱠᱚ ᱮᱢ ᱮᱫᱟ᱾ ᱟᱫᱚ ᱩᱱ ᱫᱚ ᱚᱱᱠᱟ ᱜᱟᱹᱰᱤ ᱜᱷᱚᱲᱟ ᱛᱚ ᱵᱟᱝ ᱛᱟᱦᱮᱸ ᱠᱟᱱᱟ, ᱚᱱᱠᱟ ᱫᱚ ᱟᱞᱚᱯᱮ ᱮᱢ ᱜᱚᱫᱟ, ᱵᱟᱠᱷᱟᱱ ᱫᱚ ᱚᱱᱟ ᱵᱷᱤᱰᱤᱭᱳ ᱥᱟᱛᱮ ᱵᱟᱝ ᱢᱮᱪᱚᱜᱼᱟ ᱟᱨᱠᱤ᱾ ᱚᱱᱟ ᱦᱩᱭᱩᱜ ᱠᱟᱱᱟ ᱠᱟᱛᱷᱟ᱾ ᱚᱱᱟ ᱫᱚ ᱟᱢᱮᱨᱤᱠᱟ ᱠᱟᱱᱟ, ᱤᱱᱰᱤᱭᱟ ᱦᱚᱸ ᱛᱟᱦᱮᱱ ᱫᱚ ᱛᱟᱦᱮᱱ ᱜᱮᱭᱟ᱾ ᱟᱫᱚ ᱚᱱᱟ ᱯᱟᱸᱡᱟ ᱜᱮᱛᱚ ᱟᱹᱰᱤ ᱠᱟᱹᱴᱤᱡ ᱴᱟᱭᱤᱢ ᱞᱟᱜᱟᱜᱼᱟ ᱚᱱᱟ ᱯᱟᱸᱡᱟ ᱛᱮ᱾ ᱟᱪᱪᱷᱟ, ᱤᱧ ᱡᱟᱭᱦᱳᱠ ᱚᱱᱟᱜᱤᱧ ᱮᱢ ᱠᱮᱫᱟ, ᱦᱮᱸ ᱥᱮ, ᱱᱚᱣᱟᱜᱤᱧ ᱮᱢ ᱠᱮᱫᱟ᱾ ᱡᱟᱦᱟᱱᱟᱜ ᱟᱫᱚ ᱢᱚᱱᱮ ᱠᱟᱜ ᱯᱮ ᱱᱚᱣᱟ ᱠᱟᱹᱴᱤᱡ ᱟᱫᱚ ᱯᱟᱸᱡᱟ ᱛᱮ ᱟᱹᱰᱤ ᱜᱷᱟᱹᱲᱤᱡ ᱴᱟᱭᱤᱢ ᱞᱟᱜᱟᱜ ᱠᱟᱱᱟ ᱥᱮ, ᱱᱚᱣᱟᱜᱤᱧ ᱮᱢ ᱠᱮᱫᱟ᱾ ᱦᱮᱸ, ᱧᱮᱞ ᱯᱮ, ᱟᱫᱚ ᱟᱸᱡᱚᱢ ᱯᱮ, ᱟᱫᱚ ᱯᱟᱹᱭᱞᱟᱹ ᱱᱚᱝᱠᱟ ᱱᱚᱝᱠᱟ ᱟᱸᱡᱚᱢ ᱤᱫᱤ ᱦᱩᱭᱩᱜᱼᱟ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱠᱷᱟᱸᱰᱟᱣ ᱞᱮᱫᱟ ᱡᱤᱭᱚᱱ, ᱦᱮᱸ ᱥᱮ᱾ ᱟᱫᱚ ᱱᱚᱣᱟ ᱫᱚ ᱱᱚᱰᱮᱱᱟᱜ ᱟᱫᱚ ᱪᱟᱵᱟᱭᱮᱱᱟ, ᱟᱨᱦᱚᱸᱧ ᱠᱟᱴ ᱠᱮᱫᱟ᱾ ᱠᱟᱴ ᱠᱟᱛᱮ ᱥᱮᱠᱮᱱᱰ ᱨᱤᱧ ᱦᱮᱡ ᱮᱱᱟ, ᱱᱚᱰᱮ ᱟᱨᱦᱚᱸ ᱱᱚᱣᱟ ᱛᱮᱫ ᱤᱧ ᱰᱤᱞᱤᱴ ᱠᱮᱫᱟ᱾ ᱰᱤᱞᱤᱴ ᱠᱟᱛᱮ ᱟᱨᱦᱚᱸ ᱟᱫᱚ ᱚᱱᱟ ᱛᱟᱭᱚᱢ ᱪᱮᱫ ᱠᱟᱛᱷᱟᱧ ᱞᱟᱹᱭ ᱠᱮᱫᱟ? ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱶᱦᱮᱫ ᱨᱮ᱾ ᱱᱚᱣᱟ ᱫᱷᱩᱲᱤ ᱫᱷᱟᱹᱨᱛᱤ ᱨᱮᱱᱟᱜ ᱢᱟᱱᱮ ᱱᱟᱜᱟᱢ, ᱞᱟᱠᱪᱟᱨ, ᱮᱱᱮᱡ ᱥᱮᱨᱮᱧ, ᱛᱟᱨ ᱢᱟᱱᱮ ᱞᱟᱠᱪᱟᱨ, ᱮᱱᱮᱡ ᱥᱮᱨᱮᱧ, ᱚᱱᱟ ᱡᱤᱱᱤᱥᱴᱟᱜ ᱦᱤᱡᱩᱜ ᱠᱟᱱᱟ, ᱦᱮᱸ ᱥᱮ? ᱚᱱᱟ ᱡᱤᱱᱤᱥ ᱨᱤᱞᱮᱴ ᱫᱟᱭ ᱱᱚᱣᱟ ᱵᱷᱤᱰᱤᱭᱳ ᱵᱷᱤᱛᱤᱨ ᱨᱮ᱾ ᱟᱫᱚ ᱚᱱᱠᱟᱱᱟᱜ ᱡᱩᱫᱤ ᱯᱷᱩᱴᱮᱡᱽ ᱠᱚ ᱢᱮᱱᱟᱜ ᱠᱷᱟᱱ, ᱟᱨ ᱵᱟᱝᱠᱷᱟᱱ ᱤᱭᱩᱴᱤᱭᱩᱵᱽ ᱠᱷᱚᱱᱟᱜ ᱡᱟᱦᱟᱸᱭ ᱜᱮᱯᱮ ᱰᱟᱣᱩᱱᱞᱳᱰ ᱛᱟᱠᱚᱣᱟ, ᱰᱟᱣᱩᱱᱞᱳᱰ ᱠᱟᱛᱮ ᱠᱤᱱᱛᱩ ᱤᱧ ᱫᱩᱧ ᱢᱮᱱ ᱠᱟᱜ ᱯᱮᱭᱟ ᱯᱷᱤᱞᱴᱟᱨ ᱤᱭᱩᱡᱽ ᱯᱮ, ᱨᱚ ᱯᱷᱩᱴᱮᱡᱽ ᱫᱚ ᱤᱭᱩᱡᱽ ᱵᱟᱝ ᱜᱟᱱᱚᱜᱼᱟ, ᱦᱮᱸ ᱥᱮ? ᱟᱫᱚ ᱤᱧ ᱴᱷᱮᱱᱤᱧ ᱧᱮᱞ ᱮᱫᱟ, ᱤᱧ ᱴᱷᱮᱱ ᱡᱩᱫᱤ ᱚᱱᱠᱟᱱ ᱯᱷᱩᱴᱮᱡᱽ ᱢᱮᱱᱟᱜ ᱠᱷᱟᱱ, ᱚᱱᱟ, ᱟᱪᱪᱷᱟ, ᱦᱟᱭ, ᱤᱱᱰᱤᱭᱟ ᱢᱮᱯ ᱢᱤᱫᱴᱟᱝ ᱢᱟᱨᱮ ᱢᱮᱯ ᱤᱧ ᱧᱟᱢ ᱠᱟᱫᱟ᱾ ᱦᱟᱯᱮ, ᱦᱟᱯᱮ, ᱱᱚᱣᱟ ᱫᱚᱧ ᱰᱤᱞᱤᱴ ᱮᱫᱟ, ᱱᱚᱣᱟ ᱫᱚ ᱵᱟᱹᱧ ᱠᱩᱥᱤᱭᱟᱜ ᱠᱟᱱᱟ᱾ ᱦᱚᱸ, ᱚᱱᱟᱧ ᱤᱭᱩᱡᱽ ᱮᱫᱟ᱾ ᱢᱤᱫᱴᱟᱝ ᱢᱮᱯ ᱤᱧ ᱵᱮᱱᱟᱣ ᱞᱮᱫᱟ ᱟᱹᱰᱤ ᱥᱮᱫᱟᱭ ᱨᱮ᱾ ᱟᱹᱰᱤ ᱢᱟᱨᱮ ᱢᱮᱯ ᱨᱮᱱᱟᱜ ᱠᱟᱛᱷᱟ ᱠᱟᱱᱟ ᱥᱮ, ᱢᱟᱨᱮ ᱡᱩᱜᱽ ᱨᱮᱱᱟᱜ ᱠᱟᱛᱷᱟ ᱠᱟᱱᱟ᱾ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱱᱟᱜᱟᱢ ᱱᱟᱜᱟᱢ ᱨᱮᱱᱟᱜ ᱠᱟᱛᱷᱟᱧ ᱞᱟᱹᱭ ᱠᱟᱫᱟ ᱛᱚ᱾ ᱟᱪᱪᱷᱟ᱾ ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱶᱦᱮᱫ ᱨᱮ᱾ ᱛᱟᱨ ᱢᱟᱱᱮ ᱟᱫᱚ ᱮᱱᱮᱡ ᱥᱮᱨᱮᱧ ᱨᱮᱱᱟᱜ ᱵᱮᱯᱟᱨ ᱦᱤᱡᱩᱜ ᱠᱟᱱᱟ, ᱥᱟᱱᱛᱟᱲᱤ ᱠᱟᱞᱪᱟᱨ, ᱚᱱᱟ ᱠᱚ ᱥᱚᱵ ᱵᱮᱯᱟᱨ ᱠᱟᱱᱟ᱾ ᱟᱫᱚ ᱧᱮᱞ ᱞᱮᱜᱤᱧ ᱥᱟᱱᱛᱟᱲᱤ ᱮᱱᱮᱡ ᱥᱮᱨᱮᱧ ᱠᱚ ᱢᱮᱱᱟᱜᱼᱟ ᱥᱮ ᱵᱟᱝ᱾ ᱟᱪᱪᱷᱟ, ᱢᱤᱫᱴᱟᱝ ᱤᱧ ᱧᱟᱢ ᱟᱠᱟᱫᱟ, ᱢᱮᱱᱠᱷᱟᱱ ᱚᱱᱟ ᱫᱚ ᱨᱤᱞᱥ ᱠᱟᱱᱟ, ᱨᱤᱞᱥ ᱯᱷᱚᱨᱢᱮᱴ ᱛᱮ᱾ ᱛᱚ ᱨᱮᱦᱚᱸ ᱤᱧ ᱧᱮᱞ ᱫᱟᱹᱧ, ᱥᱟᱱᱛᱟᱲ ᱠᱚᱠᱚ ᱮᱱᱮᱡ ᱠᱟᱱᱟ, ᱚᱱᱠᱟᱱ ᱴᱟᱭᱤᱯ ᱡᱩᱫᱤ ᱵᱷᱤᱰᱤᱭᱳ ᱢᱮᱱᱟᱜ ᱠᱷᱟᱱ, ᱱᱚᱣᱟ ᱵᱷᱤᱰᱤᱭᱳ ᱫᱚ ᱠᱤᱱᱛᱩ ᱱᱚᱰᱮ ᱫᱚ, ᱚᱸᱰᱮ ᱫᱚ ᱵᱟᱯᱮ ᱧᱟᱢ ᱛᱟᱵᱚᱱᱟ, ᱵᱩᱡᱽ ᱠᱮᱫᱟ ᱯᱮ? ᱱᱚᱜᱼᱚ ᱱᱚᱰᱮ ᱤᱭᱟᱹ ᱨᱮᱫᱚ ᱵᱟᱯᱮ ᱧᱟᱢᱟ᱾ ᱟᱪᱪᱷᱟ, ᱤᱧ ᱢᱤᱫᱴᱟᱝ ᱤᱧ ᱧᱟᱢ ᱟᱠᱟᱫᱟ᱾ ᱱᱟᱭᱠᱮ ᱵᱟᱵᱟ ᱢᱟᱱᱚᱛᱟᱱ᱾ ᱱᱟᱭᱠᱮ ᱵᱟᱵᱟ᱾ ᱤᱧ ᱢᱤᱫᱴᱟᱝ ᱯᱷᱩᱴᱮᱡᱽ ᱤᱧ ᱴᱷᱮᱱ ᱢᱮᱱᱟᱜᱼᱟ᱾ ᱵᱟᱵᱟ ᱦᱮᱡ ᱟᱠᱟᱱᱟᱭ᱾ ᱧᱮᱞ ᱯᱮ, ᱱᱚᱣᱟ ᱫᱚᱧ ᱟᱫᱚᱧ ᱢᱤᱭᱩᱴ ᱠᱮᱫᱟ᱾ ᱵᱷᱤᱰᱤᱭᱳ ᱨᱮᱱᱟᱜ ᱡᱟᱦᱟᱸ ᱤᱭᱟᱹ ᱠᱟᱱᱟ, ᱚᱱᱟ ᱫᱚ ᱢᱤᱭᱩᱴ ᱦᱩᱭᱩᱜ ᱛᱟᱵᱚᱱᱟ, ᱦᱮᱸ ᱥᱮ? ᱡᱟᱥᱴ᱾ ᱥᱟᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱦᱮᱫ ᱨᱮ᱾ ᱫᱤᱠᱩ ᱠᱚᱣᱟᱜ ᱨᱚᱰᱚᱡ ᱠᱚᱪᱞᱚᱱ, ᱟᱛᱳ ᱫᱤᱥᱚᱢ ᱚᱛ ᱩᱡᱟᱹᱲ ᱠᱟᱛᱮ ᱱᱟᱣᱟᱛᱮ ᱟᱛᱳ ᱵᱮᱨᱮᱫ, ᱡᱟᱱᱟᱢ ᱵᱷᱤᱴᱟᱹ ᱵᱟᱹᱜᱤ ᱠᱟᱛᱮ ᱠᱩᱲᱤᱭᱟᱹ ᱚᱲᱟᱜ ᱨᱮ ᱡᱤᱭᱚᱱ ᱠᱷᱟᱸᱰᱟᱣ ᱠᱚ ᱴᱮᱠᱟᱣ ᱫᱟᱨᱟᱢ ᱠᱟᱛᱮ ᱱᱤᱛ ᱦᱚᱸ ᱢᱮᱱᱟᱜ ᱵᱚᱱᱟ᱾ ᱟᱫᱚ ᱱᱤᱛᱚᱜ ᱦᱚᱸ ᱠᱤᱱᱛᱩ ᱥᱟᱱᱛᱟᱲ ᱡᱟᱹᱛᱤ ᱢᱮᱱᱟᱜ ᱵᱚᱱᱟ, ᱚᱱᱟ ᱠᱟᱛᱷᱟᱧ ᱞᱟᱹᱭ ᱦᱚᱪᱚ ᱠᱟᱫᱟ, ᱦᱮᱸ ᱥᱮ᱾ ᱟᱫᱚ ᱫᱤᱠᱩ ᱴᱷᱮᱱ ᱨᱚᱰᱚᱡ ᱠᱚᱪᱞᱚᱱ, ᱚᱱᱟ ᱡᱩᱫᱤ ᱠᱟᱹᱴᱤᱡ ᱠᱟᱹᱴᱤᱡ ᱟᱨᱦᱚᱸ ᱯᱮ ᱡᱩᱫᱤ ᱯᱮ ᱰᱟᱣᱩᱱ ᱤᱭᱟᱹ ᱫᱟᱲᱮᱭᱟᱜᱼᱟ, ᱢᱟᱱᱮ ᱪᱮᱫ ᱤᱧ ᱞᱟᱹᱭᱟ, ᱠᱟᱹᱴᱤᱡ ᱠᱟᱹᱴᱤᱡ ᱡᱩᱫᱤ ᱯᱮ ᱮᱰᱤᱴ ᱫᱟᱲᱮᱭᱟᱜᱼᱟ, ᱫᱤᱠᱩ ᱴᱷᱮᱱ ᱨᱚᱰᱚᱡ ᱠᱚᱪᱞᱚᱱ ᱦᱚᱪᱚ ᱠᱟᱱᱟ ᱵᱚᱱ, ᱫᱤᱠᱩ ᱴᱷᱮᱱ ᱵᱚᱱ ᱦᱟᱨᱠᱮᱛ ᱥᱟᱥᱮᱛ ᱦᱚᱪᱚ ᱠᱟᱱᱟ, ᱚᱱᱟ ᱠᱚ ᱡᱩᱫᱤ ᱯᱮ ᱮᱢ ᱫᱟᱲᱮᱭᱟᱜᱼᱟ, ᱚᱱᱟ ᱠᱚᱨᱮᱱᱟᱜ ᱡᱩᱫᱤ ᱯᱷᱩᱴᱮᱡᱽ ᱢᱮᱱᱟᱜ ᱠᱷᱟᱱ ᱟᱯᱮ ᱠᱚᱴᱷᱮᱱ, ᱢᱟᱱᱮ ᱚᱱᱠᱟᱱ ᱯᱷᱩᱴᱮᱡᱽ ᱡᱩᱫᱤ ᱯᱮ ᱮᱢ ᱫᱟᱲᱮᱭᱟᱜᱼᱟ, ᱛᱟᱦᱚᱞᱮ ᱚᱱᱟ ᱦᱚᱸ ᱱᱚᱰᱮ ᱦᱮᱡ ᱠᱟᱛᱮ ᱯᱮ, ᱟᱫᱚ ᱚᱱᱠᱟᱱ ᱴᱟᱭᱤᱯ ᱡᱩᱫᱤ ᱢᱮᱱᱟᱜ ᱠᱷᱟᱱ ᱵᱷᱟᱜᱮ ᱜᱮ, ᱟᱨ ᱵᱟᱝᱠᱷᱟᱱ ᱫᱚᱧ ᱦᱚᱸ ᱚᱸᱰᱮ ᱦᱮᱡ ᱠᱟᱛᱮ ᱦᱟᱨᱠᱮᱛ ᱥᱟᱥᱮᱛ, ᱫᱤᱠᱩ ᱴᱷᱮᱱ ᱵᱚᱱ ᱨᱚᱰᱚᱡ ᱠᱚᱪᱞᱚᱱ ᱦᱚᱪᱚ ᱟᱠᱟᱱᱟ᱾ ᱟᱫᱚ ᱨᱚᱰᱚᱡ ᱠᱚᱪᱞᱚᱱ ᱨᱮᱱᱟᱜ ᱫᱚ ᱤᱝᱞᱤᱥ ᱛᱮ ᱟᱫᱚ ᱯᱟᱸᱡᱟᱭ ᱦᱩᱭᱩᱜᱼᱟ ᱛᱚ, ᱱᱚᱰᱮ ᱫᱚ ᱤᱧ ᱫᱚᱧ ᱯᱟᱸᱡᱟᱭᱮᱫᱟ᱾ ᱴᱚᱨᱪᱟᱨ ᱧᱩᱛᱩᱢ ᱛᱤᱧ ᱯᱟᱸᱡᱟᱭᱮᱫᱟ, ᱦᱮᱸ ᱥᱮ, ᱡᱩᱫᱤ ᱪᱮᱫ ᱤᱧ ᱧᱟᱢᱟ ᱧᱮᱞᱤᱧ᱾ ᱫᱤᱠᱩ ᱠᱚᱴᱷᱮᱱ ᱵᱚᱱ ᱦᱟᱨᱠᱮᱛ ᱥᱟᱥᱮᱛ ᱦᱚᱪᱚ ᱟᱠᱟᱱᱟ, ᱫᱤᱠᱩ ᱴᱷᱮᱱ ᱵᱚᱱ ᱫᱟᱞ ᱦᱚᱪᱚ ᱟᱠᱟᱱᱟ᱾ ᱟᱫᱚ ᱱᱚᱜᱼᱚ ᱱᱚᱣᱟ ᱠᱚᱫᱚ ᱪᱮᱫ ᱢᱟᱥᱮ ᱞᱟᱹᱭ ᱯᱮᱥᱮ, ᱱᱚᱣᱟ ᱠᱚᱫᱚ ᱟᱹᱰᱤ ᱪᱮᱦᱨᱟ ᱢᱟᱱᱮ AI ᱛᱮ ᱵᱮᱱᱟᱣ ᱜᱟᱱᱚᱜᱼᱟ᱾ ᱟᱞᱮ ᱫᱚ AI ᱛᱮᱜᱮ ᱞᱮ ᱵᱮᱱᱟᱣᱟ᱾ ᱟᱫᱚ ᱡᱟᱥᱴ ᱤᱧ ᱫᱚ ᱱᱚᱰᱮ ᱠᱷᱚᱱᱟᱜ ᱜᱤᱧ ᱵᱮᱱᱟᱣ ᱟᱯᱮ ᱠᱟᱱᱟ, ᱡᱚᱠᱷᱚᱱ AI ᱵᱟᱝ ᱛᱟᱦᱮᱸ ᱠᱟᱱᱟ, ᱟᱞᱮ ᱪᱮᱠᱟ ᱵᱷᱤᱰᱤᱭᱳ ᱞᱮ ᱵᱮᱱᱟᱣ᱾ ᱟᱪᱪᱷᱟ, ᱱᱚᱣᱟ ᱦᱚᱸ ᱢᱚᱱᱮ ᱠᱟᱜ ᱯᱮ ᱡᱮ ᱱᱚᱜᱼᱚᱭ ᱫᱟᱞᱮ ᱠᱟᱱᱟ ᱠᱚ ᱢᱤᱫ ᱦᱚᱲ, ᱦᱮᱸ ᱥᱮ, ᱩᱱᱤ ᱠᱚ ᱫᱟᱞᱮ ᱠᱟᱱᱟ ᱠᱚ, ᱟᱫᱚ ᱱᱚᱣᱟ ᱦᱚᱸᱧ ᱮᱱᱤᱢᱮᱴ ᱠᱮᱫᱟ᱾ ᱱᱚᱣᱟ ᱦᱚᱸ ᱵᱨᱤᱛᱷ ᱠᱤᱫᱟᱹᱧ, ᱠᱤᱱᱛᱩ ᱡᱷᱚᱛᱚ ᱨᱮᱜᱮ ᱮᱱᱤᱢᱮᱥᱚᱱ ᱫᱚ ᱤᱭᱩᱡᱽ ᱛᱮᱜᱮ ᱦᱩᱭᱩᱜ ᱛᱟᱯᱮᱭᱟ, ᱦᱮᱸ ᱥᱮ᱾ ᱟᱛᱳ ᱫᱤᱥᱚᱢ ᱚᱛ ᱩᱡᱟᱹᱲ ᱠᱟᱛᱮ ᱱᱟᱣᱟᱛᱮ ᱟᱛᱳ ᱵᱮᱨᱮᱫ᱾ ᱟᱪᱪᱷᱟ, ᱱᱚᱣᱟ ᱫᱚ, ᱱᱚᱣᱟᱴᱟᱜ ᱫᱚ ᱵᱷᱟᱜᱮ ᱵᱟᱝ ᱦᱩᱭᱩᱜ ᱠᱟᱱᱟ᱾ ᱱᱤᱛᱚᱜ ᱦᱚᱸ ᱥᱟᱱᱛᱟᱲ ᱢᱮᱱᱟᱜ ᱵᱚᱱ ᱜᱮᱭᱟ᱾ ᱟᱪᱪᱷᱟ, ᱥᱟᱱᱛᱟᱲ ᱵᱟᱫ ᱠᱟᱛᱮ ᱤᱧ ᱫᱚ ᱱᱚᱰᱮ ᱫᱚ ᱴᱨᱟᱭᱵᱮᱞ ᱯᱮ ᱥᱟᱨᱪ ᱞᱮᱱᱠᱷᱟᱱ ᱜᱮ ᱴᱨᱟᱭᱵᱮᱞ ᱫᱚ ᱟᱹᱰᱤ ᱩᱥᱛᱟᱹᱨ ᱯᱮ ᱧᱟᱢ ᱠᱚᱣᱟ ᱱᱚᱰᱮ ᱫᱚ᱾ ᱟᱫᱚ ᱱᱩᱠᱩ ᱡᱟᱦᱟᱸ ᱴᱨᱟᱭᱵᱮᱞ ᱠᱟᱱᱟ ᱠᱚ, ᱱᱚᱰᱮ ᱨᱮᱱ ᱴᱨᱟᱭᱵᱮᱞ ᱥᱟᱶᱛᱮ ᱟᱵᱚ ᱥᱟᱱᱛᱟᱲᱟᱜ ᱫᱚ ᱟᱫᱚ ᱢᱤᱞ ᱵᱟᱹᱱᱩᱜᱼᱟ ᱥᱮ, ᱱᱩᱠᱩ ᱫᱚ ᱚᱱᱟ ᱠᱚ ᱮᱴᱟᱜ ᱴᱨᱟᱭᱵᱮᱞ ᱠᱚ ᱩᱫᱩᱜ ᱠᱚᱣᱟ ᱠᱚ, ᱤᱱᱰᱤᱡᱤᱱᱟᱥ, ᱦᱮᱸ ᱥᱮ᱾ ᱚᱱᱟ ᱠᱚ ᱡᱩᱫᱤ ᱯᱮ ᱥᱟᱨᱪᱟ, ᱢᱚᱴᱟᱢᱩᱴᱤ ᱱᱚᱰᱮ ᱯᱮ ᱧᱟᱢᱟᱯᱮ᱾ ᱮᱱᱥᱤᱭᱮᱱᱴ, ᱚᱱᱟ ᱦᱩᱭᱩᱜ ᱠᱟᱱᱟ, ᱦᱚᱸ, ᱚᱱᱟ ᱠᱚ, ᱱᱚᱣᱟ ᱠᱚ ᱥᱟᱨᱪ, ᱱᱚᱣᱟ ᱠᱚ ᱫᱚᱦᱚ, ᱢᱟᱱᱮ ᱢᱚᱱᱮ ᱫᱚᱦᱚ ᱠᱟᱜ ᱛᱟᱵᱚᱱ ᱯᱮ᱾ ᱤᱱᱰᱤᱡᱮᱱᱟᱥ ᱴᱨᱟᱭᱤᱵᱽ, ᱱᱤᱛᱚᱜ ᱦᱚᱸ ᱥᱟᱱᱛᱟᱲ ᱠᱚ ᱢᱮᱱᱟᱜ ᱵᱚᱱᱟ, ᱚᱱᱟ ᱠᱟᱛᱷᱟᱴᱟᱜ, ᱚᱱᱟᱧ ᱩᱫᱩᱜ ᱦᱚᱪᱚᱭᱮᱫᱟ᱾ ᱟᱫᱚ ᱱᱩᱠᱩ ᱫᱚ ᱱᱤᱜᱽᱜᱟ ᱠᱟᱱᱟ ᱠᱚ ᱥᱮ, ᱟᱫᱚ ᱩᱱᱠᱩ ᱥᱟᱞᱟᱜ ᱵᱟᱵᱚᱱ ᱢᱮᱥᱟᱜ ᱜᱮᱭᱟ᱾ ᱟᱪᱪᱷᱟ, ᱤᱧ ᱡᱟᱥᱴ ᱱᱚᱣᱟ ᱜᱤᱧ ᱤᱭᱩᱡᱽ ᱮᱫᱟ, ᱢᱟᱱᱮ ᱱᱤᱛᱚᱜ ᱦᱚᱸ ᱞᱟᱹᱭ ᱫᱟᱠᱚ ᱥᱟᱱᱛᱟᱲ ᱠᱚ ᱢᱮᱱᱟᱜ ᱵᱚᱱᱟ, ᱦᱟᱨᱠᱮᱛ ᱥᱟᱥᱮᱛ, ᱫᱩᱠ ᱠᱚᱥᱴᱚ ᱦᱟᱨᱠᱮᱛ ᱥᱟᱥᱮᱛ ᱠᱷᱚᱱ ᱱᱤᱛᱚᱜ ᱦᱚᱸ ᱢᱮᱱᱟᱜ ᱵᱚᱱᱟ᱾ ᱟᱯᱮ ᱫᱚᱯᱮ ᱢᱚᱱᱮᱭᱟ ᱱᱚᱣᱟ ᱫᱚ ᱟᱹᱰᱤ ᱪᱮᱦᱨᱟ ᱮᱰᱤᱴ ᱦᱩᱭᱩᱜ ᱠᱟᱱᱟ, ᱢᱮᱱᱠᱷᱟᱱ ᱤᱧ ᱠᱚᱪᱞᱚᱱ, ᱟᱛᱳ ᱫᱤᱥᱚᱢ ᱚᱛ ᱩᱡᱟᱹᱲ ᱠᱟᱛᱮ ᱱᱟᱣᱟ ᱛᱮ ᱟᱛᱳ ᱵᱮᱨᱮᱫ, ᱡᱟᱱᱟᱢ ᱵᱷᱤᱴᱟᱹ ᱵᱟᱹᱜᱤ ᱠᱟᱛᱮ᱾ ᱡᱟᱱᱟᱢ ᱵᱷᱤᱴᱟᱹ ᱵᱟᱹᱜᱤ ᱠᱟᱛᱮ ᱱᱤᱛᱚᱜ ᱦᱚᱸ ᱢᱮᱱᱟᱜ ᱵᱚᱱᱟ᱾ ᱡᱟᱱᱟᱢ ᱵᱷᱤᱴᱟᱹ ᱠᱚ ᱵᱟᱹᱜᱤ ᱠᱟᱛᱮ ᱱᱤᱛᱚᱜ ᱦᱚᱸ ᱢᱮᱱᱟᱜ ᱵᱚᱱᱟ ᱞᱟᱹᱭ ᱫᱟᱠᱚ᱾ ᱛᱚ ᱡᱩᱫᱤ ᱯᱷᱳᱴᱳ, ᱠᱤᱪᱷᱩ ᱠᱤᱪᱷᱩ ᱡᱟᱭᱜᱟ ᱨᱮ ᱯᱷᱳᱴᱳ ᱧᱮᱞ ᱯᱮ, ᱯᱷᱳᱴᱳ ᱠᱚᱦᱚᱸ ᱵᱷᱟᱜᱮ ᱵᱷᱟᱜᱮ ᱯᱷᱳᱴᱳ ᱠᱚᱦᱚᱸ ᱦᱤᱡᱩᱜ ᱜᱮᱭᱟ᱾ ᱟᱫᱚ ᱚᱱᱠᱟᱱ ᱯᱷᱳᱴᱳ ᱠᱚᱦᱚᱸ ᱤᱭᱩᱡᱽ ᱦᱩᱭᱩᱜᱼᱟ᱾ ᱟᱫᱚ ᱥᱟᱱᱛᱟᱲᱟᱜ ᱠᱟᱛᱷᱟ ᱯᱮ ᱞᱟᱹᱭᱟ ᱟᱨ ᱡᱩᱫᱤ ᱱᱩᱝᱠᱩ ᱯᱮ ᱩᱫᱩᱜ ᱠᱚᱣᱟ, ᱟᱫᱚ ᱵᱟᱝ ᱠᱚ ᱨᱤᱞᱮᱴ ᱫᱟᱲᱮᱭᱟᱜᱼᱟ ᱥᱮ᱾ ᱱᱩᱝᱠᱩ ᱫᱚ ᱥᱟᱱᱛᱟᱲ ᱫᱚ ᱵᱟᱝ ᱠᱟᱱᱟ ᱠᱚ, ᱱᱩᱝᱠᱩ ᱫᱚ ᱦᱩᱭᱩᱜ ᱠᱟᱱᱟ ᱠᱚ ᱱᱤᱜᱽᱜᱟ ᱠᱟᱱᱟ ᱠᱚ᱾ ᱟᱫᱚ ᱦᱚᱸᱜᱼᱚ ᱱᱚᱣᱟᱴᱟᱜ, ᱦᱚᱸᱜᱼᱚ ᱱᱚᱣᱟ ᱡᱤᱱᱤᱥᱴᱟᱜ ᱡᱩᱫᱤ ᱱᱚᱰᱮ ᱯᱮ ᱤᱭᱩᱡᱟ, ᱟᱹᱰᱤ ᱵᱷᱟᱜᱮᱜᱼᱟ᱾ ᱱᱚᱣᱟ ᱫᱚ ᱛᱟᱭᱚᱢ ᱨᱤᱧ ᱤᱫᱤ ᱠᱮᱫᱟ᱾ ᱚᱸᱰᱮ ᱡᱟᱦᱟᱸ, ᱱᱚᱣᱟ ᱠᱟᱛᱷᱟ ᱡᱟᱦᱟᱸᱧ ᱞᱟᱹᱭ ᱦᱚᱪᱚ ᱠᱟᱫᱟ, ᱧᱮᱞ ᱯᱮ᱾ ᱠᱚᱪᱞᱚᱱ, ᱟᱛᱳ ᱫᱤᱥᱚᱢ ᱚᱛ ᱩᱡᱟᱹᱲ ᱠᱟᱛᱮ ᱱᱟᱣᱟ ᱛᱮ ᱟᱛᱳ ᱵᱮᱨᱮᱫ, ᱡᱟᱱᱟᱢ ᱩᱡᱟᱹᱲ ᱠᱟᱛᱮ, ᱦᱮᱸ ᱥᱮ, ᱩᱡᱟᱹᱲ ᱠᱟᱛᱷᱟ ᱡᱚᱠᱷᱚᱱᱤᱧ ᱞᱟᱹᱭ ᱠᱮᱫᱟ, ᱢᱟᱱᱮ ᱩᱡᱟᱹᱲ ᱢᱟᱱᱮ ᱵᱩᱡᱽ ᱫᱟᱯᱮ ᱛᱚ, ᱞᱟᱜᱟᱭᱮᱫ ᱠᱚᱣᱟ ᱠᱚ, ᱩᱡᱟᱹᱲ ᱠᱮᱫ ᱵᱚᱱᱟ ᱠᱚ, ᱚᱱᱟ ᱫᱚᱯᱮ ᱵᱩᱡᱽ ᱫᱟᱲᱮᱭᱟᱜ ᱠᱟᱱᱟ ᱛᱚ᱾ ᱦᱚᱸᱜᱼᱚ ᱱᱚᱣᱟ᱾ ᱦᱚᱸ᱾ ᱦᱳᱭ, ᱦᱳᱭ, ᱱᱚᱣᱟ ᱱᱚᱰᱮ ᱟᱫᱚᱧ ᱤᱭᱟᱹᱭᱮᱫᱟ᱾ ᱠᱚᱪᱞᱚᱱ, ᱟᱛᱳ ᱫᱤᱥᱚᱢ ᱚᱛ ᱩᱡᱟᱹᱲ ᱠᱟᱛᱮ ᱱᱟᱣᱟ ᱛᱮ ᱟᱛᱳ ᱵᱮᱨᱮᱫ᱾ ᱱᱟᱣᱟ ᱛᱮ ᱟᱛᱳ ᱵᱮᱨᱮᱫ᱾ ᱡᱩᱫᱤ ᱱᱟᱣᱟ ᱛᱮ ᱟᱛᱳ ᱵᱮᱨᱮᱫ ᱠᱟᱛᱷᱟ ᱟᱫᱚ ᱱᱚᱰᱮ ᱦᱩᱭᱩᱜ ᱠᱟᱱ ᱠᱷᱟᱱ, ᱟᱫᱚ ᱱᱚᱰᱮ ᱢᱤᱫᱴᱟᱝ ᱡᱤᱱᱤᱥ ᱱᱚᱰᱮ ᱵᱩᱫᱽᱫᱷᱤ ᱠᱷᱟᱴᱟᱣ ᱦᱩᱭᱩᱜ ᱛᱟᱯᱮᱭᱟ ᱡᱮ ᱱᱚᱣᱟ ᱠᱟᱛᱷᱟ ᱥᱟᱶᱛᱮ ᱪᱮᱫ, ᱚᱠᱟ ᱞᱮᱠᱟᱱ ᱱᱚᱰᱮ, ᱚᱠᱟ ᱞᱮᱠᱟᱱ ᱯᱷᱩᱴᱮᱡᱽ ᱤᱧ ᱮᱢᱟ᱾ ᱱᱟᱣᱟ ᱛᱮ ᱟᱛᱳ ᱵᱮᱨᱮᱫ, ᱱᱟᱣᱟ ᱛᱮ ᱟᱛᱳ ᱵᱮᱨᱮᱫ ᱢᱟᱱᱮ ᱦᱚᱭ ᱦᱚᱲ ᱚᱲᱟᱜ ᱠᱚ ᱵᱮᱱᱟᱣ ᱫᱟ, ᱦᱮᱸ ᱥᱮ ᱵᱟᱝ? ᱚᱲᱟᱜ ᱠᱚ ᱵᱮᱱᱟᱣ ᱫᱟ, ᱟᱨ ᱵᱟᱝᱠᱷᱟᱱ ᱫᱚ ᱦᱩᱭᱩᱜ ᱠᱟᱱᱟ ᱢᱤᱴᱤᱝ ᱫᱟᱠᱚ, ᱚᱱᱠᱟᱱ ᱴᱟᱭᱤᱯ ᱱᱚᱰᱮ ᱤᱭᱟᱹ ᱮᱢ ᱦᱩᱭᱩᱜ ᱛᱟᱵᱚᱱᱟ᱾ ᱢᱟᱱᱮ ᱪᱮᱫ ᱤᱧ ᱞᱟᱹᱭᱟ, ᱚᱱᱠᱟᱱ ᱯᱷᱩᱴᱮᱡᱽ ᱮᱢ ᱦᱩᱭᱩᱜ ᱛᱟᱵᱚᱱᱟ᱾ ᱟᱫᱚ ᱱᱚᱰᱮ ᱚᱞ ᱦᱩᱭᱩᱜᱼᱟ ᱤᱱᱰᱤᱡᱤᱱᱟᱥ ᱟᱨᱴ, ᱢᱟᱱᱮ ᱚᱲᱟᱜ, ᱱᱟᱣᱟ ᱛᱮ ᱚᱲᱟᱜ ᱵᱮᱱᱟᱣ, ᱦᱮᱸ ᱥᱮ? ᱚᱲᱟᱜ ᱠᱚᱠᱚ ᱵᱮᱱᱟᱣ ᱮᱫᱟ᱾ ᱦᱚᱸᱜᱼᱚ ᱱᱚᱝᱠᱟᱱᱟᱜ ᱠᱚᱦᱚᱸ ᱯᱮ ᱮᱢ ᱫᱟᱲᱮᱭᱟᱜᱼᱟ᱾ ᱦᱚᱸᱜᱼᱚ ᱱᱚᱝᱠᱟᱱ, ᱱᱚᱣᱟ ᱦᱚᱸᱯᱮ ᱮᱢ ᱫᱟᱲᱮᱭᱟᱜᱼᱟ, ᱦᱮᱸ ᱥᱮ ᱵᱟᱝ? ᱦᱚᱸᱜᱼᱚ ᱱᱚᱝᱠᱟᱱ ᱴᱟᱭᱤᱯ ᱜᱤᱧ ᱮᱢ ᱠᱮᱫᱟ, ᱧᱮᱞ ᱯᱮ, ᱮᱢ ᱠᱮᱫᱟ᱾ ᱟᱛᱳ ᱵᱮᱨᱮᱫ ᱡᱟᱱᱟᱢ ᱵᱷᱤᱴᱟᱹ ᱵᱟᱹᱜᱤ ᱠᱟᱛᱮ ᱠᱩᱲᱤᱭᱟᱹ ᱚᱲᱟᱜ ᱨᱮ ᱡᱤᱭᱚᱱ ᱠᱷᱟᱸᱰᱟᱣ ᱠᱚ ᱴᱮᱠᱟᱣ ᱫᱟᱨᱟᱢ ᱠᱟᱛᱮ ᱱᱤᱛ ᱦᱚᱸ ᱢᱮᱱᱟᱜ ᱵᱚᱱᱟ᱾ ᱦᱮᱸ ᱥᱮ, ᱠᱩᱲᱤᱭᱟᱹ ᱚᱲᱟᱜ ᱨᱮ ᱱᱤᱛᱚᱜ ᱦᱚᱸ ᱢᱮᱱᱟᱜ ᱵᱚᱱᱟ, ᱠᱩᱲᱤᱭᱟᱹ ᱚᱲᱟᱜ ᱜᱮ ᱠᱟᱱᱟ, ᱦᱮᱸ ᱥᱮ ᱵᱟᱝ? ᱚᱱᱟ ᱥᱟᱶᱛᱮ ᱢᱮᱪ ᱮᱱᱟ᱾ ᱤᱱᱟᱹ ᱛᱟᱭᱚᱢ ᱫᱚ ᱟᱨ ᱪᱮᱫ ᱤᱧ ᱞᱟᱹᱭ ᱠᱟᱹᱫᱟᱹᱧ? ᱛᱟᱭᱚᱢ ᱨᱮ ᱛᱟᱦᱮᱸ ᱨᱮᱱᱟᱜ ᱢᱩᱲᱩᱫ ᱚᱡᱮ ᱫᱚ, ᱢᱮᱱᱠᱷᱟᱱ ᱛᱮᱦᱮᱧ ᱟᱵᱚ ᱯᱷᱟᱭᱱᱮᱱᱥᱤᱭᱟᱞᱤ ᱛᱟᱭᱚᱢ ᱨᱮ ᱛᱟᱦᱮᱸ ᱨᱮᱱᱟᱜ ᱢᱩᱲᱩᱫ ᱚᱡᱮ ᱫᱚ ᱮᱴᱟᱜ ᱫᱚ ᱵᱟᱝ ᱠᱟᱱᱟ, ᱟᱵᱚ ᱠᱟᱱ ᱜᱮᱭᱟᱵᱚᱱ᱾ ᱢᱟᱱᱮ ᱱᱚᱰᱮ ᱪᱮᱫ ᱤᱧ ᱞᱟᱹᱭ ᱠᱮᱫᱟ, ᱱᱤᱛᱚᱜ ᱦᱚᱸ ᱡᱮ ᱟᱵᱚ ᱵᱚᱱ ᱨᱮᱸᱜᱮᱡ ᱜᱮᱭᱟ, ᱯᱷᱟᱭᱱᱮᱱᱥᱤᱭᱟᱞᱤ ᱱᱤᱛᱚᱜ ᱦᱚᱸᱵᱚᱱ, ᱢᱟᱱᱮ ᱵᱟᱝ ᱵᱚᱱ ᱰᱮᱵᱷᱞᱚᱯ ᱜᱮᱭᱟ, ᱢᱟᱱᱮ ᱱᱤᱛᱚᱜ ᱦᱚᱸᱵᱚᱱ ᱨᱮᱸᱜᱮᱡ ᱜᱮᱭᱟ, ᱴᱟᱠᱟ ᱯᱚᱭᱥᱟ ᱵᱟᱹᱱᱩᱜ ᱛᱟᱵᱚᱱᱟ, ᱚᱱᱟ ᱨᱮᱱᱟᱜ ᱢᱩᱲᱩᱫ ᱚᱡᱮ, ᱢᱟᱱᱮ ᱟᱵᱚ ᱜᱮ ᱢᱮᱱ ᱫᱚ, ᱟᱵᱚ ᱜᱮ ᱫᱳᱥᱤ ᱠᱟᱱᱟ ᱵᱚᱱ, ᱮᱴᱟᱜ ᱦᱚᱲ ᱫᱚ ᱵᱟᱝ᱾ ᱛᱟᱦᱚᱞᱮ ᱟᱵᱚ ᱡᱮ ᱨᱮᱸᱜᱮᱡ ᱜᱮᱭᱟ ᱵᱚᱱ, ᱟᱫᱚ ᱱᱚᱰᱮ ᱚᱞ ᱦᱩᱭᱩᱜ ᱛᱟᱵᱚᱱᱟ ᱯᱩᱣᱟᱨ ᱴᱨᱟᱭᱵᱟᱞ᱾ ᱯᱩᱣᱟᱨ ᱴᱨᱟᱭᱵᱟᱞ ᱦᱮᱡ ᱠᱟᱛᱮ ᱡᱩᱫᱤ ᱟᱫᱚ ᱱᱚᱜᱼᱚᱭ ᱡᱮᱵᱚᱱ ᱨᱮᱸᱜᱮᱡ ᱜᱮᱭᱟ ᱱᱤᱛᱚᱜ ᱦᱚᱸ, ᱚᱱᱟ ᱤᱫᱤ ᱠᱟᱛᱮᱫ ᱫᱚ ᱟᱫᱚ ᱡᱩᱫᱤ ᱚᱱᱠᱟᱱ ᱴᱟᱭᱤᱯ ᱤᱧ ᱧᱮᱞᱟ, ᱚᱱᱠᱟᱱ ᱴᱟᱭᱤᱯ ᱡᱩᱫᱤ ᱵᱚᱱ ᱧᱮᱞᱟ, ᱟᱪᱪᱷᱟ, ᱚᱱᱟ ᱫᱚ ᱯᱩᱣᱟᱨ ᱯᱷᱮᱢᱮᱞᱤ, ᱨᱮᱸᱜᱮᱡ, ᱟᱵᱚ ᱴᱷᱮᱱ ᱯᱷᱟᱭᱱᱮᱱᱥᱤᱭᱟᱞᱤ ᱱᱤᱛᱚᱜ ᱦᱚᱸᱵᱚᱱ ᱨᱮᱸᱜᱮᱡ ᱜᱮᱭᱟ, ᱱᱚᱜᱼᱚᱭ ᱡᱮ ᱯᱚᱭᱥᱟ ᱠᱚ ᱵᱟᱹᱱᱩᱜ ᱛᱟᱵᱚᱱᱟ, ᱦᱮᱸ ᱥᱮ, ᱱᱚᱜᱼᱚᱭ ᱡᱮ, ᱦᱚᱸᱜᱼᱚ ᱱᱟ ᱠᱟᱛᱷᱟ, ᱦᱚᱸᱜᱼᱚ ᱱᱚᱝᱠᱟᱱ ᱴᱟᱭᱤᱯ ᱯᱮ ᱩᱫᱩᱜ ᱫᱟᱲᱮᱭᱟᱜᱼᱟ᱾ ᱱᱚᱜᱼᱚᱭ ᱯᱚᱭᱥᱟ ᱵᱟᱹᱱᱩᱜ ᱛᱟᱭᱟ, ᱟᱫᱚ ᱱᱩᱱᱟᱹᱜ ᱫᱚ ᱯᱷᱟᱨᱪᱟ ᱫᱚ ᱥᱟᱱᱛᱟᱲᱟᱜ ᱛᱤ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱢᱮᱵᱤ᱾ ᱛᱟᱹᱣ ᱨᱮᱦᱚᱸ ᱠᱟᱹᱴᱤᱡ ᱡᱟᱛᱮ ᱵᱩᱡᱷᱟᱹᱣ ᱦᱚᱪᱚ ᱞᱟᱹᱜᱤᱫ, ᱵᱩᱡᱽ ᱫᱟᱯᱮ ᱛᱚ ᱱᱚᱣᱟ ᱠᱚᱫᱚ, ᱦᱚᱲ ᱵᱩᱡᱷᱟᱹᱣ ᱦᱚᱪᱚ ᱞᱟᱹᱜᱤᱫ᱾ ᱢᱮᱱᱠᱷᱟᱱ ᱛᱮᱦᱮᱧ ᱟᱵᱚ ᱯᱷᱟᱭᱱᱮᱱᱥᱤᱭᱟᱞᱤ ᱛᱟᱭᱚᱢ ᱨᱮ ᱛᱟᱦᱮᱸ ᱨᱮᱱᱟᱜ ᱢᱩᱲᱩᱫ ᱚᱡᱮ ᱫᱚ ᱮᱴᱟᱜ ᱫᱚ ᱵᱟᱝ ᱠᱟᱱᱟ᱾ ᱟᱵᱚ ᱠᱟᱱ ᱜᱮᱭᱟᱵᱚᱱ᱾ ᱚᱠᱟ ᱞᱮᱠᱟᱛᱮ, ᱠᱟᱹᱴᱤᱡ ᱩᱭᱦᱟᱹᱨ ᱛᱟᱵᱚᱱ ᱯᱮ᱾ ᱩᱭᱦᱟᱹᱨ ᱛᱮ ᱟᱵᱚ ᱠᱟᱱ ᱜᱮᱭᱟᱵᱚᱱ, ᱢᱟᱱᱮ ᱟᱵᱚ ᱜᱮ ᱫᱟᱹᱭᱤ ᱠᱟᱱᱟ ᱵᱚᱱ᱾ ᱟᱵᱚ ᱮᱴᱟᱜ ᱦᱚᱲ ᱫᱚ ᱵᱟᱵᱚᱱ ᱫᱟᱹᱭᱤ ᱫᱟᱲᱮ ᱠᱚᱣᱟ᱾ ᱟᱵᱚ ᱵᱚᱱ ᱨᱮᱸᱜᱮᱡ ᱜᱮᱭᱟ, ᱚᱱᱟ ᱠᱷᱟᱹᱛᱤᱨ ᱠᱤ ᱦᱚᱲᱮᱢ ᱫᱟᱹᱭᱤᱭᱟ? ᱟᱢᱮᱢ ᱨᱮᱸᱜᱮᱡ ᱜᱮᱭᱟ, ᱟᱢ ᱡᱩᱫᱤᱢ ᱞᱟᱹᱭᱟ ᱤᱧᱤᱧ ᱨᱮᱸᱜᱮᱡ ᱜᱮᱭᱟ, ᱚᱱᱟ ᱠᱷᱟᱹᱛᱤᱨ ᱦᱩᱭᱩᱜ ᱠᱟᱱᱟ ᱦᱟᱹᱱᱤ ᱫᱟᱹᱭᱤ, ᱱᱟᱹᱭ ᱫᱟᱹᱭᱤ, ᱚᱱᱠᱟ ᱠᱤᱢ ᱫᱟᱹᱭᱤ ᱫᱟᱲᱮᱭᱟᱜᱼᱟ? ᱵᱟᱝ ᱠᱟᱱᱟ᱾ ᱟᱢ ᱜᱮ, ᱟᱵᱚ ᱜᱮ ᱫᱟᱹᱭᱤ ᱠᱟᱱᱟ ᱵᱚᱱ᱾ ᱟᱫᱚ ᱛᱟᱦᱚᱞᱮ ᱟᱫᱚ ᱟᱵᱚ ᱜᱮ, ᱢᱟᱱᱮ ᱟᱵᱚ ᱜᱮ, ᱟᱪᱪᱷᱟ, ᱱᱚᱰᱮ ᱦᱮᱡ ᱠᱟᱛᱮ ᱤᱧ ᱚᱱᱠᱟᱱ ᱴᱟᱭᱤᱯ ᱤᱧ ᱤᱭᱟᱹᱭᱮᱫᱟ, US, ᱩᱭ᱾ ᱟᱨ ᱱᱚᱰᱮ ᱤᱧ ᱞᱟᱹᱭ ᱫᱟᱹᱧ ᱠᱨᱟᱣᱰᱮᱰ ᱚᱯᱷ ᱠᱨᱟᱣᱰ᱾ ᱟᱫᱚ ᱟᱵᱚ ᱜᱮ ᱠᱟᱱᱟ ᱵᱚᱱ, ᱚᱱᱟ ᱡᱤᱱᱤᱥᱴᱟ ᱤᱧ ᱱᱚᱰᱮᱧ ᱵᱩᱡᱷᱟᱹᱣ ᱦᱚᱪᱚᱭᱮᱫᱟ᱾ ᱧᱮᱞ ᱢᱮ, ᱟᱵᱚ ᱡᱮᱢᱚᱱ ᱨᱮᱸᱜᱮᱡ ᱜᱮᱭᱟ, ᱟᱵᱚ ᱜᱮ ᱠᱟᱱᱟ ᱵᱚᱱ᱾ ᱟᱫᱚ ᱱᱚᱰᱮ ᱫᱚ ᱩᱱᱟᱹᱜ ᱫᱚ ᱥᱟᱱᱛᱟᱲ ᱫᱚ ᱨᱮᱸᱜᱮᱡ ᱜᱮᱭᱟ ᱠᱚ ᱛᱚ, ᱚᱱᱟ ᱠᱷᱟᱹᱛᱤᱨ ᱚᱱᱠᱟᱱ ᱴᱟᱭᱤᱯ ᱜᱮ ᱱᱚᱰᱮ ᱯᱷᱩᱴᱮᱡᱽ ᱮᱢ ᱦᱩᱭᱩᱜᱼᱟ᱾ ᱟᱨ ᱵᱟᱝᱠᱷᱟᱱ ᱫᱚ ᱦᱩᱭᱩᱜ ᱠᱟᱱᱟ, ᱚᱱᱠᱟᱱ ᱵᱟᱠᱷᱟᱱ ᱫᱚ ᱜᱩᱜᱚᱞ ᱠᱷᱚᱱᱟᱜ ᱦᱚᱸᱯᱮ ᱵᱮᱱᱟᱣ ᱫᱟᱲᱮᱭᱟᱜᱼᱟ ᱯᱩᱣᱟᱹᱨ, ᱦᱮᱸ ᱥᱮ? ᱟᱪᱪᱷᱟ, ᱤᱧ ᱱᱚᱰᱮ ᱟᱨ ᱢᱤᱫᱴᱟᱝ ᱤᱭᱟᱹᱭᱮᱫᱟ, ᱯᱩᱣᱟᱹᱨ᱾ ᱟᱵᱚ ᱡᱮᱢᱚᱱ ᱨᱮᱸᱜᱮᱡ ᱜᱮᱭᱟ, ᱚᱱᱟ ᱞᱟᱹᱜᱤᱫ ᱟᱵᱚ ᱜᱮ ᱠᱟᱱᱟ ᱵᱚᱱ, ᱟᱵᱚ ᱜᱮ ᱫᱟᱹᱭᱤ᱾ ᱟᱪᱪᱷᱟ, ᱱᱩᱭ ᱜᱤᱧ ᱫᱚᱦᱚ ᱠᱮᱫᱮᱭᱟ, ᱦᱮᱸ ᱥᱮ? ᱱᱩᱭ ᱫᱚ ᱠᱟᱹᱴᱤᱡ ᱚᱱᱠᱟ ᱜᱮ ᱵᱩᱡᱷᱟᱹᱜ ᱠᱟᱱᱟᱭ, ᱦᱮᱸ ᱥᱮ ᱵᱟᱝ? ᱦᱟᱥᱟ ᱚᱲᱟᱜ ᱛᱟᱭ᱾ ᱟᱞᱚᱯᱮ ᱞᱟᱡᱟᱜᱼᱟ, ᱟᱵᱚ ᱫᱚᱵᱚᱱ ᱨᱮᱸᱜᱮᱡ ᱜᱮᱭᱟ, ᱠᱤᱱᱛᱩ ᱚᱱᱟ ᱞᱟᱹᱭᱛᱮ ᱟᱞᱚᱯᱮ ᱞᱟᱡᱟᱜᱼᱟ, ᱠᱤᱱᱛᱩ ᱮᱠᱥᱮᱯᱴ ᱦᱩᱭᱩᱜ ᱛᱟᱵᱚᱱᱟ᱾ ᱚᱱᱟ ᱫᱚ ᱥᱟᱹᱨᱤ ᱠᱟᱛᱷᱟ ᱠᱟᱱᱟ᱾ ᱚᱱᱟ ᱠᱷᱟᱹᱛᱤᱨ ᱜᱮᱛᱚᱧ ᱞᱟᱹᱭᱫᱟ, ᱪᱤᱠᱟᱹᱛᱮᱯᱮ ᱠᱤᱥᱟᱹᱲᱚᱜᱼᱟ, ᱚᱱᱟ ᱨᱮᱱᱟᱜ ᱰᱟᱦᱟᱨ ᱫᱚ ᱵᱟᱝ ᱠᱟᱱᱟ᱾ ᱟᱵᱚ ᱠᱟᱱ ᱜᱮᱭᱟᱵᱚᱱ᱾ ᱚᱠᱟ ᱞᱮᱠᱟᱛᱮ, ᱠᱟᱹᱴᱤᱡ ᱩᱭᱦᱟᱹᱨ ᱛᱟᱵᱚᱱ ᱯᱮ᱾ ᱩᱭᱦᱟᱹᱨ ᱛᱮ ᱵᱟᱝ ᱯᱮ ᱧᱟᱢᱮᱫ ᱠᱷᱟᱱ, ᱫᱮᱞᱟ ᱛᱟᱦᱚᱞᱮ ᱱᱚᱣᱟ ᱥᱟᱛᱟᱢ ᱨᱮᱵᱚᱱ ᱯᱟᱱᱛᱮ ᱞᱮᱜᱮ᱾ ᱱᱚᱣᱟ ᱥᱟᱛᱟᱢ ᱨᱮᱵᱚᱱ ᱯᱟᱱᱛᱮ ᱞᱮᱜᱮ, ᱢᱟᱱᱮ ᱱᱚᱣᱟ ᱵᱷᱤᱰᱤᱭᱳ ᱨᱮᱵᱚᱱ ᱵᱟᱲᱟᱭ ᱞᱮᱜᱮ ᱡᱮ ᱪᱮᱫᱟᱜ ᱟᱵᱚ ᱫᱚᱵᱚᱱ ᱨᱮᱸᱜᱮᱡ ᱜᱮᱭᱟ, ᱱᱤᱛ ᱫᱷᱟᱹᱵᱤᱡ ᱦᱚᱸ ᱪᱮᱫᱟᱜ ᱨᱮᱸᱜᱮᱡ ᱢᱮᱱᱟᱜ ᱵᱚᱱᱟ, ᱱᱤᱛᱚᱜ ᱦᱚᱸ ᱪᱮᱫᱟᱜ ᱢᱟᱱᱮ ᱚᱱᱠᱟ ᱴᱟᱠᱟ ᱯᱚᱭᱥᱟ ᱵᱟᱹᱱᱩᱜ ᱛᱟᱵᱚᱱᱟ᱾ ᱫᱮᱞᱟ ᱛᱟᱦᱚᱞᱮ ᱱᱚᱣᱟ ᱵᱷᱤᱰᱤᱭᱳ ᱨᱮᱵᱚᱱ ᱯᱟᱸᱡᱟ ᱞᱮᱜᱮ᱾ ᱟᱫᱚ ᱱᱚᱣᱟᱴᱟᱜ ᱵᱷᱤᱰᱤᱭᱳ, ᱟᱫᱚ ᱡᱩᱫᱤ ᱟᱯᱮᱭᱟᱜ ᱯᱷᱩᱴᱮᱡᱽ ᱯᱮ ᱮᱢ ᱠᱷᱟᱱ ᱱᱚᱣᱟ ᱫᱚ ᱴᱷᱤᱠ ᱜᱮᱭᱟ, ᱟᱯᱮᱭᱟᱜ ᱯᱷᱮᱥ ᱡᱩᱫᱤ ᱯᱮ ᱮᱢ ᱛᱟᱯᱮ ᱠᱷᱟᱱ ᱴᱷᱤᱠ ᱜᱮᱭᱟ, ᱟᱨ ᱵᱟᱝᱠᱷᱟᱱ ᱫᱚ ᱡᱟᱦᱟᱱᱟᱜ ᱜᱮᱯᱮ ᱮᱢ, ᱡᱮ ᱫᱮᱞᱟ ᱛᱟᱦᱚᱞᱮ ᱵᱚᱱ ᱯᱟᱸᱡᱟ ᱞᱮᱜᱮ᱾ ᱤᱧ ᱫᱚ ᱡᱟᱥᱴ, ᱤᱧ ᱫᱚ ᱚᱱᱟᱧ ᱞᱟᱹᱭᱫᱟ ᱡᱮ ᱤᱧ ᱫᱚ ᱦᱚᱸᱜᱼᱚ ᱯᱷᱩᱴᱮᱡᱽ ᱤᱧ ᱮᱢ ᱮᱫᱟ, ᱫᱮᱞᱟ ᱛᱟᱦᱚᱞᱮ ᱱᱚᱣᱟ ᱵᱷᱤᱰᱤᱭᱳ ᱨᱮᱵᱚᱱ ᱯᱟᱱᱛᱮ ᱞᱮᱜᱮ᱾ ᱚᱱᱠᱟᱛᱮ ᱤᱧ ᱮᱱᱤᱢᱮᱴ ᱠᱤᱫᱟᱹᱧ, ᱮᱱᱤᱢᱮᱴ ᱠᱟᱛᱮ ᱤᱧ ᱚᱱᱟᱧ ᱮᱢ ᱞᱮᱜᱮ, ᱟᱨ ᱠᱟᱹᱴᱤᱡ ᱤᱧ ᱥᱞᱳ ᱞᱮᱜᱮ, ᱦᱮᱸ᱾ ᱟᱨ ᱱᱚᱣᱟ ᱫᱚ ᱱᱚᱰᱮᱧ, ᱦᱟᱯᱮ, ᱥᱚᱨᱤ, ᱚᱱᱠᱟ ᱠᱤᱫᱟᱹᱧ, ᱦᱮᱸ ᱥᱮ᱾ ᱟᱫᱚ ᱯᱳᱭᱞᱳ ᱠᱷᱚᱱᱟᱜ ᱵᱚᱱ ᱟᱸᱡᱚᱢ ᱞᱮᱜᱮ᱾ ᱱᱤᱛᱚᱜ ᱫᱚ ᱠᱤᱱᱛᱩ ᱤᱧ ᱫᱚ ᱠᱳᱱᱳ ᱪᱮᱫ ᱮᱞᱤᱢᱮᱱᱴ, ᱪᱮᱫ ᱤᱯᱷᱮᱠᱴ, ᱪᱮᱫ ᱜᱮ ᱵᱟᱹᱧ ᱤᱭᱩᱡᱽ ᱠᱟᱫᱟ᱾ ᱟᱫᱚ ᱯᱳᱭᱞᱳ ᱠᱷᱚᱱᱟᱜ ᱧᱮᱞ ᱛᱟᱵᱚᱱ ᱯᱮ, ᱦᱮᱸ, ᱪᱮᱫᱠᱟ ᱦᱩᱭᱱᱟ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱶᱦᱮᱫ ᱨᱮ᱾ ᱫᱤᱠᱩ ᱠᱚᱣᱟᱜ ᱨᱚᱰᱚᱡ ᱠᱚᱪᱞᱚᱱ, ᱟᱛᱳ ᱫᱤᱥᱚᱢ ᱚᱛ ᱩᱡᱟᱹᱲ ᱠᱟᱛᱮ ᱱᱟᱣᱟᱛᱮ ᱟᱛᱳ ᱵᱮᱨᱮᱫ, ᱡᱟᱱᱟᱢ ᱵᱷᱤᱴᱟᱹ ᱵᱟᱹᱜᱤ ᱠᱟᱛᱮ ᱠᱩᱲᱤᱭᱟᱹ ᱚᱲᱟᱜ ᱨᱮ ᱡᱤᱭᱚᱱ ᱠᱷᱟᱸᱰᱟᱣ ᱠᱚ ᱴᱮᱠᱟᱣ ᱫᱟᱨᱟᱢ ᱠᱟᱛᱮ ᱱᱤᱛ ᱦᱚᱸ ᱢᱮᱱᱟᱜ ᱵᱚᱱᱟ᱾ ᱢᱮᱱᱠᱷᱟᱱ ᱛᱮᱦᱮᱧ ᱟᱵᱚ ᱯᱷᱟᱭᱱᱮᱱᱥᱤᱭᱟᱞᱤ ᱛᱟᱭᱚᱢ ᱨᱮ ᱛᱟᱦᱮᱸ ᱨᱮᱱᱟᱜ ᱢᱩᱲᱩᱫ ᱚᱡᱮ ᱫᱚ ᱮᱴᱟᱜ ᱫᱚ ᱵᱟᱝ ᱠᱟᱱᱟ, ᱟᱵᱚ ᱠᱟᱱ ᱜᱮᱭᱟᱵᱚᱱ᱾ ᱚᱠᱟ ᱞᱮᱠᱟᱛᱮ, ᱠᱟᱹᱴᱤᱡ ᱩᱭᱦᱟᱹᱨ ᱛᱟᱵᱚᱱ ᱯᱮ᱾ ᱩᱭᱦᱟᱹᱨ ᱛᱮ ᱵᱟᱝ ᱯᱮ ᱧᱟᱢᱮᱫ ᱠᱷᱟᱱ, ᱫᱮᱞᱟ ᱛᱟᱦᱚᱞᱮ ᱱᱚᱣᱟ ᱥᱟᱛᱟᱢ ᱨᱮᱵᱚᱱ ᱯᱟᱱᱛᱮ ᱞᱮᱜᱮ᱾ ᱟᱪᱪᱷᱟ, ᱦᱚᱸᱜᱼᱚ ᱱᱚᱰᱮᱧ ᱞᱟᱹᱭᱫᱟ, ᱦᱮᱸ, ᱠᱟᱹᱴᱤᱡ ᱩᱭᱦᱟᱹᱨ ᱛᱟᱵᱚᱱ᱾ ᱠᱟᱹᱴᱤᱡ ᱩᱭᱦᱟᱹᱨ ᱛᱟᱵᱚᱱ ᱯᱮ, ᱚᱱᱟ ᱠᱟᱛᱷᱟᱧ ᱞᱟᱹᱭ ᱠᱮᱫᱟ᱾ ᱱᱚᱰᱮ ᱢᱤᱫᱴᱟᱝ ᱤᱧ ᱟᱞᱟᱫᱟ ᱟᱨᱦᱚᱸ ᱢᱤᱫᱴᱟᱝ ᱤᱧ ᱤᱭᱩᱡᱽ ᱞᱟᱹᱜᱤᱫ᱾ ᱩᱭᱦᱟᱹᱨ ᱢᱟᱱᱮ ᱩᱭᱦᱟᱹᱨ ᱦᱚᱪᱚᱭᱮᱫ ᱯᱮᱭᱟᱹᱧ, ᱢᱟᱱᱮ ᱠᱩᱠᱞᱤ, ᱠᱚᱥᱪᱮᱱᱥ, ᱦᱮᱸ ᱥᱮ? ᱟᱫᱚ ᱱᱚᱰᱮ ᱤᱧ ᱦᱩᱭᱩᱜ ᱠᱟᱱᱟ QU, ᱟᱨ ᱵᱟᱝᱠᱷᱟᱱ ᱫᱚ thinking person, thinking person, thinking women, thinking person, ᱦᱮᱸ ᱥᱮ? ᱛᱷᱤᱝᱠᱤᱝ ᱯᱟᱨᱥᱮᱱ ᱜᱤᱧ ᱱᱚᱰᱮᱧ ᱤᱭᱟᱹ ᱠᱤᱫᱟᱹᱧ, ᱢᱟᱱᱮ ᱢᱤᱫ ᱦᱚᱲᱮ ᱩᱭᱦᱟᱹᱨ ᱫᱟᱭ ᱪᱮᱫ ᱞᱟᱹᱜᱤᱫ ᱟᱵᱚ ᱵᱚᱱ ᱨᱮᱸᱜᱮᱡ ᱜᱮᱭᱟ, ᱚᱱᱟ ᱩᱭᱦᱟᱹᱨᱤᱧ ᱢᱮᱛᱟ ᱯᱮ ᱠᱟᱱᱟ, ᱦᱮᱸ ᱥᱮ? ᱩᱭᱦᱟᱹᱨ ᱛᱟᱵᱚᱱ ᱯᱮᱥᱮ, ᱟᱵᱚ ᱪᱮᱫᱟᱜ ᱵᱚᱱ ᱨᱮᱸᱜᱮᱡ ᱜᱮᱭᱟ᱾ ᱟᱫᱚ ᱱᱚᱝᱠᱟ ᱦᱚᱸᱜᱼᱚ ᱱᱚᱝᱠᱟᱱ, ᱱᱚᱝᱠᱟ ᱵᱨᱤᱴᱤᱥᱟᱨᱥ ᱠᱚᱣᱟᱜ ᱯᱷᱳᱴᱳ ᱠᱚᱫᱚ ᱟᱞᱚᱯᱮ ᱮᱢᱟ, ᱱᱚᱝᱠᱟᱱ ᱦᱚᱲᱟᱜ ᱯᱷᱳᱴᱳ ᱫᱚ ᱮᱢ ᱵᱟᱝ ᱜᱟᱱᱚᱜᱼᱟ ᱱᱚᱰᱮ, ᱛᱟᱦᱚᱞᱮ ᱟᱯᱮᱭᱟᱜ ᱵᱷᱤᱰᱤᱭᱳ ᱥᱟᱶᱛᱮ ᱵᱟᱝ ᱠᱚ ᱨᱤᱞᱮᱴ ᱫᱟᱲᱮᱭᱟᱜᱼᱟ᱾ ᱡᱩᱫᱤ ᱚᱱᱠᱟᱱ ᱤᱱᱰᱤᱭᱟᱱᱟᱜ ᱠᱚᱯᱮ ᱧᱟᱢ ᱠᱷᱟᱱ ᱵᱷᱟᱜᱮ, ᱟᱨ ᱵᱟᱝᱠᱷᱟᱱ ᱫᱚ ᱦᱚᱸᱜᱼᱚ ᱱᱚᱝᱠᱟᱱ ᱴᱟᱭᱤᱯ, ᱱᱚᱝᱠᱟᱱ ᱴᱟᱭᱤᱯ, ᱚᱱᱟ ᱠᱟᱨᱴᱩᱱ ᱚᱱᱠᱟᱱ ᱴᱟᱭᱤᱯ, ᱟᱨ ᱵᱟᱝᱠᱷᱟᱱ ᱫᱚ ᱦᱚᱸᱜᱼᱚ ᱱᱚᱝᱠᱟᱱ ᱴᱟᱭᱤᱯ ᱦᱚᱸᱯᱮ ᱮᱢ ᱫᱟᱲᱮᱭᱟᱜᱼᱟ᱾ ᱯᱩᱨᱟᱹ ᱰᱟᱭᱨᱮᱠᱴ ᱩᱱᱠᱩ ᱥᱟᱯᱷᱟ ᱦᱚᱲᱟᱜ ᱯᱷᱳᱴᱳ ᱠᱚᱫᱚ ᱮᱢ ᱞᱮᱠᱷᱟᱱ ᱫᱚ ᱵᱟᱝ ᱠᱚ ᱨᱤᱞᱮᱴ ᱫᱟᱲᱮᱭᱟᱜᱼᱟ, ᱵᱩᱡᱽ ᱠᱮᱫᱟ ᱯᱮ? ᱟᱨ ᱵᱟᱝᱠᱷᱟᱱ ᱫᱚ ᱦᱩᱭᱩᱜ ᱠᱟᱱᱟ ᱛᱷᱤᱝᱠᱤᱝ, ᱦᱮᱸ ᱥᱮ? ᱚᱱᱠᱟ ᱠᱟᱛᱮ ᱥᱟᱨᱪ ᱯᱮ, ᱪᱮᱫᱟᱜ ᱵᱚᱱ ᱨᱮᱸᱜᱮᱡ ᱜᱮᱭᱟ, ᱦᱚᱸᱜᱼᱚ ᱱᱚᱝᱠᱟ ᱠᱟᱛᱮ ᱦᱚᱸ ᱡᱩᱫᱤ ᱯᱮ, ᱱᱚᱣᱟ, ᱱᱩᱭ ᱦᱚᱸ ᱡᱩᱫᱤ ᱯᱮ ᱫᱚᱦᱚᱭᱮᱭᱟ, ᱦᱚᱸᱜᱼᱚ ᱱᱟ ᱡᱤᱱᱤᱥᱴᱟ᱾ ᱟᱫᱚ ᱱᱩᱭ ᱫᱚ ᱦᱚᱸᱜᱼᱚᱭ ᱡᱮ ᱢᱟᱨᱟᱝ ᱢᱟᱨᱟᱝ ᱯᱷᱩᱴᱮᱡᱽ ᱠᱚᱧ ᱦᱟᱛᱟᱣ ᱮᱫᱟ, ᱟᱫᱚ ᱱᱚᱣᱟ ᱠᱚᱫᱚ ᱢᱟᱨᱟᱝ ᱢᱟᱨᱟᱝ ᱜᱮᱭᱟ ᱥᱮ, ᱟᱫᱚ ᱱᱚᱣᱟ ᱫᱚ ᱦᱩᱰᱤᱧ ᱦᱩᱭᱩᱜᱼᱟ, ᱜᱚᱦᱚᱲ ᱠᱟᱛᱮ ᱦᱩᱰᱤᱧ ᱦᱩᱭᱩᱜᱼᱟ ᱱᱚᱣᱟ ᱠᱚᱫᱚ᱾ ᱟᱪᱪᱷᱟ, ᱜᱚᱦᱚᱲ ᱠᱟᱛᱮ ᱡᱚᱠᱷᱚᱱ ᱵᱟᱝ ᱦᱩᱰᱤᱧᱚᱜ ᱠᱟᱱᱟ, ᱪᱮᱛᱟᱱ ᱨᱮ ᱚᱱᱠᱟ ᱴᱟᱭᱢᱤᱝ ᱧᱮᱞ ᱯᱮ, ᱴᱟᱭᱢᱤᱝ ᱧᱮᱞ ᱠᱟᱛᱮ ᱦᱩᱰᱤᱧ ᱩᱛᱟᱹᱨ ᱯᱮ᱾ ᱚᱱᱟ ᱥᱟᱶᱛᱮ ᱱᱚᱰᱮ ᱢᱮᱪ ᱦᱩᱭᱩᱜ ᱛᱤᱧᱟᱹ ᱥᱮ, ᱱᱚᱣᱟ ᱧᱮᱞ ᱯᱮ, ᱦᱮᱸ, ᱱᱚᱰᱮ ᱧᱮᱞ ᱯᱮ, ᱟᱫᱚ ᱱᱤᱛᱚᱜ ᱧᱮᱞ ᱯᱮ᱾ ᱞᱮᱠᱟᱛᱮ ᱠᱟᱹᱴᱤᱡ ᱩᱭᱦᱟᱹᱨ ᱛᱟᱵᱚᱱ ᱯᱮ᱾ ᱩᱭᱦᱟᱹᱨ ᱛᱮ ᱵᱟᱝ ᱯᱮ ᱧᱟᱢᱮᱫ ᱠᱷᱟᱱ, ᱫᱮᱞᱟ ᱛᱟᱦᱚᱞᱮ ᱱᱚᱣᱟ ᱥᱟᱛᱟᱢ ᱨᱮᱵᱚᱱ ᱯᱟᱱᱛᱮ ᱞᱮᱜᱮ᱾ ᱱᱚᱣᱟ ᱥᱟᱛᱟᱢ ᱨᱮᱵᱚᱱ ᱯᱟᱱᱛᱮ ᱞᱮᱜᱮ᱾ ᱱᱤᱛᱚᱜ ᱫᱚ ᱚᱞ ᱦᱚᱸ ᱵᱟᱹᱱᱩᱜ ᱛᱤᱧᱟ, ᱪᱮᱫ ᱜᱮ ᱵᱟᱹᱧ ᱤᱭᱩᱡᱽ ᱠᱟᱫᱟ᱾ ᱟᱫᱚ ᱱᱤᱛᱚᱜ ᱱᱚᱣᱟ ᱵᱷᱤᱰᱤᱭᱳ ᱚᱠᱟᱨᱮ ᱚᱠᱟᱨᱮ ᱤᱭᱩᱡᱽ ᱦᱩᱭᱩᱜᱼᱟ, ᱱᱚᱣᱟ ᱛᱟᱞᱟ ᱨᱮᱱᱟᱜ ᱯᱳᱨᱥᱚᱱ ᱨᱮ, ᱚᱱᱠᱟᱱ ᱴᱟᱭᱤᱯ, ᱱᱚᱝᱠᱟᱱ ᱡᱟᱭᱜᱟ ᱨᱮ, ᱟᱨ ᱦᱚᱸᱜᱼᱚ ᱱᱚᱰᱮ ᱚᱱᱠᱟᱱ ᱡᱟᱭᱜᱟ ᱨᱮ, ᱱᱚᱰᱮ ᱠᱚᱧ ᱮᱢᱟᱜ ᱠᱟᱱᱟ᱾ ᱧᱮᱞ ᱯᱮ ᱱᱤᱛᱚᱜ, ᱟᱫᱚ ᱧᱮᱞ ᱯᱮ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮᱱ ᱢᱤᱫ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱶᱦᱮᱫ ᱨᱮ᱾ ᱫᱤᱠᱩ ᱠᱚᱣᱟᱜ ᱨᱚᱰᱚᱡ ᱠᱚᱪᱞᱚᱱ, ᱟᱛᱳ ᱫᱤᱥᱚᱢ ᱚᱛ᱾ ᱢᱟ ᱧᱮᱞ ᱯᱮ, ᱱᱤᱛᱚᱜ ᱫᱚ ᱚᱱᱟ SFX ᱠᱚᱧ ᱤᱭᱩᱡᱽ ᱠᱮᱫᱟ ᱥᱮ, ᱦᱮᱸ ᱥᱮ ᱵᱟᱝ? ᱟᱫᱚ ᱤᱧ ᱦᱚᱸ ᱚᱸᱰᱮ ᱢᱤᱫᱴᱟᱝ ᱟᱨᱚ ᱵᱟᱨᱭᱟ ᱯᱮᱭᱟ ᱡᱤᱱᱤᱥᱤᱧ ᱤᱭᱩᱡᱽ ᱞᱟᱹᱜᱤᱫ ᱱᱚᱰᱮ᱾ ᱢᱟᱨᱟᱝ ᱡᱟᱹᱛᱤ ᱞᱮᱠᱟᱛᱮᱵᱚᱱ ᱠᱷᱟᱸᱰᱟᱣ ᱞᱮᱫᱟ ᱡᱤᱭᱚᱱ᱾ ᱱᱟᱜᱟᱢ ᱱᱟᱜᱟᱢ ᱞᱟᱠᱪᱟᱨ, ᱦᱮᱸ ᱥᱮ? ᱟᱫᱚ ᱱᱚᱰᱮ ᱤᱧ ᱦᱩᱭᱩᱜ ᱠᱟᱱᱟ ᱦᱤᱥᱴᱨᱤ, ᱱᱚᱰᱮᱧ ᱥᱟᱨᱪ ᱮᱫᱟ ᱦᱤᱥᱴᱨᱤ᱾ ᱱᱟᱜᱟᱢ ᱢᱟᱱᱮ ᱦᱤᱥᱴᱨᱤ, ᱵᱩᱡᱷᱟᱹᱣ ᱠᱮᱫᱟ ᱯᱮ? ᱦᱤᱥᱴᱨᱤ ᱢᱟᱱᱮ ᱦᱤᱥᱴᱨᱤ ᱞᱮᱠᱟᱱ ᱜᱮ ᱱᱚᱰᱮ ᱮᱞᱤᱢᱮᱱᱴ ᱤᱭᱩᱡᱽ ᱦᱩᱭᱩᱜᱼᱟ, ᱟᱨ ᱵᱟᱝᱠᱷᱟᱱ ᱯᱷᱳᱴᱳ᱾ ᱱᱟᱜᱟᱢ, ᱞᱟᱠᱪᱟᱨ, ᱮᱱᱮᱡ ᱥᱮᱨᱮᱧ, ᱚᱱᱮ ᱚᱱᱟ ᱡᱤᱱᱤᱥᱴᱟ ᱱᱚᱰᱮ ᱮᱢ ᱦᱩᱭᱩᱜ ᱛᱟᱵᱚᱱᱟ᱾ ᱮᱱᱥᱤᱭᱮᱱᱴ ᱦᱤᱥᱴᱨᱤ, ᱪᱮᱫ ᱦᱤᱥᱴᱨᱤ ᱵᱟᱝ ᱦᱤᱥᱴᱨᱤ, ᱟᱵᱚᱨᱮᱱ ᱢᱟᱨᱮ ᱢᱟᱨᱮ ᱦᱚᱲᱟᱜ ᱡᱩᱫᱤ ᱤᱭᱟᱹ ᱯᱮ ᱧᱟᱢ ᱠᱷᱟᱱ ᱯᱮ, ᱚᱱᱟ ᱦᱚᱸᱯᱮ ᱤᱭᱩᱡᱽ ᱫᱟᱲᱮᱭᱟᱜᱼᱟ ᱯᱮ᱾ ᱡᱟᱥᱴ ᱤᱧ ᱫᱚ ᱱᱚᱣᱟ ᱜᱤᱧ ᱤᱭᱩᱡᱽ ᱠᱮᱫᱟ, ᱱᱟᱜᱟᱢ, ᱦᱮᱸ ᱥᱮ? ᱱᱟᱜᱟᱢ ᱞᱮᱠᱟᱛᱮ ᱱᱚᱰᱮ ᱧᱮᱞ ᱯᱮ, ᱤᱧᱟᱹᱜ ᱵᱷᱤᱰᱤᱭᱳ ᱮᱰᱤᱴᱤᱝ ᱨᱮᱱᱟᱜ ᱤᱧ ᱯᱨᱚᱥᱮᱥ ᱤᱧ ᱩᱫᱩᱜ ᱟᱯᱮ ᱠᱟᱱᱟ᱾ ᱱᱚᱣᱟ ᱠᱟᱱᱟ ᱱᱟᱜᱟᱢ᱾ ᱟᱨ ᱱᱟᱜᱟᱢ ᱠᱟᱛᱷᱟ ᱚᱠᱟᱨᱤᱧ ᱞᱟᱹᱭ ᱠᱮᱫᱟ? ᱱᱚᱰᱮᱧ ᱞᱟᱹᱭ ᱠᱮᱫᱟ, ᱦᱚᱸ, ᱱᱚᱰᱮ ᱱᱚᱣᱟ ᱠᱟᱛᱷᱟ, ᱱᱚᱣᱟ ᱯᱳᱨᱥᱚᱱ ᱨᱮ᱾ ᱱᱟᱜᱟᱢ ᱱᱟᱜᱟᱢ᱾ ᱟᱫᱚ ᱤᱧ ᱫᱩᱧ ᱞᱟᱹᱭᱫᱟ ᱡᱮ ᱥᱟᱭᱤᱰ ᱥᱮᱫ ᱠᱷᱚᱱᱟᱜ ᱱᱚᱣᱟ ᱫᱚ ᱵᱚᱞᱚᱱ ᱢᱟ, ᱦᱮᱸ ᱥᱮ? ᱥᱟᱭᱤᱰ ᱥᱮᱫ ᱠᱷᱚᱱᱟᱜ ᱩᱫᱩᱜᱚᱜ ᱢᱟ ᱱᱚᱣᱟ ᱫᱚ᱾ ᱦᱟᱯᱮ᱾ ᱱᱟᱜᱟᱢ, ᱟᱨ ᱤᱱᱟᱹ ᱛᱟᱭᱚᱢ ᱪᱮᱫ ᱤᱧ ᱞᱟᱹᱭ ᱠᱮᱫᱟ? ᱞᱟᱠᱪᱟᱨ ᱥᱮ ᱞᱟᱠᱪᱟᱨ, ᱦᱮᱸ ᱥᱮ? ᱞᱟᱠᱪᱟᱨ ᱢᱟᱱᱮ ᱟᱵᱚᱣᱟᱜ ᱮᱱᱮᱡ ᱥᱮᱨᱮᱧ, ᱚᱱᱟ ᱞᱟᱠᱪᱟᱨ ᱠᱟᱱᱟ, ᱦᱮᱸ ᱥᱮ? ᱚᱱᱟ ᱡᱤᱱᱤᱥ ᱠᱚ ᱠᱟᱹᱴᱤᱡ ᱠᱟᱹᱴᱤᱡ ᱵᱩᱡᱽ ᱦᱩᱭᱩᱜᱼᱟ, ᱱᱚᱣᱟ ᱠᱚ ᱞᱟᱹᱜᱤᱫ ᱠᱟᱹᱴᱤᱡ ᱱᱚᱞᱮᱡᱽ ᱫᱚᱨᱠᱟᱨ᱾ ᱟᱫᱚ ᱮᱱᱮᱡ ᱥᱮᱨᱮᱧ ᱢᱟᱱᱮ ᱮᱱᱮᱡ ᱥᱮᱨᱮᱧ ᱤᱧ ᱴᱷᱮᱱ ᱢᱮᱱᱟᱜᱼᱟ, ᱚᱱᱟ ᱯᱷᱳᱴᱳ ᱤᱧ ᱫᱚ ᱱᱚᱰᱮᱧ ᱤᱭᱩᱡᱽ ᱮᱫᱟ, ᱧᱮᱞ ᱯᱮ ᱱᱚᱰᱮ, ᱦᱮᱸ ᱥᱮ? ᱟᱨ ᱱᱚᱣᱟ ᱫᱚ ᱪᱮᱫ ᱤᱧ ᱪᱤᱠᱟᱹᱭᱟ? ᱱᱚᱣᱟ ᱫᱚ ᱦᱩᱭᱩᱜ ᱠᱟᱱᱟ ᱠᱟᱹᱴᱤᱡ ᱤᱧ ᱦᱩᱰᱤᱧ ᱠᱮᱫᱟ, ᱦᱩᱰᱤᱧ ᱠᱟᱛᱮ ᱱᱚᱣᱟ ᱫᱚ ᱚᱱᱟ ᱨᱮᱱᱟᱜ ᱡᱟᱦᱟᱸ ᱠᱟᱱᱟ, ᱡᱟᱦᱟᱸᱧ ᱤᱭᱩᱡᱽ ᱠᱮᱫᱟ, ᱦᱚᱸᱜᱼᱚ ᱱᱚᱣᱟ ᱰᱨᱤᱯᱷᱴ᱾ ᱟᱪᱪᱷᱟ, ᱰᱨᱤᱯᱷᱴ ᱨᱮᱱᱟᱜ ᱦᱩᱭᱩᱜ ᱠᱟᱱᱟ, ᱤᱧ ᱫᱚ ᱚᱯᱳᱡᱤᱴ ᱜᱚᱫ ᱠᱟᱜ ᱟᱹᱧ᱾ ᱧᱮᱞ ᱯᱮ ᱱᱤᱛᱚᱜ, ᱦᱮᱸ, ᱱᱤᱛᱚᱜ ᱪᱮᱠᱟ ᱧᱮᱞᱚᱜᱼᱟ, ᱧᱮᱞ ᱯᱮ ᱱᱚᱛᱮ ᱥᱮᱫ ᱛᱮ, ᱦᱮᱸ᱾ ᱡᱤᱭᱚᱱ, ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ᱾ ᱟᱫᱚ ᱱᱚᱰᱮ ᱤᱧ ᱢᱤᱫᱴᱟᱝ ᱢᱤᱭᱩᱡᱤᱠ ᱤᱧ ᱮᱢᱟᱜᱼᱟ᱾ ᱚᱱᱟ ᱢᱤᱭᱩᱡᱤᱠ ᱤᱧ ᱦᱩᱭᱩᱜ ᱠᱟᱱᱟ ᱟᱞᱮᱭᱟᱜ ᱢᱟᱨᱮ ᱵᱷᱤᱰᱤᱭᱳ ᱠᱷᱚᱱᱟᱜ ᱤᱧ ᱠᱚᱯᱤᱭᱮᱫᱟᱹᱧ᱾ ᱢᱟᱨᱮ ᱵᱷᱤᱰᱤᱭᱳ ᱠᱷᱚᱱᱟᱜ ᱤᱧ ᱠᱚᱯᱤ ᱠᱟᱛᱮ ᱱᱚᱰᱮᱧ ᱯᱮᱥᱴ ᱮᱫᱟ ᱱᱚᱰᱮ᱾ ᱟᱨ ᱤᱱᱟᱹ ᱛᱟᱭᱚᱢ ᱦᱩᱭᱩᱜ ᱠᱟᱱᱟ ᱯᱚᱨ ᱯᱚᱨ ᱵᱟᱨᱭᱟ, ᱡᱟᱦᱟᱸ ᱴᱷᱮᱱ ᱚᱱᱟ ᱮᱱᱴᱨᱤ ᱴᱷᱮᱱ ᱱᱚᱣᱟ ᱫᱚᱧ ᱮᱢᱟᱜ ᱠᱟᱱᱟ᱾ ᱟᱫᱚ ᱧᱮᱞ ᱯᱮ ᱢᱟ᱾ ᱠᱷᱟᱸᱰᱟᱣ ᱞᱮᱫᱟ ᱡᱤᱭᱚᱱ᱾ ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ᱾ ᱟᱪᱪᱷᱟ, ᱦᱟᱯᱮ, ᱪᱤᱠᱟᱹᱭᱮᱱ ᱛᱟᱵᱚᱱᱟ ᱠᱟᱹᱴᱤᱡ᱾ 1 ᱢᱤᱱᱤᱴ, ᱯᱳᱨᱥᱚᱱ, ᱦᱮᱸ ᱥᱮ, ᱱᱚᱣᱟᱴᱟᱜ ᱢᱤᱫᱴᱟᱝ ᱯᱳᱨᱥᱚᱱ, ᱱᱚᱣᱟᱴᱟᱜ ᱢᱤᱫᱴᱟᱝ ᱠᱞᱤᱯᱥ, ᱱᱚᱣᱟᱴᱟᱜ ᱢᱤᱫᱴᱟᱝ ᱠᱞᱤᱯᱥ᱾ ᱟᱫᱚ ᱢᱤᱰᱤᱞ ᱨᱮ ᱧᱮᱞ ᱯᱮ, ᱢᱤᱰᱤᱞ ᱨᱮ ᱢᱤᱫᱴᱟᱝ ᱜᱮᱯ ᱮᱢ ᱢᱮᱱᱟᱜᱼᱟ, ᱦᱮᱸ ᱥᱮ᱾ ᱚᱱᱟ ᱜᱮᱯ ᱨᱮ ᱢᱤᱫᱴᱟᱝ ᱟᱨᱦᱚᱸ ᱢᱤᱫᱴᱟᱝ ᱡᱤᱱᱤᱥ ᱤᱭᱩᱡᱽ ᱜᱟᱱᱚᱜᱼᱟ, ᱵᱟᱲᱟᱭᱟ ᱯᱮ? ᱚᱱᱟᱧ ᱩᱫᱩᱜ ᱟᱯᱮ ᱠᱟᱱᱟ, ᱚᱱᱟ ᱜᱮᱯ ᱯᱷᱤᱞ ᱞᱟᱹᱜᱤᱫ ᱮᱴᱟᱜ ᱦᱳᱭ, ᱦᱳᱭ, ᱛᱟᱞᱟᱨᱮ ᱱᱚᱜᱼᱚᱭ ᱡᱮ ᱯᱞᱟᱥ, ᱱᱚᱣᱟᱴᱟᱜ ᱫᱚ ᱵᱟᱹᱧ ᱧᱮᱧᱟᱢ ᱮᱫᱟ, ᱦᱟᱯᱮ᱾ ᱟᱪᱪᱷᱟ, ᱚᱱᱟ ᱫᱚ ᱠᱳᱱᱳ ᱠᱟᱨᱚᱱ ᱛᱮ ᱵᱟᱝ ᱦᱤᱡᱩᱜ ᱠᱟᱱᱟ᱾ ᱱᱚᱜᱼᱚᱭ ᱡᱮ ᱯᱞᱟᱥ ᱛᱟᱞᱟᱨᱮ ᱯᱮ ᱧᱮᱞ ᱠᱷᱟᱱ, ᱱᱚᱣᱟ ᱫᱚ ᱦᱩᱭᱩᱜ ᱠᱟᱱᱟ ᱮᱰ ᱴᱨᱟᱱᱥᱤᱥᱚᱱ ᱠᱚ ᱞᱟᱹᱭᱟ, ᱦᱮᱸ ᱥᱮ᱾ ᱟᱫᱚ ᱦᱚᱸᱜᱼᱚ ᱱᱚᱣᱟ ᱠᱚᱯᱮ ᱮᱢᱟᱜ ᱠᱷᱟᱱ ᱫᱚ ᱦᱚᱸᱜᱼᱚᱭ ᱧᱮᱞ ᱫᱟᱯᱮ ᱱᱚᱣᱟ ᱨᱮᱱᱟᱜ ᱪᱮᱫ ᱠᱟᱹᱢᱤ, ᱦᱚᱸᱜᱼᱚᱭ ᱧᱮᱞ ᱫᱟᱯᱮ ᱦᱚᱸᱜᱼᱚ ᱱᱚᱝᱠᱟ, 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 ᱱᱚᱣᱟ ᱠᱚᱨᱮᱱᱟᱜ ᱫᱚ ᱱᱚᱣᱟ ᱦᱩᱭᱩᱜ ᱠᱟᱱᱟ ᱠᱟᱹᱢᱤ᱾ ᱟᱫᱚ ᱢᱤᱫᱴᱟᱝ ᱮᱰ ᱠᱟᱛᱮ ᱵᱚᱱ ᱧᱮᱞ ᱞᱮᱜᱮ ᱡᱮ ᱱᱚᱣᱟ ᱪᱮᱠᱟ ᱧᱮᱞᱚᱜ ᱠᱟᱱᱟ, ᱦᱮᱸ ᱥᱮ᱾ ᱪᱮᱠᱟ ᱧᱮᱞᱚᱜ ᱠᱟᱱᱟ, ᱚᱱᱟ ᱵᱚᱱ ᱧᱮᱞ ᱞᱮᱜᱮ᱾ ᱤᱧ ᱢᱤᱫᱴᱟᱝ ᱤᱧ ᱤᱭᱩᱡᱽ ᱠᱮᱫᱟ, ᱤᱧ ᱢᱤᱫᱴᱟᱝ ᱤᱭᱩᱡᱽ ᱠᱮᱫᱟ᱾ ᱟᱪᱪᱷᱟ, ᱮᱯᱞᱟᱭ ᱵᱤᱴᱩᱭᱤᱱ ᱚᱞ ᱯᱮᱡᱽ, ᱦᱮᱸ ᱥᱮ, ᱡᱷᱚᱛᱚ ᱯᱮᱡᱽ ᱨᱮᱜᱮᱧ ᱮᱯᱞᱟᱭ ᱠᱮᱫᱟ᱾ ᱟᱫᱚ ᱮᱯᱞᱟᱭ ᱠᱟᱛᱮ ᱧᱮᱞ ᱞᱮᱜᱮ ᱵᱚᱱ, ᱦᱮᱸ, ᱪᱮᱠᱟ ᱧᱮᱞᱚᱜ ᱠᱟᱱᱟ ᱱᱤᱛᱚᱜ ᱧᱮᱞ ᱯᱮ᱾ ᱢᱤᱫ ᱚᱠᱛᱚ ᱥᱟᱱᱛᱟᱞ ᱠᱚ ᱵᱷᱟᱨᱚᱛ ᱫᱤᱥᱚᱢ ᱨᱮ ᱢᱤᱫ ᱢᱟᱨᱟᱝ ᱡᱟᱹᱛᱤ ᱞᱮᱠᱟᱛᱮ ᱵᱚᱱ ᱠᱷᱟᱸᱰᱟᱣ ᱞᱮᱫᱟ ᱡᱤᱭᱚᱱ᱾ ᱱᱟᱜᱟᱢ, ᱞᱟᱠᱪᱟᱨ, ᱥᱮᱨᱣᱟ, ᱥᱟᱶᱦᱮᱫ ᱨᱮᱱᱟᱜ ᱥᱚᱸᱫᱷᱟᱲ ᱥᱚ ᱢᱚᱦᱚᱠᱟᱣ ᱵᱟᱲᱟᱭ ᱠᱟᱱᱟ ᱱᱚᱣᱟ ᱫᱷᱩᱲᱤ ᱫᱷᱟᱹᱨᱛᱤ ᱨᱮᱱᱟᱜ ᱥᱟᱶᱦᱮᱫ ᱨᱮ᱾ ᱫᱤᱠᱩ ᱠᱚᱣᱟᱜ ᱨᱚᱰᱚᱡ ᱠᱚᱪᱞᱚᱱ, ᱟᱹᱛᱩ ᱫᱤᱥᱚᱢ ᱦᱚᱸᱜᱼᱚ ᱚᱱᱟ ᱯᱮ ᱵᱩᱡᱽ ᱫᱟᱲᱮᱭᱟᱫᱟ ᱪᱮᱠᱟ, ᱚᱠᱟ ᱞᱮᱠᱟ ᱱᱚᱣᱟ ᱨᱮᱱᱟᱜ ᱠᱟᱹᱢᱤ ᱦᱩᱭᱩᱜ ᱠᱟᱱᱟ, ᱦᱮᱸ ᱥᱮ ᱵᱟᱝ? ᱫᱚᱦᱲᱟ, ᱫᱚᱦᱲᱟ, ᱫᱚᱦᱲᱟ᱾ ᱯᱮᱭᱟ, ᱢᱟᱱᱮ ᱟᱢᱟᱜ ᱵᱷᱤᱰᱤᱭᱳ ᱪᱤᱠᱟᱹᱛᱮ ᱥᱯᱤᱰ ᱛᱮᱢ ᱨᱚᱲ ᱦᱚᱪᱚᱭᱮᱭᱟ, ᱦᱮᱸ ᱥᱮ? ᱱᱩᱭ ᱡᱟᱦᱟᱸᱭ ᱥᱟᱵᱡᱮᱠᱴ ᱠᱟᱱᱟ, ᱩᱱᱤ ᱪᱤᱠᱟᱹᱛᱮᱢ ᱨᱚᱲ ᱦᱚᱪᱚᱭᱮᱭᱟ? ᱟᱫᱚ ᱱᱚᱰᱮ ᱟᱵᱚ ᱥᱟᱱᱛᱟᱲ ᱫᱚ ᱱᱚᱰᱮ ᱫᱚ ᱧᱮᱞ ᱠᱮᱫᱟ ᱵᱚᱱ ᱴᱨᱤᱢ ᱠᱟᱱᱟ᱾ ᱨᱮᱭᱟᱲ ᱨᱟᱵᱟᱝ, ᱥᱤᱛᱩᱝ ᱞᱚᱞᱚ ᱦᱚᱭ᱾ ᱟᱫᱚ ᱤᱧ ᱦᱮᱡ ᱱᱟᱹᱧ ᱚᱰᱤᱭᱳ ᱴᱩᱞ, ᱚᱰᱤᱭᱳ ᱴᱩᱞ ᱫᱚ ᱵᱟᱝ ᱠᱟᱱᱟ, ᱚᱱᱟ ᱫᱚ ᱦᱩᱭᱩᱜ ᱠᱟᱱᱟ ᱵᱷᱚᱞᱤᱭᱟᱢ ᱦᱚᱸ ᱵᱟᱝ ᱠᱟᱱᱟ, ᱦᱟᱯᱮ, ᱡᱟᱥᱴ 1 ᱢᱤᱱᱤᱴ᱾ ᱴᱮᱠᱟᱣ ᱫᱟᱨᱟᱢ ᱨᱮᱱᱟᱜ ᱫᱟᱲᱮ ᱦᱳᱭ, ᱦᱳᱭ᱾ ᱚᱱᱟ ᱠᱚ ᱧᱮᱞ ᱡᱚᱝ ᱠᱟᱛᱮ ᱪᱟᱥ ᱟᱵᱟᱫ ᱵᱚᱱ ᱟᱨᱡᱟᱣ ᱫᱟᱲᱮᱭᱟᱜᱼᱟ᱾ ᱢᱮᱱᱠᱷᱟᱱ ᱟᱵᱚ 1 ᱢᱤᱱᱤᱴ, 1 ᱢᱤᱱᱤᱴ᱾ ᱦᱳᱭ, ᱦᱳᱭ᱾ ᱦᱟᱯᱮ, ᱦᱟᱯᱮ, ᱡᱟᱥᱴ 1 ᱢᱤᱱᱤᱴ᱾ ᱦᱚᱸᱜᱼᱚᱭ ᱥᱟᱣᱩᱱᱰ ᱯᱚᱨᱮ 1x ᱢᱮᱱᱟᱜ ᱫᱚ, 1x ᱨᱮ ᱦᱮᱡ ᱠᱟᱛᱮ ᱟᱫᱚ ᱦᱚᱸᱜᱼᱚᱭ ᱥᱯᱤᱰ ᱛᱮ ᱤᱧ ᱡᱩᱫᱤᱧ ᱦᱚᱸᱜᱼᱚᱭ ᱥᱯᱤᱰ ᱟᱵᱚ ᱥᱟᱱᱛᱟᱲ ᱫᱚ ᱦᱚᱸᱜᱼᱚᱭ ᱱᱤᱛᱚᱜ ᱧᱮᱞ ᱯᱮ, ᱦᱮᱸ᱾ ᱫᱷᱟᱹᱨᱛᱤ ᱨᱮᱱᱟᱜ ᱨᱮᱭᱟᱲ ᱨᱟᱵᱟᱝ, ᱥᱤᱛᱩᱝ ᱞᱚᱞᱚ ᱦᱚᱭ ᱦᱤᱸᱥᱤᱫ ᱠᱚ ᱴᱮᱠᱟᱣ ᱫᱟᱨᱟᱢ ᱨᱮᱱᱟᱜ ᱫᱟᱲᱮ ᱢᱮᱱᱟᱜ ᱛᱟᱵᱚᱱᱟ᱾ ᱚᱱᱟ ᱠᱚ ᱧᱮᱞ ᱡᱚᱝ ᱠᱟᱛᱮ ᱪᱟᱥ ᱟᱵᱟᱫ ᱵᱚᱱ ᱟᱨᱡᱟᱣ ᱫᱟᱲᱮᱭᱟᱜᱼᱟ᱾ ᱢᱮᱱᱠᱷᱟᱱ ᱟᱵᱚ ᱠᱮᱴᱮᱡ ᱩᱭᱦᱟᱹᱨ ᱨᱮᱱᱟᱜ ᱥᱮᱪᱮᱫ ᱟᱱᱟᱴ, ᱚᱛ ᱦᱟᱥᱟ ᱟᱫᱚᱜ ᱨᱮᱱᱟᱜ ᱵᱚᱛᱚᱨ ᱟᱨ ᱵᱟᱡᱟᱨ ᱦᱟᱴ ᱨᱮ ᱫᱩᱲᱩᱵ ᱟᱨᱚ ᱡᱚᱛᱚ ᱠᱷᱚᱱᱟᱜ ᱤᱧ ᱥᱞᱳᱭᱮᱫᱟ, ᱧᱮᱞ ᱯᱮ, ᱦᱮᱸ, ᱱᱚᱣᱟ ᱫᱚ ᱡᱚᱛᱚ ᱠᱷᱚᱱᱟᱜ ᱯᱷᱟᱥᱴ᱾ ᱟᱨ ᱱᱚᱣᱟ ᱫᱚ, ᱟᱫᱚ ᱱᱤᱛᱚᱜ ᱧᱮᱞ ᱯᱮ, ᱦᱮᱸ, ᱪᱤᱠᱟᱹᱧ ᱨᱚᱲᱟ ᱱᱤᱛᱚᱜ ᱧᱮᱞ ᱯᱮ᱾ ᱟᱵᱚ ᱥᱟᱱᱛᱟᱲ ᱫᱚ ᱫᱷᱟᱹᱨᱛᱤ ᱨᱮᱱᱟᱜ ᱵᱩᱡᱽ ᱠᱮᱫᱟ ᱯᱮ? ᱱᱚᱣᱟᱧ ᱩᱫᱩᱜᱟᱫ ᱯᱮᱭᱟ᱾ ᱱᱚᱣᱟ ᱠᱷᱚᱱ ᱟᱨ ᱢᱤᱫᱴᱟᱝ ᱤᱱᱴᱟᱨᱮᱥᱴᱤᱝ ᱡᱤᱱᱤᱥ ᱫᱚ ᱦᱩᱭᱩᱜ ᱠᱟᱱᱟ, ᱱᱚᱝᱠᱟᱱᱟᱜ ᱱᱚᱣᱟ ᱨᱮᱫᱚ ᱟᱞᱚᱯᱮ ᱠᱚᱨᱟᱣᱟ᱾ ᱚᱱᱟ ᱫᱚ ᱦᱩᱭᱩᱜ ᱠᱟᱱᱟ, ᱦᱚᱸᱜᱼᱚ ᱱᱟ ᱠᱚᱨᱮ ᱤᱭᱩᱡᱽ ᱯᱮ, ᱦᱚᱸᱜᱼᱚ ᱱᱟ ᱠᱚᱨᱮ᱾ ᱢᱤᱫᱴᱟᱝ ᱯᱷᱩᱴᱮᱡᱽ ᱤᱧ ᱩᱫᱩᱜ ᱟᱯᱮ ᱠᱟᱱᱟ, ᱚᱱᱟ ᱯᱷᱩᱴᱮᱡᱽ ᱨᱮ, ᱚᱱᱟᱨᱮ ᱟᱹᱰᱤ ᱪᱮᱦᱨᱟ ᱵᱩᱡᱷᱟᱹᱜᱼᱟ᱾ ᱦᱟᱯᱮ᱾ ᱚᱠᱟᱭᱮᱱᱟ ᱠᱚ ᱩᱱᱠᱩ ᱦᱚᱲ? ᱛᱤᱱᱟᱹᱜ ᱦᱚᱲ ᱠᱚ ᱛᱟᱦᱮᱱᱟ? ᱦᱚᱸᱜᱼᱚ ᱱᱟ ᱧᱮᱞ ᱯᱮ, ᱦᱮᱸ᱾ ᱡᱟᱥᱴ ᱱᱚᱣᱟ ᱧᱮᱞ ᱯᱮ᱾ ᱱᱚᱣᱟ ᱵᱷᱤᱰᱤᱭᱳ ᱠᱟᱱᱟ, ᱱᱚᱣᱟ ᱫᱚᱧ ᱠᱟᱹᱴᱤᱡ ᱤᱧ ᱥᱯᱤᱰ ᱮᱫᱟ, ᱧᱮᱞ ᱯᱮ, ᱦᱮᱸ᱾ ᱱᱩᱠᱩ ᱠᱚ ᱮᱢᱱᱤ ᱛᱮ ᱱᱚᱨᱢᱟᱞ ᱡᱟᱦᱟᱸ ᱞᱮᱠᱟ ᱠᱚ ᱮᱱᱮᱡᱟ, ᱚᱱᱟ ᱠᱷᱚᱱᱟᱜ ᱠᱟᱹᱴᱤᱡ ᱤᱧ ᱥᱯᱤᱰ ᱮᱫ ᱠᱚᱣᱟ᱾ ᱚᱱᱠᱟ ᱠᱚ ᱟᱹᱰᱤ ᱦᱚᱲ ᱠᱚ ᱠᱚᱨᱟᱣ ᱜᱮᱭᱟ ᱛᱚ᱾ ᱧᱮᱞ ᱯᱮ᱾ ᱟᱪᱪᱷᱟ, ᱟᱨ ᱠᱟᱹᱴᱤᱡ ᱤᱧ ᱥᱯᱤᱰ ᱮᱫ ᱠᱚᱣᱟ, ᱟᱨ ᱯᱩᱨᱟᱹ ᱡᱩᱫᱤᱧ ᱥᱯᱤᱰ ᱠᱚᱣᱟ, ᱧᱮᱞ ᱯᱮ ᱱᱤᱛᱚᱜ ᱪᱤᱠᱟᱹ ᱦᱩᱭᱩᱜᱼᱟ, ᱧᱮᱞ ᱯᱮ᱾ ᱱᱚᱣᱟ ᱫᱚ ᱪᱮᱫ ᱮᱱᱮᱡ ᱞᱟᱹᱭ ᱯᱮ ᱥᱮ? ᱡᱟᱦᱟᱸᱭ ᱡᱩᱫᱤ ᱯᱮ ᱠᱟᱨᱟᱢ᱾ ᱠᱟᱨᱟᱢ ᱮᱱᱮᱡ᱾ ᱦᱳᱭ᱾ ᱟᱫᱚ ᱦᱚᱸᱜᱼᱚᱭ ᱛᱩᱢᱫᱟᱜ ᱨᱩ ᱴᱷᱮᱱ ᱦᱚᱸᱜᱼᱚ ᱱᱚᱣᱟ ᱫᱚ ᱱᱚᱰᱮ ᱠᱟᱹᱢᱤ ᱮᱢᱟᱭ, ᱵᱟᱲᱟᱭ ᱯᱮ? ᱦᱚᱸᱜᱼᱚ ᱱᱟ ᱡᱟᱦᱟᱸ ᱡᱤᱱᱤᱥᱴᱟ, ᱱᱚᱣᱟ ᱠᱚᱫᱚ ᱦᱚᱸᱜᱼᱚ ᱱᱚᱰᱮ ᱠᱚ ᱤᱭᱩᱡᱟᱠᱚ᱾ ᱚᱱᱟ ᱥᱞᱳ ᱢᱳᱥᱚᱱ ᱜᱚᱫ ᱠᱟᱜ ᱦᱩᱭᱩᱜᱼᱟ ᱱᱚᱰᱮ, ᱦᱮᱸ ᱥᱮ? ᱚᱸᱰᱮ 2x ᱵᱟᱝ ᱠᱟᱛᱮ ᱱᱚᱰᱮ ᱮᱠᱫᱚᱢ ᱥᱞᱳ ᱜᱚᱫ ᱠᱟᱜ ᱦᱩᱭᱩᱜᱼᱟ᱾ ᱮᱸᱰᱮᱠᱷᱟᱱ ᱫᱚ ᱦᱩᱭᱩᱜ ᱠᱟᱱᱟ, ᱦᱚᱸᱜᱼᱚ ᱱᱚᱰᱮ ᱟᱹᱰᱤ ᱪᱮᱦᱨᱟ ᱱᱚᱰᱮ ᱫᱚ ᱵᱩᱡᱷᱟᱹᱜᱼᱟ᱾ ᱧᱮᱞ ᱯᱮ ᱛᱟᱦᱞᱮ᱾ ᱦᱳᱭ, ᱱᱤᱛᱚᱜ ᱫᱚ ᱟᱹᱰᱤ ᱪᱮᱦᱨᱟ ᱧᱮᱞᱚᱜᱼᱟ ᱱᱚᱨᱢᱟᱞ ᱨᱮᱫᱚ᱾ ᱦᱳᱭ, ᱦᱳᱭ᱾ ᱟᱹᱰᱤ ᱵᱟᱹᱭ ᱵᱟᱹᱭ ᱛᱮ ᱤᱭᱟᱹᱭ, ᱟᱹᱰᱤ ᱵᱟᱹᱭ ᱵᱟᱹᱭ ᱛᱮ ᱨᱩᱭᱟᱭ, ᱦᱮᱸ ᱥᱮ᱾ ᱤᱧ ᱫᱚ ᱵᱷᱤᱰᱤᱭᱳ ᱨᱮᱱᱟᱜ ᱡᱟᱦᱟᱸ ᱢᱤᱭᱩᱡᱤᱠ ᱠᱟᱱᱟ, ᱚᱱᱟ ᱫᱚᱧ ᱢᱤᱭᱩᱴ ᱟᱠᱟᱫᱟ᱾ ᱚᱱᱟ ᱡᱩᱫᱤ ᱵᱟᱹᱧ ᱢᱤᱭᱩᱴᱟ, ᱛᱟᱦᱚᱞᱮ ᱚᱱᱟ ᱫᱚ ᱟᱹᱲᱤᱥ ᱜᱮ ᱵᱟᱯᱮ ᱵᱩᱡᱽ ᱫᱟᱲᱮᱭᱟᱜᱼᱟ᱾ ᱚᱱᱟ ᱫᱚ ᱚᱱᱠᱟ ᱰᱟᱵᱟᱝ ᱰᱩᱵᱩᱝ ᱥᱟᱰᱮᱭᱟ᱾ ᱵᱟᱠᱷᱟᱱ ᱱᱚᱨᱢᱟᱞ ᱛᱮ ᱡᱟᱦᱟᱸ ᱠᱟᱱᱟ, ᱱᱚᱨᱢᱟᱞ ᱛᱮᱫᱚᱧ ᱩᱫᱩᱜ ᱟᱯᱮ ᱠᱟᱱᱟ᱾ ᱟᱪᱪᱷᱟ, ᱱᱚᱨᱢᱟᱞ ᱛᱮᱫᱚ ᱡᱟᱦᱟᱸ ᱠᱟᱱᱟ, ᱦᱳᱭ, ᱱᱤᱛᱚᱜ ᱫᱚ ᱧᱮᱞ ᱯᱮ᱾ ᱟᱫᱚ ᱱᱚᱣᱟ ᱫᱚ ᱱᱚᱨᱢᱟᱞ ᱠᱟᱱᱟ᱾ ᱟᱨ ᱱᱚᱣᱟ ᱡᱩᱫᱤ ᱠᱟᱹᱴᱤᱡ ᱤᱧ ᱥᱯᱤᱰᱟ, ᱟᱫᱚ ᱠᱟᱹᱴᱤᱡ ᱧᱮᱞ ᱯᱮ, ᱠᱟᱹᱴᱤᱡ ᱥᱯᱤᱰ ᱛᱮ ᱦᱩᱭ ᱜᱚᱫᱚᱜᱼᱟ ᱱᱚᱰᱮ ᱫᱚ᱾ ᱛᱟᱹᱣ ᱨᱮᱦᱚᱸ ᱱᱚᱣᱟ ᱫᱚ ᱠᱟᱹᱴᱤᱡ ᱵᱟᱯᱮ ᱵᱩᱡᱽ ᱫᱟᱲᱮᱭᱟᱫᱟ, ᱱᱚᱣᱟ ᱠᱷᱚᱱᱟᱜ ᱟᱨ ᱠᱟᱹᱴᱤᱡ ᱤᱧ ᱥᱯᱤᱰ ᱫᱟ, ᱧᱮᱞ ᱯᱮ, ᱱᱤᱛᱚᱜ ᱫᱚ ᱟᱫᱚ ᱯᱮ ᱵᱩᱡᱽ ᱫᱟᱲᱮᱭᱟᱜᱼᱟ᱾ ᱱᱤᱛᱚᱜ ᱫᱚᱯᱮ ᱵᱩᱡᱽ ᱫᱟᱲᱮᱭᱟᱜ ᱠᱟᱱᱟ ᱥᱮ? ᱦᱮᱸ ᱥᱮ ᱵᱟᱝ? ᱦᱳᱭ᱾ ᱦᱳᱭ, ᱦᱳᱭ᱾ ᱱᱚᱣᱟ ᱱᱩᱭ ᱡᱟᱦᱟᱸᱭ ᱵᱚᱭᱦᱟᱭ ᱞᱟᱹᱭᱮᱫ ᱛᱟᱦᱮᱸᱫ, ᱱᱚᱣᱟ ᱜᱮᱛᱚᱢ ᱯᱟᱸᱡᱟᱭᱮᱫ ᱛᱟᱦᱮᱸᱫ ᱥᱮ? ᱚᱸᱰᱮ ᱮᱰᱤᱴ ᱨᱤᱧ ᱪᱟᱞᱟᱣᱱᱟ᱾ ᱮᱰᱤᱴ ᱨᱮ ᱪᱟᱞᱟᱣ ᱠᱟᱛᱮ ᱞᱟᱛᱟᱨ ᱨᱮ ᱦᱚᱸᱜᱼᱚᱭ ᱱᱚᱣᱟ ᱮᱯᱷᱮᱠᱴᱥ, ᱤᱯᱷᱮᱠᱴ ᱨᱮ ᱪᱟᱞᱟᱣ ᱠᱟᱛᱮ ᱵᱞᱟᱨ, ᱚᱸᱰᱮ ᱦᱮᱡ ᱠᱟᱛᱮ ᱧᱮᱞ ᱯᱮ, ᱟᱫᱚ ᱵᱞᱟᱨᱚᱜ ᱠᱟᱱᱟ ᱪᱮᱫᱠᱟ᱾ ᱤᱱᱴᱮᱱᱥᱤᱴᱤ ᱫᱚ ᱵᱟᱝ, ᱱᱚᱣᱟᱧ ᱵᱞᱟᱨ ᱜᱚᱫ ᱠᱟᱫᱮᱭᱟ᱾ ᱩᱱᱤᱭᱟᱜ ᱯᱷᱮᱥ ᱤᱧ ᱵᱞᱟᱨ ᱠᱮᱫᱟ᱾ ᱦᱚᱸᱜᱼᱚᱭ ᱧᱮᱞ ᱯᱮ, ᱵᱞᱟᱨ ᱮᱱᱟᱭ᱾ ᱡᱟᱦᱟᱸ ᱯᱳᱨᱥᱚᱱ ᱨᱮᱢ ᱵᱞᱟᱨᱮᱭᱟ, ᱚᱱᱟ ᱯᱳᱨᱥᱚᱱ ᱨᱮᱜᱮ ᱱᱚᱝᱠᱟ ᱱᱚᱣᱟ ᱠᱟᱹᱴᱤᱡ ᱮᱢ ᱜᱷᱟᱥᱟᱣ ᱮᱫᱟ᱾ ᱟᱨ ᱡᱩᱫᱤ 100% ᱵᱞᱟᱨ ᱡᱩᱫᱤ ᱵᱟᱝ ᱞᱟᱹᱠᱛᱤ ᱠᱟᱱ ᱛᱟᱢᱟ, ᱡᱩᱫᱤᱢ ᱞᱟᱹᱭ ᱠᱷᱟᱱ ᱡᱮ ᱤᱧ ᱫᱚ ᱱᱩᱭ ᱫᱚ 100% ᱵᱟᱹᱧ ᱵᱞᱟᱨᱮᱭᱟ, ᱛᱟᱦᱚᱞᱮ ᱫᱚ ᱦᱩᱭᱩᱜ ᱠᱟᱱᱟ ᱠᱟᱹᱴᱤᱡ ᱠᱟᱹᱴᱤᱡ ᱱᱚᱝᱠᱟ ᱟᱯᱪᱷᱟ ᱟᱯᱪᱷᱟ ᱱᱚᱣᱟ ᱠᱚᱨᱮ ᱱᱚᱝᱠᱟᱢ ᱮᱢᱟᱫᱮᱭᱟ, ᱠᱟᱹᱴᱤᱡ ᱠᱟᱹᱴᱤᱡ ᱪᱮᱛᱟᱱ ᱪᱮᱛᱟᱱ᱾ ᱛᱟᱹᱣ ᱨᱮᱦᱚᱸ ᱵᱞᱟᱨ ᱮᱱᱟ ᱟᱨᱠᱤ, ᱵᱞᱟᱨ ᱫᱚ ᱵᱞᱟᱨ ᱜᱮ ᱠᱟᱱᱟ᱾ ᱵᱞᱟᱨ ᱡᱩᱫᱤ ᱵᱞᱟᱨᱮᱢ ᱢᱚᱱᱮ ᱠᱷᱟᱱ ᱫᱚ ᱵᱞᱟᱨᱮᱭᱟᱹᱧ ᱟᱨᱠᱤ ᱠᱟᱹᱴᱤᱡ᱾ ᱟᱨ ᱵᱟᱝ, ᱟᱨ ᱠᱟᱹᱴᱤᱡ ᱤᱭᱟᱹᱧ, ᱟᱪᱪᱷᱟ, ᱱᱚᱣᱟ ᱫᱚ ᱵᱨᱟᱥ, ᱤᱱᱴᱮᱱᱥᱤᱴᱤ ᱠᱚᱢ ᱢᱮᱥᱮ, ᱤᱱᱴᱮᱱᱥᱤᱴᱤ᱾ ᱤᱱᱴᱮᱱᱥᱤᱴᱤᱧ ᱠᱚᱢ ᱮᱫᱟ, ᱦᱚᱸᱜᱼᱚᱭ ᱧᱮᱞ ᱯᱮ, ᱦᱮᱸ᱾ ᱦᱳᱭ, ᱠᱟᱹᱴᱤᱡ ᱵᱞᱟᱨ ᱮᱱᱟᱭ᱾ ᱟᱹᱰᱤ ᱴᱟᱭᱤᱢ ᱪᱮᱫ ᱠᱚ ᱮᱢᱟ ᱢᱟᱥᱮ ᱞᱟᱹᱭ ᱯᱮᱥᱮ? ᱟᱫᱷᱟᱨ ᱠᱟᱨᱰ ᱨᱮᱱᱟᱜ ᱤᱭᱟᱹ ᱠᱚ ᱮᱢᱟ, ᱦᱮᱸ ᱥᱮ ᱵᱟᱝ? ᱟᱫᱚ ᱟᱹᱰᱤ ᱦᱚᱲ ᱟᱹᱰᱤ ᱨᱚᱠᱚᱢ ᱴᱤᱭᱩᱴᱳᱨᱤᱭᱟᱞ ᱠᱚ ᱵᱮᱱᱟᱣ ᱟᱠᱚ, ᱚᱸᱰᱮ ᱟᱠᱚᱣᱟᱜ ᱟᱫᱷᱟᱨ ᱠᱟᱨᱰ ᱠᱚ ᱮᱢ ᱛᱟᱠᱚᱣᱟ᱾ ᱟᱫᱷᱟᱨ ᱠᱟᱨᱰ ᱮᱢ ᱠᱟᱛᱮ ᱟᱫᱚ ᱠᱚ ᱚᱱᱟ ᱡᱟᱛᱮ ᱱᱟᱢᱵᱟᱨ ᱠᱚ ᱵᱟᱝ ᱧᱮᱞ ᱧᱟᱢᱚᱜ ᱢᱟ, ᱚᱱᱟ ᱠᱷᱟᱹᱛᱤᱨ ᱚᱱᱟ ᱵᱞᱟᱨ ᱠᱚ ᱤᱭᱩᱡᱽ ᱜᱮᱭᱟ, ᱦᱮᱸ ᱥᱮ ᱵᱟᱝ? ᱤᱧ ᱢᱤᱫᱴᱟᱝ ᱤᱧ ᱩᱫᱩᱜ ᱟᱯᱮ ᱠᱟᱱᱟ᱾ ᱚᱱᱠᱟᱱ ᱴᱟᱭᱤᱯ ᱠᱚ ᱤᱭᱩᱡᱽ ᱜᱮᱭᱟ᱾ ᱥᱟᱯᱳᱡ ᱥᱟᱵ ᱯᱮ᱾ ᱜᱚᱢᱠᱮ, ᱚᱰᱤᱭᱳ ᱫᱚ ᱪᱮᱫ ᱞᱮᱠᱟ ᱤᱭᱟᱹ, ᱡᱟᱦᱟᱸ ᱵᱟᱝ ᱟᱸᱡᱚᱢ ᱥᱟᱶ ᱦᱚᱪᱚ ᱵᱚᱱᱟ ᱟᱵᱚ? SFX᱾